ᱦᱟᱸᱥᱞᱤ ᱤᱛᱟᱹ ᱛᱮ ᱥᱤᱨᱡᱚᱱ ᱢᱟᱱᱣᱟ, ᱯᱤᱞᱪᱩ ᱟᱭᱳ ᱯᱤᱞᱪᱩ ᱵᱟᱵᱟ ᱨᱮᱱ ᱮᱨ ᱤᱛᱟᱹ ᱦᱚᱯᱚᱱ᱾ ᱮᱭᱟᱭ ᱠᱚᱲᱟ ᱮᱭᱟᱭ ᱠᱩᱲᱤ ᱠᱷᱚᱱ ᱵᱟᱹᱲ ᱵᱟᱹᱲᱛᱤ ᱠᱟᱛᱮ 70 ᱞᱟᱠᱷ ᱯᱟᱨᱚᱢ 1 ᱠᱳᱴᱤ ᱵᱚᱱ ᱥᱮᱴᱮᱨ ᱠᱮᱫᱟ᱾ ᱦᱟᱱᱮ ᱦᱤᱦᱤᱲᱤ ᱯᱤᱯᱤᱲᱤ ᱠᱷᱚᱱ ᱪᱟᱹᱭ ᱪᱟᱢᱯᱟ ᱠᱚᱭᱰᱟ ᱵᱟᱫᱚᱞᱤ ᱪᱷᱤᱱᱜᱟᱹᱣ ᱪᱷᱤᱱᱜᱟᱹᱣ ᱛᱮ ᱱᱤᱛᱚᱜ ᱱᱮᱯᱟᱞ ᱫᱤᱥᱚᱢ ᱠᱷᱚᱱ ᱮᱛᱚᱦᱚᱵ ᱠᱟᱛᱮ ᱵᱟᱝᱞᱟ ᱫᱤᱥᱚᱢ, ᱥᱤᱧᱚᱛ ᱫᱤᱥᱚᱢ ᱨᱮᱭᱟᱜ ᱵᱤᱦᱟᱨ, ᱵᱮᱝᱜᱚᱞ, ᱟᱥᱟᱢ, ᱳᱰᱤᱥᱟ, ᱡᱷᱟᱲᱠᱷᱚᱸᱰ, ᱵᱚᱸᱜᱟ ᱫᱚᱨᱭᱟ ᱯᱟᱨᱚᱢ ᱟᱱᱫᱟᱢᱟᱱ ᱱᱤᱠᱳᱵᱚᱨ, ᱡᱟᱨᱢᱟᱱ, ᱡᱟᱯᱟᱱ ᱴᱟᱯᱟᱣ ᱟᱠᱟᱫ ᱟᱵᱚᱱ ᱟᱵᱚ ᱜᱮ ᱵᱚᱸᱜᱟ ᱦᱚᱯᱚᱱ᱾ ᱮᱱᱠᱷᱟᱱ ᱪᱮᱫ ᱞᱮᱠᱟ ᱠᱟᱛᱮᱫ ᱵᱚᱱ ᱮᱨ ᱚᱢᱚᱱ ᱮᱫᱟ, ᱪᱮᱫ ᱞᱮᱠᱟ ᱠᱟᱛᱮᱫ ᱵᱚᱱ ᱵᱟᱧᱪᱟᱣ ᱫᱚᱦᱚᱭᱮᱫᱟ ᱚᱱᱟ ᱵᱚᱸᱜᱟ ᱥᱤᱨᱡᱚᱱ ᱤᱛᱟᱹ? ᱫᱮᱞᱟ, ᱚᱱᱟ ᱜᱮᱵᱚᱱ ᱛᱚᱞᱟᱥ ᱞᱮᱜᱮ᱾ ᱤᱞᱤᱴ ᱥᱟᱱᱛᱟᱲᱟᱜ ᱚᱲᱟᱜ ᱨᱮ ᱵᱟᱯᱞᱟ᱾ ᱵᱟᱹᱱᱩᱜ ᱛᱟᱠᱚᱣᱟ ᱟᱜᱼᱥᱟᱨ ᱠᱟᱹᱯᱤ, ᱵᱟᱹᱱᱩᱜ ᱛᱟᱠᱚᱣᱟ ᱛᱟᱲᱣᱟᱨᱤ, ᱵᱟᱹᱱᱩᱜ ᱛᱟᱠᱚᱣᱟ ᱟᱲᱟᱨ᱾ ᱮᱸᱜᱟᱛᱮ, ᱥᱟᱱᱟᱢᱟᱜ ᱥᱟᱵ ᱥᱟᱢᱴᱟᱣ ᱠᱚᱢᱮ, ᱛᱚᱵᱮ ᱟᱹᱱᱤᱡ ᱠᱚ ᱵᱟᱯᱞᱟᱜᱼᱟ᱾ ᱢᱟᱲᱟᱝ ᱨᱮ ᱥᱟᱱᱟᱢ ᱞᱟᱹᱭ ᱠᱟᱛᱮ ᱨᱮᱦᱚᱸ ᱪᱮᱫ ᱠᱷᱟᱱ ᱪᱮᱫ ᱦᱚᱸ ᱜᱮ ᱵᱟᱠᱚ ᱥᱟᱹᱛ ᱥᱟᱯᱲᱟᱣ ᱟᱠᱟᱫ ᱫᱚ᱾ ᱟᱫᱚ ᱥᱟᱹᱛ ᱥᱟᱯᱲᱟᱣ ᱠᱚ ᱪᱤᱠᱟᱹᱛᱮ? ᱮᱴᱟᱜ ᱦᱚᱲ ᱥᱟᱶ ᱥᱩᱞᱩᱠ ᱥᱟᱹᱜᱟᱹᱭ ᱛᱟᱦᱮᱱᱟ, ᱛᱚᱵᱮ ᱨᱮᱥᱮ᱾ ᱦᱮ ᱡᱚᱜᱽ ᱢᱟᱹᱡᱷᱤ ᱜᱚᱲᱚᱢ, ᱟᱵᱚᱣᱟᱜ ᱱᱚᱣᱟ ᱥᱟᱱᱛᱟᱲ ᱥᱟᱶᱛᱟ ᱨᱮᱱ ᱥᱟᱱᱛᱟᱲ ᱜᱮᱵᱚᱱ ᱱᱚᱝᱠᱟᱱᱟ ᱦᱳ᱾ ᱢᱟ ᱟᱫᱚ ᱪᱮᱫ ᱮᱢ ᱪᱤᱠᱟᱹᱭᱟ? ᱥᱟᱹᱨᱤ ᱜᱮ ᱫᱟᱫᱩ, ᱱᱚᱜᱼᱚᱭ ᱧᱮᱞ ᱢᱮᱥᱮ, ᱤᱧ ᱞᱮᱠᱟᱱ ᱡᱚᱜᱽ ᱢᱟᱹᱡᱷᱤᱭᱟᱜ ᱛᱤᱱᱟᱹᱜ ᱡᱟᱞᱟ, ᱟᱨ ᱱᱩᱠᱩ ᱤᱞᱤᱴ ᱥᱟᱱᱛᱟᱲ ᱠᱚᱫᱚ ᱥᱚᱯᱷᱴᱣᱮᱭᱟᱨ ᱞᱮᱠᱟ ᱠᱚ ᱟᱯᱰᱮᱴᱚᱜ ᱠᱟᱱᱟ᱾ ᱟᱨ ᱤᱧ ᱠᱷᱟᱱ ᱵᱟᱝ ᱫᱩᱧ ᱵᱚᱫᱚᱞ ᱫᱟᱲᱮᱭᱟᱜ ᱠᱟᱱᱟ ᱩᱱᱠᱩᱣᱟᱜ ᱟᱹᱨᱤᱪᱟᱹᱞᱤ ᱥᱟᱵ ᱥᱟᱢᱴᱟᱣ, ᱟᱨ ᱵᱟᱝ ᱫᱩᱧ ᱵᱚᱫᱚᱞ ᱫᱟᱲᱮᱭᱟᱠᱚ ᱠᱟᱱᱟ ᱩᱱᱠᱩ ᱵᱚᱫᱚᱞᱚᱜ ᱠᱟᱱ ᱦᱚᱲ ᱠᱚ ᱥᱟᱶᱛᱟ ᱟᱹᱨᱤ ᱛᱮ ᱥᱮᱪᱮᱫ᱾ ᱚᱠᱟ ᱠᱷᱟᱱ ᱚᱠᱟ ᱦᱚᱸ ᱜᱮ ᱵᱟᱹᱧ ᱫᱟᱲᱮᱭᱟᱜ ᱠᱟᱱᱟ ᱫᱟᱫᱩ᱾ ᱟᱨᱮᱢ ᱵᱟᱲᱟᱭᱟ ᱫᱟᱫᱩ, ᱛᱤᱦᱤᱧ ᱱᱚᱰᱮ ᱛᱤᱱᱟᱹᱜ ᱫᱟᱹᱢᱤ ᱫᱟᱹᱢᱤ ᱯᱮᱲᱟ ᱜᱟᱹᱰᱤ ᱢᱚᱴᱚᱨ ᱪᱮᱛᱟᱱ ᱠᱚ ᱦᱮᱡ ᱟᱠᱟᱱᱟ, ᱩᱱᱠᱩ ᱨᱮᱱ ᱵᱟᱹᱦᱩ ᱜᱤᱫᱟᱹᱨ ᱠᱚᱫᱚ ᱵᱟᱝ, ᱡᱚᱛᱚ ᱵᱟᱝᱞᱟ ᱦᱤᱱᱫᱤ ᱛᱮᱠᱚ ᱨᱚᱲ ᱠᱟᱱᱟ᱾ ᱵᱟᱝᱞᱟ ᱦᱤᱱᱫᱤ ᱛᱮᱠᱚ ᱨᱚᱲ ᱠᱟᱱᱟ? ᱦᱮᱸ ᱫᱟᱫᱩ, ᱚᱱᱟᱛᱮ ᱤᱧᱟᱹᱝ ᱢᱚᱱᱮ ᱦᱩᱭᱩᱜ ᱠᱟᱱᱟ ᱛᱤᱦᱤᱧ ᱫᱚ ᱡᱟᱹᱱᱤᱡ ᱩᱱᱠᱩ ᱫᱤᱠᱩ ᱠᱚᱣᱟᱜ ᱵᱟᱯᱞᱟ ᱜᱤᱧ ᱯᱟᱨᱚᱢ ᱮᱫᱟ᱾ ᱳ, ᱱᱚᱝᱠᱟᱱ ᱠᱟᱛᱷᱟ? ᱛᱟᱦᱞᱮ ᱠᱷᱟᱱ ᱜᱚᱲᱚᱢ, ᱥᱟᱡᱟᱣ ᱦᱚᱸ ᱡᱟᱹᱱᱤᱡ ᱩᱱᱠᱩ ᱫᱤᱠᱩ ᱯᱩᱥᱤ ᱞᱮᱠᱟ ᱜᱮᱠᱚ ᱥᱟᱡᱟᱣ ᱠᱟᱱᱟ᱾ ᱦᱮᱸ ᱫᱟᱫᱩ, ᱟᱢ ᱛᱚ ᱢᱮᱫ ᱛᱮᱜᱮ ᱵᱟᱢ ᱧᱮᱧᱮᱞᱟ, ᱟᱫᱚᱢ ᱵᱩᱡᱷᱟᱹᱣᱟ ᱪᱤᱠᱟᱹᱛᱮ ᱱᱩᱠᱩ ᱱᱟᱦᱟᱜ ᱥᱟᱱᱛᱟᱲ ᱛᱤᱱᱟᱹᱜ ᱠᱚ ᱵᱚᱫᱚᱞ ᱟᱠᱟᱱᱟ ᱢᱮᱱᱛᱮ? ᱟᱪᱪᱷᱟ ᱜᱚᱲᱚᱢ, ᱛᱟᱦᱞᱮ ᱪᱮᱫ ᱫᱚᱠᱚ ᱟᱯᱱᱟᱨ ᱮᱫᱟ ᱟᱨ ᱪᱮᱫ ᱫᱚᱠᱚ ᱥᱟᱦᱟᱭᱮᱫᱟ? ᱠᱟᱹᱴᱤᱡ ᱠᱟᱹᱴᱤᱡ ᱞᱟᱹᱭ ᱟᱸᱡᱚᱢᱟᱹᱧ ᱢᱮᱥᱮ ᱜᱚᱲᱚᱢ, ᱠᱟᱹᱴᱤᱡ ᱞᱟᱹᱭ ᱟᱸᱡᱚᱢᱟᱹᱧ ᱢᱮᱥᱮ᱾ ᱱᱚᱜᱼᱚᱭ ᱧᱮᱞ ᱢᱮ ᱫᱟᱫᱩ, ᱱᱟᱦᱟᱜ ᱫᱚ ᱥᱩᱛᱟᱹᱢ ᱜᱤᱨᱟᱹ ᱵᱚᱫᱚᱞ ᱛᱮ ᱮᱛᱚᱦᱚᱵ ᱮᱱᱟ ᱠᱟᱜᱚᱡᱽ ᱥᱟᱠᱟᱢ ᱨᱮᱱᱟᱜ ᱜᱤᱨᱟᱹ᱾ ᱟᱨ ᱱᱚᱣᱟ ᱵᱟᱯᱞᱟ ᱨᱮᱱᱟᱝ ᱠᱟᱛᱷᱟ, ᱵᱟᱯᱞᱟ ᱯᱮᱱᱰᱮᱞ, ᱵᱤᱞᱤᱫ ᱵᱟᱞᱟᱫ, ᱵᱤᱡᱽᱞᱤ ᱵᱟᱹᱛᱤ, ᱵᱟᱦᱟ ᱢᱟᱞᱟ ᱛᱮᱠᱚ ᱥᱟᱡᱟᱣ ᱠᱟᱫᱟ᱾ ᱵᱟᱦᱟ ᱢᱟᱞᱟ ᱛᱮᱠᱚ ᱥᱟᱡᱟᱣ ᱠᱟᱫᱟ? ᱦᱮᱸ ᱜᱚᱲᱚᱢ, ᱟᱨ ᱟᱞᱮ ᱠᱷᱟᱱ ᱵᱟᱝ, ᱨᱟᱪᱟᱨᱮ ᱚᱱᱟ ᱢᱟᱰᱣᱟ ᱠᱷᱩᱱᱴᱤ ᱛᱮ ᱞᱮᱵᱤᱫ ᱠᱮᱫᱟ᱾ ᱟᱨ ᱩᱱᱠᱩ ᱫᱤᱠᱩ ᱠᱚᱣᱟᱜ ᱪᱷᱟᱫᱽᱱᱟ ᱛᱚᱞᱟ ᱞᱮᱠᱟ ᱦᱩᱰᱤᱧ ᱢᱟᱪᱷᱟ ᱞᱮ ᱪᱷᱟᱢᱰᱟᱣ ᱫᱟ ᱫᱟᱫᱩ᱾ ᱦᱩᱰᱤᱧ ᱢᱟᱪᱷᱟ ᱯᱮ ᱪᱷᱟᱢᱰᱟᱣ ᱫᱟ ᱜᱚᱲᱚᱢ? ᱦᱮᱸ ᱫᱟᱫᱩ, ᱦᱮᱸ᱾ ᱦᱩᱰᱤᱧ ᱢᱟᱪᱷᱟ? ᱮᱠᱫᱚᱢ ᱦᱮᱸ᱾ ᱟᱨᱦᱚᱸ ᱱᱚᱜᱼᱚᱭ ᱧᱮᱞ ᱢᱮ, ᱵᱟᱯᱞᱟ ᱨᱮ ᱵᱟᱹᱨᱭᱟᱹᱛ ᱠᱚ ᱧᱩᱛᱩᱢ ᱪᱟᱹᱰᱤ ᱢᱮᱨᱚᱢ, ᱪᱟᱣᱞᱮ, ᱱᱚᱣᱟ ᱠᱚ ᱵᱟᱠᱷᱨᱟ ᱟᱠᱟᱱ ᱨᱮᱦᱚᱸ ᱵᱟᱝ, ᱱᱤᱛᱚᱜ ᱵᱟᱹᱦᱩ ᱚᱲᱟᱜ ᱨᱮ ᱵᱷᱚᱡᱽ ᱫᱟᱠᱟ ᱡᱚᱢ ᱦᱚᱪᱚ ᱨᱮᱱᱟᱜ ᱪᱚᱞ ᱦᱮᱡ ᱠᱟᱱᱟ᱾ ᱱᱚᱜᱼᱚᱭ ᱛᱚ ᱛᱤᱦᱤᱧ ᱦᱚᱸ ᱩᱱᱠᱩ ᱧᱩᱛᱩᱢ ᱵᱷᱚᱡᱽ ᱫᱟᱠᱟ ᱤᱥᱤᱱᱚᱜ ᱠᱟᱱᱟ ᱱᱚᱰᱮ᱾ ᱛᱮᱦᱮᱧ ᱦᱚᱸ ᱱᱚᱰᱮ ᱵᱟᱹᱨᱭᱟᱹᱛ ᱠᱚ ᱧᱩᱛᱩᱢ ᱵᱷᱚᱡᱽ ᱫᱟᱠᱟ ᱤᱥᱤᱱᱚᱜ ᱠᱟᱱᱟ? ᱵᱟᱹᱨᱭᱟᱹᱛ ᱠᱚ ᱧᱩᱛᱩᱢ ᱵᱷᱚᱡᱽ ᱫᱟᱠᱟ ᱤᱥᱤᱱᱚᱜ ᱠᱟᱱᱟ ᱜᱚᱲᱚᱢ? ᱦᱮᱸ ᱜᱚᱲᱚᱢ, ᱦᱮᱸ᱾ ᱟᱨᱦᱚᱸ ᱱᱚᱜᱼᱚᱭ ᱧᱮᱞ ᱢᱮ, ᱵᱟᱯᱞᱟ ᱠᱟᱹᱢᱤ ᱦᱚᱨᱟ ᱞᱚᱜᱚᱱ ᱢᱟᱪᱷᱟ ᱯᱟᱨᱚᱢᱚᱜ ᱠᱟᱱᱛᱮ ᱵᱟᱝ, ᱵᱟᱹᱨᱭᱟᱹᱛ ᱠᱚ ᱢᱤᱫ ᱥᱤᱧ ᱦᱚᱸ ᱢᱟᱰᱣᱟ ᱨᱮ ᱛᱟᱦᱮᱱ ᱵᱟᱠᱚ ᱨᱮᱵᱮᱱ ᱠᱟᱱᱟ ᱜᱚᱲᱚᱢ᱾ ᱢᱟᱰᱣᱟ ᱨᱮ ᱛᱟᱦᱮᱱ ᱵᱟᱠᱚ ᱨᱮᱵᱮᱱ ᱠᱟᱱᱟ᱾ ᱥᱟᱹᱨᱤ ᱜᱮ ᱜᱚᱲᱚᱢ, ᱢᱟᱰᱣᱟ ᱨᱮ ᱛᱟᱦᱮᱱ ᱵᱟᱝ ᱠᱚ ᱨᱮᱵᱮᱱ ᱠᱟᱱᱟ᱾ ᱢᱤᱫ ᱵᱮᱲᱟ ᱛᱮ ᱵᱟᱯᱞᱟ ᱠᱟᱹᱢᱤ ᱠᱚ ᱥᱤᱜᱤᱞ ᱮᱫᱟ᱾ ᱢᱮᱱ ᱜᱟᱱᱚᱜᱼᱟ ᱜᱚᱲᱚᱢ, ᱱᱚᱣᱟ ᱥᱟᱶᱛᱟ ᱨᱮ ᱱᱤᱛᱚᱜ ᱫᱚ ᱠᱚᱲᱟ ᱠᱩᱲᱤ ᱠᱚᱣᱟᱜ ᱟᱹᱭᱫᱟᱹᱨ ᱮᱠᱟᱞ ᱥᱚᱢᱟᱱ ᱪᱟᱵᱟᱣ ᱟᱠᱟᱱᱟ᱾ ᱚᱱᱟᱛᱮᱢ ᱵᱟᱲᱟᱭᱟ, ᱚᱨ ᱤᱛᱩᱫ ᱵᱟᱯᱞᱟ ᱵᱟᱝ ᱵᱟᱛᱟᱜ ᱠᱟᱱᱟ᱾ ᱚᱨ ᱤᱛᱩᱫ ᱵᱟᱯᱞᱟ ᱨᱮᱫᱚ ᱠᱚ ᱢᱮᱱᱫᱟ ᱪᱮᱫ? ᱢᱤᱫ ᱡᱩᱣᱟᱹᱱ ᱠᱩᱲᱤ ᱜᱤᱫᱽᱨᱟᱹᱣᱟᱜ ᱯᱷᱩᱨᱜᱟᱹᱞ ᱡᱤᱭᱚᱱ ᱱᱟᱥᱟᱜ ᱠᱟᱱᱟ ᱢᱮᱱᱛᱮ ᱱᱩᱠᱩ ᱟᱵᱚᱨᱮᱱ ᱢᱟᱹᱡᱷᱤ ᱯᱟᱨᱜᱟᱱᱟ ᱫᱚᱨᱚᱫᱤᱭᱟᱹ ᱠᱚᱠᱚ ᱢᱚᱱᱮ ᱡᱚᱝ ᱠᱟᱱᱟ᱾ ᱟᱨᱦᱚᱸ ᱪᱮᱫ ᱠᱚ ᱢᱮᱱᱫᱟ ᱵᱟᱲᱟᱭᱟᱢ? ᱪᱮᱫ ᱠᱚ ᱢᱮᱱᱮᱫᱟ ᱜᱚᱲᱚᱢ? ᱱᱩᱠᱩ ᱟᱵᱚᱨᱮᱱ ᱱᱩᱠᱩ ᱥᱟᱶᱛᱟ ᱨᱮᱱ ᱠᱩᱲᱤ ᱵᱚᱭᱦᱟ ᱠᱚᱦᱚᱸ, ᱱᱩᱠᱩ ᱦᱚᱸ ᱟᱞᱚᱢ ᱠᱚᱢ ᱠᱚᱣᱟ᱾ ᱱᱩᱠᱩ ᱦᱚᱸ ᱵᱟᱝ, ᱱᱤᱛᱚᱜ ᱟᱠᱚᱨᱮᱱ ᱫᱟᱫᱟ ᱛᱮᱫ ᱛᱟᱠᱚ ᱥᱮ ᱵᱚᱠᱚᱛ ᱛᱮᱫ ᱛᱟᱠᱚ ᱴᱷᱮᱱ ᱠᱷᱚᱱᱟᱜ ᱦᱟᱥᱟ ᱡᱩᱲᱩ ᱠᱚ ᱠᱷᱚᱡᱚᱜ ᱠᱟᱱᱟ᱾ ᱟᱨᱦᱚᱸ ᱢᱤᱫᱴᱮᱱ ᱠᱟᱛᱷᱟ ᱢᱮᱱᱟᱜᱼᱟ, ᱱᱚᱣᱟ ᱟᱵᱚᱣᱟᱜ ᱡᱟᱦᱟᱸ ᱵᱟᱯᱞᱟ ᱨᱮᱱᱟᱜ ᱜᱚᱱᱚᱝ ᱯᱚᱱ ᱠᱟᱛᱷᱟ, ᱱᱚᱣᱟ ᱜᱚᱱᱚᱝ ᱯᱚᱱ ᱠᱟᱛᱷᱟ ᱦᱚᱸ ᱱᱤᱛᱚᱜ ᱫᱚ ᱵᱟᱝ, 3 ᱴᱟᱠᱟ ᱵᱚᱫᱚᱞ ᱛᱮᱫᱚ 3000 ᱴᱟᱠᱟ ᱜᱚᱲᱚᱢ, ᱟᱨ 5 ᱴᱟᱠᱟ ᱵᱚᱫᱚᱞ ᱛᱮᱫᱚ 5000 ᱴᱟᱠᱟ, 7 ᱴᱟᱠᱟ ᱵᱚᱫᱚᱞ ᱛᱮᱫᱚ 7000 ᱴᱟᱠᱟ ᱜᱚᱱᱚᱝ ᱯᱚᱱ ᱠᱚ ᱠᱷᱚᱡᱚᱜ ᱠᱟᱱᱟ ᱜᱚᱲᱚᱢ᱾ 7000 ᱴᱟᱠᱟ? ᱦᱮᱸ, 7000 ᱴᱟᱠᱟ᱾ ᱟᱨᱦᱚᱸ ᱢᱤᱫᱴᱮᱱ ᱠᱟᱛᱷᱟ, ᱱᱚᱜᱼᱚᱭ ᱧᱮᱞ ᱢᱮ, ᱟᱵᱚᱣᱟᱜ ᱵᱟᱨᱮ ᱤᱛᱟᱹᱫ ᱨᱚᱦᱚᱲ ᱛᱮᱢᱟ 2 ᱴᱟᱠᱟ, ᱱᱚᱣᱟ ᱛᱮᱦᱚᱸ ᱟᱫᱚᱢ ᱠᱚᱫᱚ ᱢᱤᱫ ᱵᱟᱨ ᱦᱚᱲ ᱱᱚᱣᱟ ᱠᱟᱛᱷᱟ ᱠᱚ ᱢᱮᱢᱮᱱ ᱠᱟᱱᱟ, ᱚᱱᱟ 2 ᱴᱟᱠᱟ ᱛᱮᱢᱟ ᱢᱤᱫᱴᱮᱱ ᱯᱮᱴᱷᱟᱲ ᱜᱟᱹᱭ ᱦᱚᱸ ᱵᱟᱭ ᱦᱩᱭᱩᱜᱼᱟ᱾ ᱵᱟᱝ, ᱵᱟᱝᱟ ᱡᱚᱜᱽ ᱢᱟᱹᱡᱷᱤ ᱜᱚᱲᱚᱢ, ᱱᱚᱣᱟ ᱫᱚ ᱵᱟᱝ ᱴᱷᱤᱠᱚᱜ ᱠᱟᱱᱟ᱾ ᱜᱚᱱᱚᱝ ᱯᱚᱱ ᱫᱚ ᱵᱟᱝ ᱵᱟᱹᱲᱛᱤ ᱜᱮ ᱵᱩᱜᱤᱭᱟ, ᱪᱮᱫᱟᱜ ᱥᱮ ᱜᱚᱱᱚᱝ ᱯᱚᱱ ᱫᱚ ᱥᱮ ᱟᱵᱚ ᱚᱱᱟ ᱥᱟᱶᱛᱟ ᱨᱮᱭᱟᱜ ᱟᱹᱱ ᱟᱹᱨᱤ ᱠᱚᱫᱚ ᱦᱟᱯᱲᱟᱢ ᱠᱚᱠᱚ ᱛᱚᱞ ᱦᱚᱴᱚ ᱠᱟᱫᱟ ᱜᱚᱲᱚᱢ, ᱦᱟᱯᱲᱟᱢ ᱠᱚᱠᱚ ᱛᱚᱞ ᱦᱚᱴᱚ ᱠᱟᱫᱟ᱾ ᱚᱱᱟᱛᱮ ᱤᱧᱟᱹᱜ ᱢᱮᱱ ᱫᱚ ᱟᱵᱚ ᱱᱚᱣᱟ ᱥᱟᱱᱛᱟᱲ ᱥᱟᱶᱛᱟ ᱨᱮ ᱱᱤᱛ ᱦᱚᱸ ᱠᱟᱹᱣᱰᱤ ᱟᱹᱨᱤ ᱛᱮᱫᱚ ᱟᱹᱣᱨᱤ ᱵᱚᱱ ᱠᱮᱴᱮᱡᱚᱜᱼᱟ ᱡᱚᱜᱽ ᱢᱟᱹᱡᱷᱤ ᱜᱚᱲᱚᱢ, ᱟᱹᱣᱨᱤ ᱵᱚᱱ ᱠᱮᱴᱮᱡᱚᱜᱼᱟ᱾ ᱚᱱᱟᱛᱮ ᱤᱧᱟᱹᱜ ᱢᱮᱱ ᱫᱚ ᱥᱟᱶᱛᱟ ᱨᱮᱱ ᱥᱟᱱᱟᱢ ᱦᱚᱲᱟᱜ ᱠᱟᱛᱷᱟ ᱠᱚ ᱩᱭᱦᱟᱹᱨ ᱠᱟᱛᱮ ᱛᱟᱲᱟᱢ ᱜᱮ ᱵᱩᱜᱤᱭᱟ ᱜᱚᱲᱚᱢ, ᱛᱟᱲᱟᱢ ᱜᱮ ᱵᱩᱜᱤᱭᱟ᱾ ᱥᱟᱹᱨᱤᱜᱮ ᱜᱚᱲᱚᱢ, ᱱᱚᱜᱼᱚᱭ ᱧᱮᱞ ᱢᱮᱥᱮ, ᱜᱟᱯᱟᱞ ᱢᱟᱨᱟᱣ ᱛᱮ ᱟᱹᱰᱤ ᱜᱟᱱ ᱤᱧ ᱵᱤᱞᱚᱢ ᱜᱚᱫ ᱠᱮᱫᱟ᱾ ᱥᱟᱱᱟᱢᱟᱜ ᱥᱟᱢᱟᱱ ᱤᱧ ᱴᱷᱮᱱ ᱜᱮ ᱢᱮᱱᱟᱜ ᱟᱠᱟᱫᱟ᱾ ᱮᱠᱫᱚᱢ ᱦᱟᱸᱜ ᱠᱟᱹᱢᱤ ᱦᱚᱨᱟ ᱠᱚ ᱟᱹᱰᱤ ᱡᱳᱨ ᱵᱤᱞᱚᱢ ᱜᱚᱫᱚᱜᱼᱟ᱾ ᱞᱚᱜᱚᱱ ᱢᱟᱪᱷᱟ ᱱᱚᱣᱟ ᱠᱚᱧ ᱤᱫᱤ ᱜᱚᱫ ᱞᱮᱜᱮ᱾ ᱮ ᱜᱚᱲᱚᱢ, ᱫᱩ, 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 ᱩᱥᱟᱹᱨᱟ ᱤᱫᱤ ᱢᱮ᱾ ᱳ ᱫᱟᱫᱩ, ᱞᱟᱹᱭᱫᱟᱹᱧ ᱟᱢ ᱦᱚᱸ ᱱᱚᱰᱮ ᱫᱚ ᱟᱞᱚᱢ ᱛᱟᱦᱮᱱᱟ, ᱯᱮᱲᱟ ᱯᱟᱹᱲᱦᱟᱹ ᱠᱚᱠᱚ ᱦᱤᱡᱩᱜ ᱠᱟᱱᱟ ᱵᱟᱝ᱾ ᱮᱠᱫᱚᱢ ᱪᱚᱞᱚ, ᱟᱢ ᱦᱚᱸ ᱚᱱᱟ ᱪᱷᱟᱢᱰᱟ ᱞᱟᱛᱟᱨ ᱥᱮᱫ ᱨᱮᱜᱮᱢ ᱫᱩᱲᱩᱵ ᱨᱚᱯᱚᱲ ᱠᱚᱜᱼᱟ᱾ ᱦᱮᱸ, ᱴᱷᱤᱠ ᱜᱮ ᱜᱚᱲᱚᱢ, ᱴᱷᱤᱠ ᱜᱮ, ᱪᱚᱞ᱾ ᱵᱟᱹᱵᱩ, ᱪᱷᱟᱢᱰᱟ ᱠᱚᱫᱚ ᱯᱮ ᱥᱟᱹᱛ ᱠᱮᱜᱼᱟ? ᱦᱮᱸ, ᱥᱟᱹᱛ ᱟᱠᱟᱱᱟ᱾ ᱟᱪᱪᱷᱟ, ᱟᱪᱪᱷᱟ, ᱪᱚᱞᱚ, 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 ᱚᱲᱟᱜ ᱥᱮᱫ ᱧᱮᱞ ᱯᱮ, ᱟᱹᱰᱤ ᱠᱚ ᱢᱮᱱᱟᱜᱼᱟ ᱚᱱᱛᱮ ᱨᱮ, ᱪᱟᱞᱟᱜ ᱛᱟᱵᱚᱱ ᱯᱮ, ᱪᱚᱞᱚ᱾ ᱵᱟᱵᱟ᱾ ᱳ, ᱵᱤᱴᱤ᱾ ᱛᱩᱢᱫᱟᱜ ᱴᱟᱢᱟᱠ ᱨᱩ ᱫᱚ ᱟᱹᱰᱤ ᱵᱤᱪᱪᱷᱤᱨᱤ ᱜᱤᱧ ᱟᱸᱡᱚᱢ ᱮᱫᱟ᱾ ᱱᱚᱣᱟ ᱚᱲᱟᱜ ᱨᱮ ᱡᱟᱠᱷᱚᱱ ᱫᱚ ᱟᱞᱚ ᱠᱚ ᱨᱩᱭ ᱢᱟ᱾ ᱟᱨ ᱩᱱᱠᱩ ᱢᱟᱛᱟᱞ ᱦᱚᱲ ᱠᱚ ᱢᱮᱛᱟ ᱠᱚᱢ, ᱱᱚᱣᱟ ᱚᱲᱟᱜ ᱠᱷᱚᱱ ᱠᱚ ᱩᱰᱩᱠ ᱵᱚᱞᱚ ᱜᱚᱫ ᱢᱟ᱾ ᱵᱟᱝᱠᱷᱟᱱ ᱱᱤᱛᱚᱜ ᱜᱮ ᱡᱟᱧ ᱯᱷᱳᱱ ᱟᱭᱟ, ᱠᱚᱱᱚᱠ ᱫᱩᱨᱜᱟ ᱢᱚᱱᱫᱤᱨ ᱥᱮᱱ ᱠᱟᱛᱮ ᱞᱤᱧ ᱵᱟᱯᱞᱟᱜᱼᱟ᱾ ᱵᱤᱴᱤ! ᱱᱚᱝᱠᱟᱱ ᱠᱟᱛᱷᱟ ᱫᱚ ᱢᱚᱴᱮ ᱢᱚᱴᱮ ᱟᱞᱚᱢ ᱵᱟᱠᱷᱮᱲᱟ᱾ ᱟᱵᱚ ᱫᱚᱵᱚᱱ ᱥᱟᱱᱛᱟᱲ ᱠᱟᱱᱟ᱾ ᱵᱟᱵᱟ! ᱟᱵᱚ ᱫᱚ ᱵᱷᱮᱱᱮᱜᱟᱨ ᱡᱟᱹᱛᱤ ᱠᱟᱱᱟ ᱵᱚᱱ᱾ ᱵᱟᱵᱟ! ᱟᱵᱚᱣᱟᱜ ᱟᱹᱱ, ᱟᱹᱨᱤᱪᱟᱹᱞᱤ, ᱫᱷᱚᱨᱚᱢ, ᱠᱚᱨᱚᱢ ᱥᱟᱱᱟᱢ ᱜᱮ ᱵᱷᱮᱜᱟᱨ ᱜᱮ ᱛᱟᱵᱚᱱᱟ᱾ ᱚᱱᱟᱛᱤᱧ ᱢᱮᱛᱟᱢ ᱠᱟᱱᱟ, ᱥᱟᱶᱛᱟ ᱫᱚ ᱟᱞᱚᱢ ᱦᱤᱨᱠᱟᱹ ᱟᱹᱲᱤᱥᱟ᱾ ᱵᱟᱵᱟ! ᱱᱚᱣᱟ ᱥᱟᱱᱛᱟᱲ ᱥᱟᱶᱛᱟ ᱨᱮᱢ ᱡᱟᱱᱟᱢ ᱟᱠᱟᱱ ᱠᱷᱟᱱ, ᱱᱚᱣᱟ ᱥᱟᱱᱛᱟᱲ ᱥᱟᱶᱛᱟ ᱜᱮ ᱦᱟᱨᱟ ᱵᱩᱨᱩ, ᱵᱟᱯᱞᱟ ᱡᱤᱭᱚᱱ ᱠᱷᱟᱸᱰᱟᱣ ᱥᱮ ᱫᱷᱟᱹᱨᱛᱤ ᱠᱷᱚᱱ ᱵᱤᱫᱟᱹᱭ ᱦᱚᱸ ᱱᱚᱣᱟ ᱥᱟᱶᱛᱟ ᱜᱮ ᱵᱤᱫᱟᱹᱭ ᱵᱚᱱᱟ᱾ ᱵᱟᱵᱟ! ᱚᱱᱟᱛᱤᱧ ᱢᱮᱛᱟᱢ ᱠᱟᱱᱟ, ᱫᱤᱠᱩ ᱞᱮᱠᱟ ᱫᱚ ᱢᱚᱴᱷᱮ ᱢᱚᱴᱷᱮ ᱟᱞᱚᱢ ᱩᱭᱦᱟᱹᱨᱚᱜᱼᱟ᱾ ᱵᱟᱵᱟ, ᱤᱧ ᱠᱩᱥᱤ ᱡᱟᱶᱟᱭ ᱡᱚᱠᱷᱚᱱᱮᱢ ᱪᱟᱞ ᱫᱟᱲᱮᱭᱟᱹᱧ ᱠᱟᱱᱟ, ᱵᱟᱯᱞᱟ ᱦᱚᱸ ᱡᱟᱦᱟᱸᱭ ᱥᱟᱶ ᱛᱮᱜᱮᱧ ᱵᱟᱯᱞᱟ ᱫᱟᱲᱮᱭᱟᱜᱼᱟ᱾ ᱵᱤᱴᱤ! ᱵᱟᱝᱟ ᱵᱤᱴᱤ, ᱵᱟᱝᱟ᱾ ᱟᱵᱚ ᱫᱚ ᱵᱟᱨ ᱟᱹᱛᱩ ᱵᱟᱨ ᱢᱟᱹᱡᱷᱤ ᱠᱟᱛᱮ ᱵᱚᱱ ᱵᱟᱯᱞᱟᱜᱼᱟ᱾ ᱢᱟᱹᱡᱷᱤ ᱢᱟᱹᱡᱷᱤ ᱠᱤᱱ ᱮᱯᱮᱢ ᱪᱟᱯᱟᱞᱟ, ᱢᱟᱹᱡᱷᱤ ᱢᱟᱹᱡᱷᱤ ᱠᱤᱱ ᱛᱚᱯᱚᱞᱚᱜᱼᱟ᱾ ᱟᱨ ᱟᱢ ᱫᱚ ᱟᱵᱚ ᱵᱟᱦᱟ ᱴᱚᱞᱟ ᱢᱟᱹᱡᱷᱤ ᱜᱮ ᱮᱢ ᱪᱟᱞ ᱢᱮᱭᱟ, ᱩᱱᱤ ᱥᱟᱨᱡᱚᱢᱰᱤ ᱢᱟᱹᱡᱷᱤᱭᱟᱜ ᱛᱟᱹᱨᱤ ᱨᱮ᱾ ᱵᱟᱵᱟ! ᱟᱨ ᱛᱮᱦᱮᱧ ᱠᱷᱚᱱ ᱟᱢᱟᱜ ᱥᱟᱱᱟᱢ ᱟᱺᱜᱤᱵᱷᱟᱨ ᱩᱱᱤ ᱥᱟᱨᱡᱚᱢᱰᱤ ᱢᱟᱹᱡᱷᱤ ᱜᱮᱭ ᱜᱚᱜᱟ᱾ ᱵᱟᱵᱟ! ᱟᱵᱚ ᱫᱚ ᱡᱟᱹᱥᱛᱤ ᱰᱮᱠᱳᱨᱮᱥᱚᱱ ᱠᱟᱛᱮ ᱵᱟᱯᱞᱟ ᱥᱮ ᱟᱹᱰᱤ ᱦᱟᱭ ᱯᱷᱟᱭ ᱯᱚᱨᱡᱚᱱᱛᱚ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱟᱵᱚ ᱫᱚ ᱥᱟᱹᱨᱤ ᱥᱟᱨᱡᱚᱢ ᱪᱷᱟᱢᱰᱟ ᱞᱟᱛᱟᱨ ᱨᱮ ᱥᱩᱱᱩᱢ ᱥᱟᱥᱟᱝ ᱚᱡᱚᱜ ᱠᱟᱛᱮ ᱫᱚᱝ, ᱡᱷᱤᱠᱟᱹ ᱫᱚᱝ, ᱫᱩᱲᱤ ᱫᱚᱝ ᱮᱢᱟᱱ ᱮᱱᱮᱡ ᱥᱮᱨᱮᱧ ᱠᱟᱛᱮ ᱵᱟᱯᱞᱟ ᱜᱮ ᱥᱟᱹᱨᱤ ᱞᱟᱠᱪᱟᱨ ᱠᱟᱱ ᱛᱟᱵᱚᱱᱟ ᱵᱤᱴᱤ᱾ ᱵᱟᱵᱟ, ᱛᱷᱤᱨᱚᱜ ᱢᱮ᱾ ᱦᱩᱰᱤᱧ ᱦᱩᱰᱤᱧ ᱠᱚ ᱦᱟᱨᱟ ᱠᱟᱛᱮ ᱟᱢ ᱡᱚᱠᱷᱚᱱ ᱱᱚᱣᱟ ᱥᱟᱶᱛᱟ ᱨᱮᱱᱟᱜ ᱥᱟᱹᱨᱤ ᱵᱟᱢ ᱵᱩᱡᱷᱟᱹᱣ ᱦᱚᱪᱚ ᱫᱟᱲᱮ ᱠᱟᱣᱫᱤᱧᱟ, ᱛᱟᱦᱞᱮ ᱟᱢ ᱫᱚ ᱪᱮᱫ ᱦᱚᱸ ᱟᱞᱚᱢ ᱟᱸᱡᱚᱢᱟᱹᱧᱟ᱾ ᱵᱤᱴᱤ, ᱱᱤᱛ ᱡᱩᱫᱤ ᱵᱟᱹᱧ ᱟᱸᱡᱚᱢᱟᱢᱟ, ᱛᱟᱦᱞᱮ ᱠᱷᱟᱱ ᱛᱤᱥᱤᱧ ᱟᱸᱡᱚᱢᱟᱢᱟ? ᱱᱤᱭᱟᱹ ᱛᱟᱭᱚᱢ ᱜᱮᱛᱚ ᱟᱢ ᱫᱚ ᱢᱤᱫᱴᱮᱱ ᱜᱷᱟᱨᱚᱸᱡᱽ ᱜᱚᱲᱟᱣ ᱨᱮᱭᱟᱜ ᱵᱤᱱᱤᱰ ᱨᱮᱢ ᱫᱩᱲᱩᱵ ᱠᱟᱱᱟ᱾ ᱱᱤᱭᱟᱹ ᱛᱟᱭᱚᱢ ᱟᱢᱮᱢ ᱦᱩᱭᱩᱜᱼᱟ ᱢᱤᱫᱴᱮᱱ ᱜᱷᱟᱨᱚᱸᱡᱽ ᱨᱮᱱ ᱢᱟᱹᱞᱤᱠ᱾ ᱦᱟᱯᱮᱱ ᱜᱚᱲᱚᱢᱤᱧ ᱠᱚᱲᱟ ᱥᱮ ᱜᱚᱲᱚᱢᱤᱧ ᱠᱩᱲᱤ ᱛᱟᱠᱚ ᱨᱮᱱ ᱟᱢ ᱜᱮᱛᱚᱢ ᱦᱩᱭᱩᱜᱼᱟ ᱯᱳᱭᱞᱳ ᱢᱟᱪᱮᱫ᱾ ᱩᱫᱩᱜ ᱥᱚᱫᱚᱨ ᱦᱩᱭᱩᱜ ᱛᱟᱢᱟ ᱥᱟᱶᱛᱟ ᱟᱹᱨᱤ ᱛᱮ ᱥᱮᱪᱮᱫ ᱨᱮᱱᱟᱜ ᱮᱱᱮᱢ᱾ ᱯᱮᱲᱟ ᱯᱟᱹᱦᱲᱟᱹ ᱠᱚ ᱦᱤᱡᱩᱜᱼᱟ, ᱜᱟᱸᱰᱚ ᱢᱟᱹᱪᱤᱢ ᱵᱤᱞ ᱟᱠᱚᱣᱟ, ᱞᱚᱴᱟ ᱫᱟᱜ ᱥᱟᱢᱟᱝ ᱠᱟᱛᱮᱢ ᱰᱚᱵᱚᱜ ᱡᱚᱦᱟᱨ ᱟᱠᱚᱣᱟ᱾ ᱵᱟᱵᱟ᱾ ᱵᱩᱜᱤ ᱵᱟᱹᱲᱤᱡ ᱮᱢ ᱠᱩᱞᱤ ᱠᱚᱣᱟ᱾ ᱵᱤᱴᱤ, ᱱᱚᱣᱟ ᱜᱮᱛᱚ ᱟᱵᱚᱣᱟᱜ ᱥᱮᱪᱮᱫ ᱥᱟᱶᱛᱟ ᱨᱮᱱᱟᱜ ᱟᱹᱨᱤᱪᱟᱹᱞᱤ ᱫᱚ᱾ ᱵᱟᱵᱟ, ᱢᱚᱴᱚᱨ ᱥᱟᱭᱠᱮᱞ ᱫᱚ ᱩᱠᱩᱨᱟ ᱱᱤᱛᱚᱜ ᱦᱚᱸ ᱵᱟᱠᱚ ᱟᱹᱜᱩ ᱞᱮᱫ ᱫᱚ? ᱚ ᱵᱤᱴᱤ, ᱟᱢ ᱢᱟᱢᱟ ᱢᱮᱱᱮᱜᱼᱟ, ᱚᱱᱟ ᱫᱚ ᱛᱟᱭᱚᱢ ᱛᱮᱵᱚᱱ ᱟᱹᱜᱩᱭᱟ᱾ ᱵᱟᱯᱞᱟ ᱛᱟᱭᱚᱢ ᱡᱮ ᱦᱤᱞᱳᱜ ᱪᱟᱹᱰᱤ ᱠᱩᱴᱟᱹᱢ ᱵᱤᱱ ᱦᱤᱡᱩᱜᱼᱟ, ᱤᱱᱟᱹ ᱦᱤᱞᱳᱜ ᱞᱮ ᱵᱷᱮᱡᱟ ᱟᱵᱤᱱᱟ ᱵᱤᱴᱤ, ᱤᱱᱟᱹ ᱦᱤᱞᱳᱜ ᱞᱮ ᱵᱷᱮᱡᱟ ᱟᱵᱤᱱᱟ᱾ ᱵᱟᱝ ᱵᱟᱵᱟ, ᱟᱢ ᱫᱚ ᱛᱤᱦᱤᱧ ᱜᱮ ᱟᱹᱜᱩ ᱦᱚᱪᱚ ᱠᱚᱢ᱾ ᱛᱤᱦᱤᱧ ᱡᱩᱫᱤ ᱵᱟᱝ ᱮᱢ ᱟᱹᱜᱩ ᱦᱚᱪᱚ ᱠᱚᱣᱟ, ᱩᱱᱠᱩ ᱫᱤᱥᱚᱢ ᱯᱮᱲᱟ ᱪᱤᱠᱟᱹ ᱛᱮᱠᱚ ᱵᱩᱡᱷᱟᱹᱣᱟ ᱡᱟᱶᱟᱭ ᱢᱚᱴᱚᱨ ᱥᱟᱭᱠᱮᱞ, ᱟᱞᱢᱟᱨᱤ, ᱯᱷᱨᱤᱡᱽ ᱮᱢᱟᱱ ᱮᱢᱟᱱ ᱡᱤᱱᱤᱥ ᱮᱢ ᱮᱢ ᱠᱟᱣᱫᱮᱭᱟ ᱢᱮᱱᱛᱮ? ᱵᱤᱴᱤ! ᱵᱟᱝᱟ ᱵᱤᱴᱤ, ᱵᱟᱝᱟ᱾ ᱛᱤᱦᱤᱧ ᱡᱩᱫᱤ ᱡᱟᱶᱟᱭ ᱢᱚᱴᱚᱨ ᱥᱟᱭᱠᱮᱞ, ᱴᱤᱵᱷᱤ, ᱜᱷᱩᱲᱤ, ᱯᱷᱨᱤᱡᱽ ᱚᱱᱟ ᱠᱚᱧ ᱮᱢ ᱪᱟᱞᱟᱭᱟ, ᱛᱟᱦᱚᱞᱮ ᱠᱷᱟᱱ ᱤᱧ ᱫᱚ ᱱᱚᱣᱟ ᱥᱟᱶᱛᱟ ᱨᱮᱱᱟᱜ ᱟᱹᱨᱤᱪᱟᱹᱞᱤ ᱞᱮᱵᱮᱫ ᱞᱚᱴᱚᱢ ᱮᱫᱟ ᱢᱮᱱᱛᱮ ᱱᱩᱠᱩ ᱫᱤᱥᱚᱢ ᱯᱮᱲᱟ ᱜᱮᱠᱚ ᱫᱩᱥᱟᱹᱣ ᱤᱧᱟ ᱵᱤᱴᱤ᱾ ᱵᱟᱵᱟ᱾ ᱦᱚᱯᱚᱱ ᱵᱟ, ᱮᱭ ᱦᱚᱯᱚᱱ ᱵᱟ᱾ ᱚ, ᱡᱚᱜᱽ ᱢᱟᱹᱡᱷᱤ ᱵᱟᱵᱟ᱾ ᱪᱷᱟᱴᱠᱟ ᱠᱚᱨᱮ ᱫᱚ ᱪᱮᱫ ᱠᱚᱫᱚ ᱵᱮᱱ ᱜᱟᱯᱟᱞ ᱢᱟᱨᱟᱜ ᱠᱟᱱᱟ ᱛᱮᱦᱮᱧᱟᱜ ᱫᱤᱱ ᱨᱮᱫᱚ? ᱦᱮᱸ, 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 ᱵᱟᱵᱟ᱾ ᱜᱟᱞᱢᱟᱨᱟᱜ ᱟᱹᱞᱤᱧ᱾ ᱦᱮᱸ, ᱵᱤᱴᱤ᱾ ᱴᱤᱵᱷᱤ, ᱟᱞᱢᱟᱨᱤ, ᱯᱷᱨᱤᱡᱽ ᱵᱟᱢ ᱮᱢ ᱫᱟᱲᱮᱭᱟᱜ ᱠᱷᱟᱱ ᱟᱢᱟᱜ ᱪᱟᱹᱠᱨᱤ ᱨᱮᱱᱟᱜ ᱢᱟᱹᱱ ᱩᱠᱩ ᱛᱟᱦᱮᱸ ᱞᱮᱱ ᱛᱟᱢᱟ? ᱵᱤᱴᱤ! ᱵᱟᱝᱟ ᱵᱤᱴᱤ, ᱵᱟᱝᱟ᱾ ᱪᱟᱹᱠᱨᱤ ᱦᱚᱲ ᱢᱟᱱᱮ ᱥᱟᱶᱛᱟ ᱵᱟᱦᱨᱮ ᱦᱚᱲ, ᱚᱱᱠᱟᱱ ᱠᱟᱛᱷᱟ ᱫᱚ ᱵᱟᱝ ᱠᱟᱱᱟ ᱵᱤᱴᱤ᱾ ᱟᱨ ᱠᱟᱛᱷᱟᱧ ᱮᱢᱟᱢ ᱠᱟᱱᱟ ᱛᱚ ᱵᱤᱴᱤ᱾ ᱚᱱᱟ ᱫᱚ ᱛᱟᱭᱚᱢ ᱛᱮᱵᱤᱱ ᱤᱫᱤᱭᱟ, ᱛᱟᱭᱚᱢ ᱛᱮ᱾ ᱡᱚᱜᱽ ᱢᱟᱹᱡᱷᱤ ᱵᱟᱵᱟ᱾ ᱤᱧᱤᱧ ᱢᱮᱱᱫᱟ, ᱱᱚᱝᱠᱟ ᱜᱟᱯᱟᱞᱢᱟᱨᱟᱣ ᱵᱟᱝ ᱠᱟᱛᱮ, ᱪᱚᱞᱚ ᱞᱚᱜᱚᱱ ᱥᱩᱱᱩᱢ ᱥᱟᱥᱟᱝ ᱚᱡᱚᱜ ᱞᱟᱹᱜᱤᱫ ᱛᱮᱵᱚᱱ ᱥᱟᱹᱛ ᱥᱟᱯᱲᱟᱜᱼᱟ᱾ ᱦᱮᱸ, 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 ᱪᱚᱞᱚ, ᱪᱚᱞᱚ, ᱪᱚᱞᱚ᱾ ᱥᱩᱱᱩᱢ ᱥᱟᱥᱟᱝ? ᱵᱟᱵᱟ, ᱛᱤᱱᱟᱹᱜ ᱫᱷᱟᱣ ᱥᱩᱱᱩᱢ ᱥᱟᱥᱟᱝ ᱯᱮ ᱚᱡᱚᱜ ᱟᱹᱧᱟ? ᱦᱟᱱᱮ ᱦᱚᱨᱚᱜ ᱪᱤᱱ ᱦᱤᱞᱳᱜ ᱠᱷᱚᱱ ᱩᱱᱟᱹᱜ ᱦᱚᱲ ᱛᱮᱠᱚ ᱚᱡᱚᱜ ᱠᱟᱣᱫᱤᱧᱟ᱾ ᱟᱨᱦᱚᱸ ᱛᱮᱦᱮᱧ? ᱵᱟᱝ, ᱤᱧ ᱫᱚ ᱵᱟᱹᱧ ᱚᱡᱚᱜᱟ᱾ ᱵᱤᱴᱤ! ᱱᱚᱣᱟ ᱫᱚ ᱪᱮᱫ ᱠᱟᱛᱷᱟᱢ ᱢᱮᱢᱮᱱ ᱠᱟᱱᱟ ᱦᱚᱯᱚᱱ ᱢᱟᱹᱭ? ᱦᱚᱯᱚᱱ ᱵᱟ, ᱱᱚᱝᱠᱟᱱ ᱠᱟᱛᱷᱟ ᱟᱨ ᱦᱚᱲ ᱠᱚ ᱟᱸᱡᱚᱢ ᱞᱮᱠᱷᱟᱱ ᱪᱮᱫ ᱠᱚ ᱵᱩᱡᱷᱟᱹᱣᱟ, ᱵᱩᱡᱷᱟᱹᱣ ᱫᱟᱲᱮᱭᱟᱜ ᱠᱟᱱᱟᱢ ᱛᱚ? ᱳ, ᱡᱚᱜᱽ ᱢᱟᱹᱡᱷᱤ ᱵᱟᱵᱟ, ᱥᱟᱫ ᱨᱤᱱᱤᱡ ᱦᱚᱯᱚᱱ ᱮᱨᱟ ᱛᱚ, ᱱᱚᱣᱟ ᱚᱲᱟᱜ ᱠᱷᱚᱱ ᱵᱤᱫᱟᱹᱭᱚᱜ ᱢᱟᱲᱟᱝ ᱱᱟᱥᱮ ᱟᱦᱞᱟᱫᱚᱜ ᱠᱟᱱᱟ᱾ ᱵᱟᱵᱟ, ᱵᱤᱴᱤ᱾ ᱥᱟᱹᱨᱤ ᱥᱟᱹᱨᱤᱧ ᱢᱮᱢᱮᱱ ᱠᱟᱱᱟ, ᱤᱧ ᱫᱚ ᱟᱫᱚ ᱥᱩᱱᱩᱢ ᱥᱟᱥᱟᱝ ᱟᱞᱚᱯᱮ ᱚᱡᱚᱜ ᱟᱹᱧᱟ᱾ ᱵᱤᱴᱤ! ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱵᱤᱭᱩᱴᱤ ᱯᱟᱨᱞᱟᱨ ᱠᱷᱚᱱ ᱵᱤᱭᱩᱴᱤᱥᱤᱭᱟᱱ ᱮ ᱦᱤᱡᱩᱜᱼᱟ᱾ ᱵᱟᱯᱞᱟ ᱞᱟᱹᱜᱤᱫ ᱫᱚ ᱤᱧ ᱩᱱᱤ ᱜᱮ ᱥᱟᱡᱟᱣ ᱤᱧᱟᱭ᱾ ᱤᱧ ᱨᱮᱱ ᱛᱤᱱᱟᱹᱜ ᱜᱟᱛᱮ ᱠᱩᱲᱤ ᱠᱚ ᱦᱤᱡᱩᱜᱼᱟ, ᱩᱱᱠᱩ ᱤᱧ ᱥᱟᱶᱛᱮ ᱦᱮᱡ ᱠᱟᱛᱮ ᱥᱮᱞᱯᱷᱤ ᱠᱚ ᱛᱩᱞᱟᱹᱜᱼᱟ᱾ ᱥᱩᱱᱩᱢ ᱥᱟᱥᱟᱝ ᱚᱡᱚᱜ ᱠᱟᱛᱮ ᱡᱟ ᱯᱷᱳᱴᱳ ᱨᱮ ᱢᱚᱡᱽ ᱤᱧ ᱧᱮᱞᱚᱜ ᱛᱟᱦᱮᱸᱫ᱾ ᱢᱟ ᱵᱩᱦᱤᱱ ᱵᱟ, ᱱᱚᱜᱼᱚᱭ ᱛᱟᱢ ᱟᱢᱟᱜ ᱵᱤ ᱮ, ᱮᱢ ᱮ ᱯᱟᱲᱦᱟᱣ ᱨᱮᱱᱟᱜ ᱜᱩᱱ᱾ ᱟᱢ ᱫᱚ ᱦᱮᱸ ᱢᱟ ᱚᱱᱟ ᱵᱤᱭᱩᱴᱤ ᱯᱟᱨᱞᱟᱨ ᱨᱮᱜᱮ ᱥᱟᱡᱚᱜ ᱢᱮ ᱟᱨ ᱚᱸᱰᱮ ᱜᱮ ᱵᱟᱯᱞᱟᱜ ᱢᱮ᱾ ᱟᱞᱮ ᱠᱚᱫᱚ ᱟᱞᱚᱢ ᱯᱟᱸᱡᱟ ᱞᱮᱭᱟ, ᱟᱞᱮ ᱫᱚ ᱟᱯᱟᱱ ᱟᱹᱯᱤᱱ ᱚᱲᱟᱜ ᱛᱮᱞᱮ ᱛᱟᱲᱟᱢ ᱠᱮᱫᱟ᱾ ᱦᱮᱸ᱾ ᱮ ᱡᱚᱜᱽ ᱢᱟᱹᱡᱷᱤ ᱵᱟᱵᱟ, ᱮ ᱡᱚᱜᱽ ᱢᱟᱹᱡᱷᱤ ᱵᱟᱵᱟ, ᱤᱧ ᱜᱮ ᱤᱠᱟᱹᱧ ᱠᱷᱚᱡᱚᱜ ᱠᱟᱱᱟ᱾ ᱟᱞᱮ ᱫᱚ ᱤᱠᱟᱹ ᱠᱟᱞᱮ ᱯᱮ᱾ ᱤᱧ ᱠᱟᱛᱷᱟᱧ ᱮᱢᱚᱜ ᱠᱟᱱᱟ, ᱥᱮᱨᱟᱞᱤ ᱵᱤᱴᱤ ᱥᱟᱱᱟᱢ ᱠᱟᱛᱷᱟᱭ ᱵᱟᱛᱟᱣᱟ᱾ ᱟᱨ ᱡᱩᱫᱤ ᱵᱟᱭ ᱵᱟᱛᱟᱣᱟ, ᱫᱟᱞ ᱫᱟᱞ ᱛᱤᱧ ᱵᱟᱛᱟᱣ ᱦᱚᱪᱚᱭᱮᱭᱟ᱾ ᱠᱟᱹᱢᱤ ᱵᱚᱱ ᱥᱟᱵ ᱠᱟᱫᱟ ᱢᱟᱱᱮ ᱞᱚᱜᱚᱱ ᱫᱮᱞᱟ ᱦᱤᱡᱩᱜ ᱯᱮ᱾ ᱵᱤᱴᱤ, ᱪᱚᱞᱚ ᱚᱲᱟᱜ ᱛᱮ ᱵᱚᱞᱚᱱ ᱢᱮ ᱪᱚ᱾ ᱟᱞᱚ ᱵᱟᱹᱲᱤᱡᱟ ᱵᱤᱴᱤ, ᱥᱩᱱᱩᱢ ᱥᱟᱥᱟᱝ ᱫᱚ ᱚᱡᱚᱜ ᱢᱮ ᱪᱚ᱾ ᱪᱚ ᱵᱤᱴᱤ ᱪᱚ᱾ ᱚᱲᱟᱜ ᱛᱮ ᱵᱚᱞᱚ ᱢᱮ ᱪᱚ᱾ ᱟᱞᱚ ᱵᱟᱹᱲᱤᱡᱟ ᱵᱤᱴᱤ, ᱪᱚᱞᱚ᱾ ᱤᱧ ᱛᱟᱭᱚᱢ ᱛᱟᱭᱚᱢ ᱛᱮ ᱦᱤᱡᱩᱜ ᱵᱮᱱ ᱫᱮᱞᱟ᱾ ᱫᱟᱫᱩ, ᱢᱟᱥᱮ ᱞᱟᱹᱭ ᱛᱟᱞᱟᱝ ᱢᱮ, ᱛᱤᱦᱤᱧ ᱱᱚᱰᱮ ᱡᱟᱦᱟᱸ ᱵᱟᱯᱞᱟ ᱚᱲᱟᱜ ᱨᱮ ᱢᱟᱰᱣᱟ ᱵᱚᱱ ᱵᱮᱱᱟᱣ ᱟᱠᱟᱫ, ᱚᱱᱟ ᱢᱟᱰᱣᱟ ᱫᱚ ᱪᱮᱫ ᱠᱚ ᱟᱛᱮᱫ ᱵᱚᱱ ᱵᱮᱱᱟᱣ ᱟᱠᱟᱫᱟ ᱟᱨ ᱪᱮᱫᱟᱜ? ᱱᱚᱣᱟ ᱢᱟᱰᱣᱟ ᱨᱮᱫᱚ ᱵᱚᱱ ᱵᱮᱱᱟᱣ ᱮᱫᱟ ᱵᱚᱱ ᱥᱮ ᱵᱚᱱ ᱢᱮᱥᱟᱣᱟᱜ ᱠᱟᱱᱟ ᱥᱟᱹᱨᱤ ᱥᱟᱨᱡᱚᱢ ᱰᱟᱹᱨ, ᱢᱟᱛᱠᱚᱢ ᱰᱟᱹᱨ ᱟᱨ ᱥᱮᱠᱨᱮᱡ ᱰᱟᱹᱨ᱾ ᱥᱟᱹᱨᱤ ᱥᱟᱨᱡᱚᱢ ᱫᱚᱵᱚᱱ ᱢᱮᱥᱟᱣᱟᱜ ᱠᱟᱱᱟ, ᱟᱵᱚ ᱫᱚ ᱥᱟᱹᱨᱤ ᱥᱟᱨᱡᱚᱢ ᱫᱟᱨᱮ ᱵᱩᱴᱟᱹ ᱨᱮᱵᱚᱱ ᱵᱚᱸᱜᱟ ᱵᱩᱨᱩᱜᱼᱟ᱾ ᱥᱟᱹᱨᱤ ᱫᱷᱚᱨᱚᱢ ᱦᱚᱲ ᱱᱚᱣᱟ ᱫᱚ ᱢᱟᱨᱟᱝ ᱵᱩᱨᱩ ᱧᱩᱛᱩᱢ ᱛᱮᱵᱚᱱ ᱵᱚᱸᱜᱟᱜᱼᱟ, ᱚᱱᱟᱛᱮ ᱥᱟᱨᱡᱚᱢ ᱰᱟᱹᱨ ᱵᱚᱱ ᱢᱮᱥᱟᱣᱟᱜ ᱠᱟᱱᱟ᱾ ᱟᱨ ᱢᱟᱛᱠᱚᱢ ᱰᱟᱹᱨ, ᱡᱟᱦᱮᱨ ᱟᱭᱳ ᱛᱟᱦᱮᱱ ᱛᱟᱵᱚᱱᱟ ᱠᱷᱚᱫᱮ ᱢᱟᱛᱠᱚᱢ ᱫᱟᱨᱮ ᱵᱩᱴᱟᱹ ᱨᱮ, ᱚᱱᱟᱛᱮ ᱢᱮᱥᱟᱣᱟᱜ ᱠᱟᱱᱟ ᱵᱚᱱ ᱢᱟᱛᱠᱚᱢ ᱰᱟᱹᱨ᱾ ᱥᱮᱠᱨᱮᱡ, ᱱᱚᱣᱟ ᱠᱚᱫᱚ ᱢᱚᱬᱮ ᱠᱚ ᱛᱩᱨᱩᱭ ᱠᱚ ᱧᱩᱛᱩᱢ ᱛᱮ, ᱡᱟᱦᱟᱸᱭ ᱫᱚ ᱛᱤᱦᱤᱧ ᱥᱚᱝᱥᱟᱨ ᱡᱤᱭᱚᱱ ᱨᱮ ᱱᱩᱠᱤᱱ ᱵᱚᱱ ᱡᱚᱯᱲᱟᱣᱮᱫ ᱠᱤᱱ ᱫᱚ, ᱡᱩᱨᱤᱯᱟᱹᱨᱤ ᱥᱚᱝᱥᱟᱨ ᱵᱚᱱ ᱡᱩᱴᱟᱹᱣ ᱟᱹᱠᱤᱱ ᱠᱟᱱ ᱫᱚ, ᱱᱩᱠᱤᱱ ᱱᱟᱭᱛᱮ ᱱᱟᱯᱟᱭ ᱛᱮ ᱦᱮᱸᱥᱮᱡ ᱛᱮ ᱥᱮᱠᱨᱮᱡ ᱛᱮᱠᱤᱱ ᱛᱟᱦᱮᱱ ᱢᱟ, ᱚᱱᱟ ᱞᱟᱹᱭᱛᱮ ᱱᱚᱣᱟ ᱥᱮᱠᱨᱮᱡ ᱰᱟᱹᱨ ᱫᱚ ᱱᱩᱠᱩ ᱢᱚᱬᱮ ᱠᱚ ᱛᱩᱨᱩᱭ ᱠᱚ ᱧᱩᱛᱩᱢ ᱛᱮᱵᱚᱱ ᱢᱮᱥᱟᱣᱟᱜ ᱠᱟᱱᱟ᱾ ᱡᱟᱦᱟᱸᱭ ᱵᱚᱱ ᱡᱩᱨᱤ ᱯᱟᱹᱨᱤᱭᱮᱫ ᱠᱤᱱᱟᱹ, ᱩᱱᱠᱤᱱ ᱜᱮ ᱟᱨᱦᱚᱸ ᱟᱯᱟᱱ ᱟᱹᱯᱤᱱ ᱚᱲᱟᱜ ᱨᱮ ᱟᱲᱟᱨ ᱪᱚᱴ ᱨᱮ ᱠᱷᱟᱸᱰᱟ ᱫᱟᱜ ᱵᱚᱱ ᱡᱚᱨᱚ ᱟᱹᱠᱤᱱᱟ ᱦᱟᱸᱜ, ᱚᱱᱟ ᱫᱚ ᱪᱮᱫᱟᱜ? ᱱᱚᱣᱟ ᱫᱚ ᱱᱚᱜᱼᱚᱭ ᱡᱮ ᱱᱩᱠᱤᱱ ᱥᱚᱝᱥᱟᱨ ᱡᱤᱭᱚᱱ ᱨᱮᱱᱟᱜ ᱟᱲᱟᱨ ᱵᱚᱱ ᱜᱚᱜ ᱟᱹᱠᱤᱱ ᱠᱟᱱᱟ, ᱮᱸᱜᱟᱛ ᱟᱯᱟᱛᱟᱜ ᱫᱟᱲᱮ ᱛᱷᱩᱢ ᱮᱢᱟ ᱠᱤᱱ ᱠᱟᱱᱟ ᱠᱚ ᱡᱩᱨᱤ ᱟᱲᱟᱨ ᱨᱮ ᱞᱮᱵᱮᱫ ᱠᱟᱛᱮ, ᱚᱱᱟᱛᱮ ᱱᱚᱣᱟ ᱟᱲᱟᱨ ᱫᱚᱵᱚᱱ ᱵᱮᱣᱦᱟᱨᱮᱫ ᱠᱟᱱᱟ᱾ ᱫᱟᱫᱩ, ᱩᱱᱠᱤᱱ ᱜᱮ ᱟᱨᱦᱚᱸ ᱛᱤ ᱨᱮ ᱦᱟᱸᱜ ᱠᱷᱟᱱ ᱠᱟᱴᱱᱟ ᱵᱚ ᱛᱚᱞ ᱟᱠᱟᱫ ᱠᱤᱱᱟᱹ, ᱚᱱᱟ ᱠᱟᱴᱱᱟ ᱫᱚ ᱪᱮᱫᱟᱜ ᱟᱨ ᱚᱱᱟᱨᱮ ᱪᱮᱫ ᱠᱚ ᱢᱮᱱᱟᱜ ᱛᱮ? ᱠᱟᱴᱱᱟ ᱫᱚ, ᱱᱚᱣᱟ ᱫᱚ ᱤᱛᱟᱹ, ᱤᱛᱟᱹ ᱨᱮᱱᱟᱜ ᱞᱚᱠᱠᱷᱚᱱ ᱧᱮᱞ ᱞᱟᱹᱜᱤᱫ ᱛᱮ ᱱᱚᱣᱟ ᱫᱚᱵᱚᱱ ᱛᱚᱞ ᱟᱹᱠᱤᱱ ᱠᱟᱱᱟ᱾ ᱢᱮᱱᱫᱚ ᱠᱟᱴᱱᱟ ᱨᱮᱫᱚ ᱢᱮᱥᱟ ᱛᱟᱦᱮᱱ ᱠᱟᱱᱟ, ᱩᱞ ᱥᱟᱠᱟᱢ ᱨᱮᱵᱚᱱ ᱛᱚᱞᱮᱜᱼᱟ ᱥᱟᱥᱟᱝ, ᱫᱷᱩᱵᱤ ᱜᱷᱟᱥ, ᱟᱫᱣᱟ ᱪᱟᱣᱞᱮ ᱟᱨ 1 ᱴᱟᱠᱟ ᱯᱚᱭᱥᱟ᱾ ᱦᱚᱸᱜᱼᱚ ᱱᱚᱣᱟ ᱠᱚᱵᱚᱱ ᱢᱮᱥᱟᱣᱟᱜ ᱠᱟᱱᱟ᱾ ᱛᱤ ᱨᱮᱵᱚᱱ ᱛᱚᱞ ᱟᱹᱠᱤᱱ ᱠᱟᱱᱟ, ᱟᱨ ᱢᱟᱰᱣᱟ ᱨᱮᱦᱚᱸ ᱵᱚᱱ ᱛᱚᱯᱟᱭᱮᱫ ᱠᱟᱱᱟ᱾ ᱚᱱᱠᱟᱱᱟᱜ ᱥᱮᱨᱮᱧ ᱞᱟᱜᱟᱣ ᱢᱮᱥᱮ᱾ ᱵᱩᱡᱷᱟᱹᱣ? ᱟᱪᱪᱷᱟ ᱫᱟᱫᱩ, ᱢᱟᱱᱮ ᱱᱤᱛᱚᱜ ᱫᱚ ᱱᱩᱠᱩ ᱮᱱᱮᱡ ᱠᱚᱠᱚ ᱦᱮᱡ ᱮᱱᱟ, ᱟᱫᱚ ᱟᱞᱟᱝᱟᱜ ᱨᱚᱯᱚᱲ ᱦᱟᱸᱜ ᱵᱟᱝ ᱜᱟᱱᱚᱜᱼᱟ, ᱛᱟᱭᱚᱢ ᱛᱮ ᱟᱨᱦᱚᱸ ᱞᱟᱝ ᱨᱚᱯᱚᱲᱟ᱾ ᱦᱮᱸ, ᱦᱮᱸ, ᱦᱮᱸ᱾ ᱮ ᱠᱮᱢᱮᱨᱟ ᱵᱟᱞᱟ, ᱟᱞᱮ ᱦᱚᱸ ᱠᱟᱹᱴᱤᱡ ᱠᱮᱢᱮᱨᱟ ᱞᱮᱢ, ᱟᱨ ᱵᱟᱠᱷᱟᱱ ᱠᱮᱢᱮᱨᱟ ᱢᱮᱢᱮᱨᱟ ᱞᱮ ᱥᱚᱴ ᱨᱟᱹᱯᱩᱫ ᱜᱚᱫ ᱠᱟᱜ᱾ ᱮ ᱵᱩᱰᱷᱤ, ᱛᱟᱯᱟᱜᱮ ᱧᱚᱜ, ᱡᱮᱢᱚᱱ ᱦᱤᱞᱟᱹᱜ ᱜᱟᱱᱚᱜ ᱢᱟ᱾ ᱵᱷᱟᱜᱮ᱾ ᱟᱵᱚ ᱩᱱᱤ ᱠᱟᱱᱟᱭᱟ᱾ ᱤᱧ ᱵᱚᱱᱫᱚ ᱠᱤᱫᱟᱹᱧ ᱤᱧ᱾ ᱮ, ᱟᱢ ᱫᱚ ᱥᱮᱨᱮᱧ ᱵᱚᱱᱫᱚ ᱨᱮᱱ ᱫᱚ ᱪᱤᱞᱤᱭᱟ? ᱟᱨᱮ, ᱱᱚᱣᱟ ᱟᱛᱳ ᱨᱮᱱ ᱡᱚᱜᱽ ᱢᱟᱹᱡᱷᱤ ᱠᱟᱹᱱᱟᱹᱧ, ᱡᱚᱜᱽ ᱢᱟᱹᱡᱷᱤ᱾ ᱭᱟ, ᱡᱚᱜᱽ ᱢᱟᱹᱡᱷᱤ ᱟᱨ ᱤᱧ ᱫᱚ ᱨᱟᱹᱜᱤ ᱵᱚᱦᱚᱜ ᱠᱟᱱ ᱛᱟᱢᱟ᱾ ᱤᱧ ᱥᱟᱶᱛᱮ ᱛᱟᱯᱟᱢ? ᱟᱯᱮ ᱫᱚᱯᱮ ᱵᱩᱡᱷᱟᱹᱜᱼᱟ ᱥᱮ ᱵᱟᱝ? ᱪᱮᱫ ᱞᱮᱠᱟ? ᱱᱚᱣᱟ ᱫᱚ ᱪᱮᱫ ᱯᱮ ᱪᱤᱠᱟᱹᱭᱮᱫᱟ? ᱫᱟᱫᱩ, ᱟᱢ ᱢᱟᱛᱚᱢ ᱠᱟᱬᱟ ᱜᱮᱭᱟ᱾ ᱱᱚᱣᱟ ᱞᱟᱴᱷᱤ ᱫᱚ ᱪᱤᱠᱟᱹᱛᱮᱢ ᱧᱮᱞ ᱧᱟᱢ ᱠᱮᱫᱟ, ᱫᱟᱫᱩ? ᱜᱚᱲᱚᱢ, ᱵᱟᱝ, ᱤᱧ ᱫᱚ ᱵᱟᱹᱧ ᱠᱟᱬᱟᱣᱟ᱾ ᱛᱟᱦᱞᱮ ᱠᱷᱟᱱ ᱦᱮᱸᱫᱮ ᱪᱚᱥᱢᱟ ᱦᱚᱨᱚᱜ ᱠᱟᱛᱮ ᱩᱱᱫᱤᱱ ᱛᱟᱦᱮᱸ ᱠᱟᱱᱟᱢ ᱪᱮᱫᱟᱜ? ᱟᱯᱮ ᱡᱮ ᱱᱚᱜᱼᱚᱭ ᱥᱟᱹᱨᱤ ᱰᱟᱦᱟᱨ ᱠᱷᱚᱱ ᱯᱮ ᱪᱷᱤᱱᱜᱟᱹᱣ ᱥᱟᱦᱟᱜ ᱠᱟᱱᱟ, ᱥᱮᱨᱣᱟ ᱨᱮᱱᱟᱜ ᱵᱚᱸᱜᱟ ᱵᱩᱨᱩ ᱨᱮ ᱵᱟᱝ ᱯᱮ ᱥᱩᱨᱩᱜ ᱠᱟᱱᱟ, ᱞᱟᱠᱪᱟᱨ ᱮᱱᱮᱡ ᱥᱮᱨᱮᱧ ᱯᱮ ᱦᱤᱨᱠᱟᱹᱣᱟᱜ ᱠᱟᱱᱟ, ᱛᱩᱢᱫᱟᱜ ᱴᱟᱢᱟᱠ ᱜᱚᱜ ᱯᱮ ᱞᱟᱡᱟᱜ ᱠᱟᱱᱟ, ᱡᱟᱹᱛᱤ ᱥᱟᱶᱛᱟ ᱨᱮᱱᱟᱜ ᱜᱚᱱᱚᱝ ᱵᱟᱹᱱᱩᱜ, ᱥᱮᱨᱮᱧ ᱨᱮ ᱨᱩ ᱛᱟᱞᱛᱮ ᱢᱤᱨᱜᱤ ᱟᱡᱟᱨ ᱦᱚᱲ ᱞᱮᱠᱟ ᱫᱚᱱ ᱠᱩᱪᱩᱲ ᱛᱮ ᱯᱮ ᱮᱱᱮᱡ ᱡᱚᱝ ᱠᱟᱱᱟ᱾ ᱵᱟᱝ ᱯᱮ ᱦᱩᱫᱤᱥ ᱫᱟᱲᱮᱭᱟᱜ ᱠᱟᱱᱟ ᱢᱮᱱᱛᱮ ᱟᱯᱮ ᱫᱚ ᱱᱟᱥᱟᱣ ᱰᱟᱦᱟᱨ ᱛᱮᱯᱮ ᱰᱟᱨᱦᱟᱣ ᱠᱟᱱᱟ᱾ ᱚᱱᱟ ᱛᱮᱜᱮ ᱛᱚ ᱤᱧ ᱫᱚ ᱱᱚᱝᱠᱟ ᱢᱚᱱᱮᱧ ᱜᱚᱴᱟ ᱞᱟᱜᱼᱟ ᱢᱮᱱᱛᱮ ᱢᱮᱫ ᱠᱤᱱ ᱵᱟᱹᱲᱤᱡ ᱟᱠᱟᱱ ᱦᱚᱲ ᱞᱮᱠᱟ ᱤᱧ ᱫᱚ ᱛᱷᱤᱨ ᱟᱯᱮ ᱜᱤᱧ ᱛᱟᱦᱮᱱᱟ᱾ ᱟᱛᱳ ᱴᱚᱞᱟ ᱨᱮ, ᱫᱷᱟᱹᱨᱛᱤ ᱫᱤᱥᱚᱢ ᱨᱮ ᱪᱮᱫ ᱦᱩᱭᱩᱜ ᱠᱟᱱᱟ, ᱪᱮᱫ ᱵᱟᱝ ᱦᱩᱭᱩᱜ ᱠᱟᱱᱟ, ᱱᱚᱣᱟ ᱠᱚ ᱪᱮᱫ ᱦᱚᱸ ᱵᱟᱹᱧ ᱧᱮᱞ ᱧᱟᱢᱮᱫ ᱞᱮᱠᱟ ᱤᱧ ᱫᱚ ᱠᱟᱞᱟ ᱠᱚᱝᱠᱟ ᱞᱮᱠᱟ ᱜᱮ ᱛᱷᱤᱨ ᱜᱤᱧ ᱛᱟᱦᱮᱱᱟ᱾ ᱢᱮᱱᱠᱷᱟᱱ ᱵᱟᱝ, ᱵᱟᱹᱧ ᱛᱟᱦᱮᱸ ᱫᱟᱲᱮᱭᱟᱫᱟ ᱜᱚᱲᱚᱢ, ᱛᱷᱤᱨ ᱵᱟᱹᱧ ᱛᱟᱦᱮᱸ ᱫᱟᱲᱮᱭᱟᱫᱟ᱾ ᱫᱟᱫᱩ! ᱫᱟᱫᱩ, ᱧᱮᱞᱮᱫ ᱜᱮᱭᱟᱢ ᱛᱚ ᱱᱚᱜᱼᱚᱭ ᱥᱟᱶᱛᱟ ᱥᱮᱫ, ᱱᱤᱛ ᱦᱚᱸ ᱥᱟᱶᱛᱟ ᱨᱮᱭᱟᱜ ᱡᱩᱢᱤᱫ ᱛᱚᱱᱚᱞ ᱠᱮᱴᱮᱡ ᱜᱮᱭᱟ᱾ ᱡᱩᱢᱤᱫ ᱛᱚᱱᱚᱞ ᱠᱮᱴᱮᱡ ᱜᱮᱭᱟ ᱜᱚᱲᱚᱢ᱾ ᱱᱤᱛ ᱦᱚᱸ ᱡᱟᱦᱮᱨ ᱫᱟᱲᱮ ᱨᱮᱭᱟᱜ ᱫᱟᱨᱮ ᱜᱟᱲ ᱡᱮᱣᱮᱫ ᱜᱮᱭᱟ᱾ ᱡᱟᱦᱮᱨ ᱜᱟᱲ ᱨᱮᱱᱟᱜ ᱥᱟᱹᱨᱤ ᱥᱟᱨᱡᱚᱢ ᱫᱟᱨᱮ ᱱᱤᱛ ᱦᱚᱸ ᱡᱮᱣᱮᱫ ᱜᱮᱭᱟ᱾ ᱛᱟᱦᱞᱮ ᱠᱷᱟᱱ ᱩᱱᱟᱹᱜ ᱞᱚᱜᱚᱱ ᱪᱮᱫᱟᱜ ᱢᱚᱱᱮ ᱛᱟᱢᱮᱢ ᱱᱮᱢᱨᱚᱥᱟ? ᱜᱚᱲᱚᱢ᱾ ᱟᱯᱮ ᱯᱩᱨᱩᱫᱷᱩᱞ ᱠᱷᱚᱱ ᱩᱱᱟᱹᱜ ᱞᱚᱜᱚᱱ ᱥᱟᱶᱛᱟ ᱟᱲᱟᱨ ᱯᱮ ᱫᱚᱦᱚ ᱜᱤᱰᱤ ᱞᱮᱠᱷᱟᱱ ᱟᱞᱮ ᱠᱚᱫᱚ ᱚᱠᱚᱭ ᱠᱚ ᱟᱥᱮᱱ ᱟᱹᱭᱩᱨ ᱢᱟᱲᱟᱝ ᱞᱮᱭᱟ ᱫᱟᱫᱩ? ᱱᱟᱦᱟᱜ ᱨᱮᱱ ᱱᱩᱠᱩ ᱠᱚᱣᱟᱜ ᱠᱟᱹᱨᱤᱠᱚᱞ ᱧᱮᱞᱛᱮ ᱟᱞᱮ ᱟᱲᱟᱨ ᱜᱤᱰᱤ ᱛᱮᱞᱮ ᱵᱟᱫᱽᱫᱷᱚᱜ ᱠᱟᱱᱟ ᱜᱚᱲᱚᱢ᱾ ᱟᱲᱟᱨ ᱜᱤᱰᱤ ᱛᱮᱞᱮ ᱵᱟᱫᱽᱫᱷᱚᱜ ᱠᱟᱱᱟ᱾ ᱟᱯᱮ ᱵᱮᱜᱚᱨ ᱚᱠᱟ ᱨᱮᱞᱮ ᱧᱟᱢᱟ ᱥᱟᱶᱛᱟ ᱠᱟᱹᱢᱤ ᱞᱟᱹᱜᱤᱫ ᱫᱤᱞ ᱫᱟᱲᱮ? ᱪᱤᱠᱟᱹ ᱛᱮᱞᱮ ᱛᱮᱭᱟᱨᱚᱜᱼᱟ ᱫᱟᱫᱩ ᱦᱟᱯᱮᱱ ᱥᱟᱶᱛᱟ ᱞᱟᱹᱣᱲᱤᱭᱟᱹ? ᱮ ᱯᱷᱩᱨᱜᱟᱹᱞ ᱵᱚᱠᱚᱧ, ᱦᱟᱯᱮ, ᱟᱵᱮᱱᱟᱜ ᱚᱱᱟ ᱥᱟᱶᱛᱟ ᱠᱚᱨᱮᱱᱟᱜ ᱠᱟᱛᱷᱟ ᱠᱚᱫᱚ ᱯᱚᱨᱮ ᱛᱮᱵᱮᱱ ᱜᱟᱯᱟᱞ ᱢᱟᱨᱟᱜᱼᱟ᱾ ᱢᱟᱲᱟᱝ ᱛᱮ ᱱᱩᱠᱩ ᱜᱤᱫᱽᱨᱟᱹ ᱡᱮ ᱤᱧ ᱠᱚ ᱚᱯᱚᱢᱟᱱ ᱠᱤᱫᱤᱧᱟ, ᱤᱧ ᱠᱚ ᱫᱟᱞ ᱛᱚᱞᱤᱧ ᱠᱟᱱᱟ, ᱱᱚᱣᱟ ᱨᱮᱱᱟᱜ ᱟᱜᱟᱢ ᱵᱤᱪᱟᱹᱨ ᱦᱩᱭᱩᱜᱼᱟ᱾ ᱱᱚᱣᱟ ᱵᱤᱪᱟᱹᱨ ᱵᱟᱝ ᱦᱩᱭ ᱞᱮᱱᱠᱷᱟᱱ ᱛᱮᱦᱮᱧᱟᱜ ᱱᱚᱣᱟ ᱵᱟᱯᱞᱟ ᱪᱮᱫ ᱞᱮᱠᱟ ᱠᱟᱛᱮ ᱦᱩᱭᱩᱜ ᱠᱟᱱᱟ, ᱱᱚᱣᱟ ᱵᱟᱯᱞᱟ ᱜᱮ ᱵᱟᱹᱧ ᱦᱩᱭ ᱦᱚᱪᱚᱣᱟᱜᱼᱟ᱾ ᱛᱮᱦᱮᱧᱟᱜ ᱱᱚᱣᱟ ᱥᱟᱹᱜᱩᱱ ᱢᱟᱦᱟ ᱨᱮ ᱥᱟᱹᱜᱩᱱ ᱫᱚ ᱟᱞᱚᱯᱮ ᱟᱹᱜᱩᱭᱟ᱾ ᱱᱤᱛᱚᱜ ᱜᱮ ᱢᱟᱹᱡᱷᱤ ᱵᱟᱵᱟᱧ ᱦᱚᱦᱚᱣᱟᱭ ᱜᱮ᱾ ᱢᱟᱹᱡᱷᱤ ᱵᱟᱵᱟ! ᱥᱟᱹᱜᱩᱱ ᱫᱚ ᱟᱞᱚᱯᱮ ᱟᱹᱜᱩᱭᱟ ᱵᱟᱹᱵᱩ, ᱟᱞᱚᱯᱮ ᱟᱹᱜᱩᱭᱟ᱾ ᱮ ᱡᱚᱜᱽ ᱢᱟᱹᱡᱷᱤ, ᱪᱮᱫ ᱩᱱᱟᱹᱜ ᱫᱚ ᱠᱟᱹᱢᱟᱹ ᱫᱚ ᱦᱚᱦᱚ ᱠᱟᱣᱫᱤᱧᱟ? ᱦᱮᱸ, ᱦᱚᱦᱚᱭ ᱫᱟᱹᱧ᱾ ᱠᱟᱛᱷᱟ ᱫᱚ ᱦᱩᱭᱩᱜ ᱠᱟᱱᱟ, ᱟᱢ ᱫᱚ ᱱᱚᱛᱮ ᱞᱟᱦᱟ ᱞᱮᱱ ᱢᱮ᱾ ᱠᱟᱛᱷᱟ ᱫᱚ ᱱᱚᱝᱠᱟᱱᱟᱜ ᱠᱟᱱᱟ, ᱦᱚᱸᱜᱼᱚᱭ ᱧᱮᱞ ᱢᱮ, ᱦᱩᱜᱼᱩ ᱱᱩᱠᱩ ᱜᱤᱫᱽᱨᱟᱹ ᱠᱚᱭᱚᱜ ᱠᱚᱢᱮ, ᱱᱟᱛᱮ ᱟᱹᱪᱩᱨᱚᱜ ᱢᱮ, ᱪᱷᱤᱱᱤᱠ ᱪᱷᱟᱛᱟᱨ ᱟᱠᱟᱱᱟ ᱠᱚ ᱦᱩᱜᱼᱩ ᱱᱩᱠᱩ ᱜᱤᱫᱽᱨᱟᱹ᱾ ᱮᱠᱫᱚᱢ ᱟᱵᱚ ᱢᱟ ᱥᱩᱱᱩᱢ ᱥᱟᱥᱟᱝ ᱚᱡᱚᱜ ᱞᱟᱹᱜᱤᱫ ᱛᱮ ᱡᱚᱛᱚ ᱦᱚᱲ ᱪᱷᱟᱢᱰᱟ ᱞᱟᱛᱟᱨ ᱨᱮ ᱢᱮᱱᱟᱜ ᱟᱠᱟᱫ ᱵᱚᱱᱟ, ᱟᱨ ᱱᱩᱠᱩ ᱫᱚ ᱵᱟᱝ, ᱪᱷᱟᱴᱠᱟ ᱨᱮ ᱠᱩᱪᱩᱲ ᱟᱛᱮᱫ ᱠᱚ ᱮᱱᱮᱡ ᱥᱮᱨᱮᱧ ᱡᱚᱝ ᱠᱟᱱᱟ᱾ ᱛᱟᱨᱯᱚᱨᱮ? ᱟᱨ ᱵᱚᱠᱥ ᱠᱚ ᱵᱟᱡᱟᱣ ᱠᱟᱫᱟ, ᱟᱹᱰᱤ ᱡᱳᱨ ᱡᱳᱨ ᱠᱚ ᱥᱟᱰᱮ ᱦᱚᱪᱚᱭᱮᱫᱟ᱾ ᱚᱱᱟᱜᱤᱧ ᱢᱮᱛᱟ ᱠᱚ ᱠᱟᱱ ᱛᱟᱦᱮᱸᱫ, "ᱵᱟᱹᱵᱩ, ᱪᱚᱞᱚ ᱪᱷᱟᱢᱰᱟ ᱞᱟᱛᱟᱨ ᱥᱮᱫ, ᱠᱟᱹᱴᱤᱡ ᱴᱟᱢᱟᱠ ᱛᱩᱢᱫᱟᱜ ᱨᱩ ᱥᱟᱰᱮ ᱛᱟᱵᱚᱱ ᱯᱮ᱾" ᱛᱟᱨᱯᱚᱨ ᱪᱮᱫ ᱪᱤᱠᱟᱹᱭᱮᱱᱟ? ᱢᱮᱱᱠᱷᱟᱱ ᱵᱟᱝ, ᱱᱩᱠᱩ ᱤᱧᱟᱹᱜ ᱠᱟᱛᱷᱟ ᱨᱚᱲ ᱢᱩᱪᱟᱹᱫ ᱦᱚᱛᱚᱨ ᱵᱟᱝ, ᱩᱱᱠᱩ ᱯᱟᱛᱲᱟ ᱨᱟᱵᱚᱲ ᱥᱮᱛᱟ ᱞᱮᱠᱟ ᱵᱟᱝ, ᱴᱷᱟᱹᱣ ᱴᱷᱟᱹᱣ ᱠᱚ ᱫᱟᱹᱲ ᱦᱮᱡ ᱮᱱᱟ᱾ ᱟᱨ ᱱᱩᱱᱟᱹᱜ ᱜᱟᱱ ᱯᱮᱲᱟ ᱯᱟᱹᱲᱦᱟᱹ ᱟᱨ ᱛᱟᱦᱮᱱ ᱛᱮ ᱵᱟᱝ, ᱱᱩᱠᱩ ᱫᱚ ᱮᱠᱫᱚᱢ ᱤᱧ ᱫᱟᱫᱟᱞ ᱠᱚ ᱵᱚᱲᱦᱮᱭᱮᱱᱟ᱾ ᱱᱤᱦᱟᱹᱛ ᱜᱮ ᱦᱟᱹᱱᱤ ᱜᱚᱲᱚᱢ ᱦᱟᱲᱟᱢᱮ ᱛᱟᱦᱮᱸ ᱠᱟᱱᱛᱮ ᱵᱟᱝ, ᱥᱟᱹᱨᱤ ᱜᱮ ᱤᱧᱮ ᱢᱟᱹᱡᱷᱤ ᱦᱟᱲᱟᱢ᱾ ᱵᱟᱧᱪᱟᱣ ᱠᱤᱫᱤᱧᱟ᱾ ᱡᱚᱜᱽ ᱢᱟᱹᱡᱷᱤ ᱫᱚ ᱱᱚᱣᱟ ᱨᱮᱱᱟᱜ ᱟᱢ ᱫᱚ ᱱᱩᱠᱩ ᱞᱟᱦᱟ ᱥᱟᱥᱮᱛ ᱮᱢᱟ ᱠᱚᱢᱮ, ᱵᱟᱠᱷᱟᱡ ᱫᱚ ᱤᱧᱟᱹᱝ ᱢᱚᱱᱮ ᱡᱤᱣᱤ ᱨᱮ ᱠᱳᱱᱳ ᱥᱟᱱᱛᱤ ᱜᱮ ᱵᱟᱹᱧ ᱵᱩᱡᱷᱟᱹᱣ ᱮᱫᱟ᱾ ᱢᱟᱹᱡᱷᱤ ᱵᱟᱵᱟ, ᱟᱞᱮ ᱫᱚ ᱵᱚᱠᱥ ᱮ ᱵᱚᱱᱫᱚ ᱠᱮᱫ ᱠᱷᱟᱹᱛᱤᱨ ᱞᱮ ᱨᱟᱹᱜᱤ ᱞᱮᱱᱟ᱾ ᱵᱷᱩᱞ ᱟᱠᱟᱫᱟᱞᱮ᱾ ᱤᱠᱟᱹ ᱠᱟᱞᱮ ᱢᱮ᱾ ᱵᱟᱝ, ᱟᱯᱮ ᱫᱚ ᱦᱩᱰᱤᱧ ᱫᱚ ᱵᱟᱝ, ᱟᱹᱰᱤ ᱢᱟᱨᱟᱝ ᱯᱮ ᱠᱟᱹᱭ ᱟᱠᱟᱫᱟ᱾ ᱛᱮᱦᱮᱧ ᱫᱚ ᱵᱟᱯᱞᱟ ᱢᱟᱦᱟ ᱠᱟᱱᱛᱮ ᱨᱤᱦᱟᱹᱭ ᱤᱧ ᱮᱢᱟ ᱯᱮ ᱠᱟᱱᱟ᱾ ᱛᱟᱭᱚᱢ ᱫᱟᱨᱟᱢ ᱛᱤᱥ ᱦᱚᱸ ᱱᱚᱝᱠᱟ ᱵᱟᱹᱲᱤᱡ ᱟᱞᱚ ᱯᱮ ᱠᱟᱹᱢᱤᱭᱟ᱾ ᱤᱧᱟᱹᱜ ᱠᱟᱛᱷᱟ ᱞᱩᱛᱩᱨ ᱨᱮ ᱫᱚᱦᱚᱭ ᱯᱮ᱾ ᱟᱨᱦᱚᱸ ᱟᱸᱡᱚᱢ ᱯᱮ, ᱵᱟᱯᱞᱟ ᱚᱲᱟᱜ ᱨᱮᱫᱚ ᱫᱚᱝ ᱜᱮᱠᱚ ᱮᱱᱮᱡᱟ, ᱮᱴᱟᱜ ᱡᱟᱦᱟᱸ ᱢᱟᱱ ᱛᱟᱦᱟᱸ ᱫᱚ ᱵᱟᱝ ᱠᱚ ᱮᱱᱮᱡᱟ ᱟᱨ ᱵᱟᱝ ᱠᱚ ᱥᱮᱨᱮᱧᱟ, ᱵᱩᱡᱷᱟᱹᱣ? ᱢᱮᱱᱠᱷᱟᱱ ᱢᱟᱹᱡᱷᱤ ᱵᱟᱵᱟ, ᱟᱞᱮ ᱢᱟ ᱨᱮᱠᱚᱨᱰᱤᱝ ᱥᱮᱨᱮᱧ ᱨᱮᱜᱮ ᱫᱚᱝ ᱞᱮ ᱮᱱᱮᱡ ᱠᱟᱱ ᱛᱟᱦᱮᱸᱫ᱾ ᱨᱮᱠᱚᱨᱰᱤᱝ ᱫᱚᱝ ᱮᱱᱮᱡ ᱨᱮ ᱥᱮᱨᱮᱧ ᱫᱚ ᱜᱟᱱᱚᱜᱼᱟ, ᱢᱮᱱᱠᱷᱟᱱ ᱟᱯᱮ ᱦᱚᱸᱛᱚ ᱥᱮᱬᱟ ᱦᱩᱭᱩᱜ ᱛᱟᱯᱮᱭᱟ ᱥᱮᱨᱮᱧ ᱟᱹᱨᱩ ᱠᱚ, ᱟᱨ ᱵᱟᱝᱠᱷᱟᱱ ᱪᱤᱠᱟᱹᱛᱮ ᱛᱮᱭᱟᱨᱚᱜᱼᱟ ᱞᱟᱠᱪᱟᱨ ᱵᱟᱧᱪᱟᱣ ᱞᱟᱣᱲᱤᱭᱟ? ᱟᱵᱚᱨᱮᱱ ᱟᱹᱜᱤᱞ ᱦᱟᱯᱲᱟᱢ ᱠᱚ ᱡᱟᱹᱛᱤ ᱥᱟᱶᱛᱟ ᱪᱮᱛᱟᱱ ᱨᱮ ᱜᱚᱨᱚᱡᱽ ᱫᱩᱞᱟᱹᱲ ᱛᱟᱦᱮᱸ ᱠᱟᱱ ᱛᱟᱠᱚ ᱛᱮ ᱟᱸᱡᱚᱢ ᱟᱸᱡᱚᱢ ᱛᱮ ᱢᱚᱪᱟ ᱢᱚᱪᱟ ᱛᱮᱠᱚ ᱩᱪᱟᱹᱲ ᱫᱚᱦᱚ ᱦᱚᱴᱚ ᱠᱟᱫᱟ ᱱᱩᱱ ᱢᱟᱨᱟᱝ ᱞᱟᱠᱪᱟᱨ ᱢᱩᱨᱟᱹᱭ᱾ ᱢᱮᱱᱠᱷᱟᱱ ᱱᱤᱛᱚᱜ ᱟᱯᱮ ᱥᱚᱥᱱᱚᱜ ᱡᱩᱜᱽ ᱨᱮ ᱞᱟᱠᱪᱟᱨ ᱵᱟᱞᱩᱲᱤ ᱥᱟᱡᱟᱣ ᱠᱟᱛᱮ ᱨᱮᱠᱚᱨᱰᱤᱝ ᱥᱮᱨᱮᱧ ᱨᱮᱭᱟᱜ ᱠᱟᱛᱷᱟ ᱯᱮ ᱵᱮᱨᱮᱫ ᱠᱟᱫᱟ ᱵᱟᱹᱵᱩ᱾ ᱟᱯᱮ ᱥᱟᱱᱟᱢ ᱠᱚ ᱛᱷᱤᱨ ᱞᱮᱱ ᱯᱮ ᱵᱟᱹᱵᱩ, ᱥᱟᱱᱟᱢ ᱠᱚ ᱛᱷᱤᱨ ᱞᱮᱱ ᱯᱮ᱾ ᱟᱵᱚ ᱡᱚᱠᱷᱚᱱ ᱵᱚᱱ ᱮᱱᱮᱡ ᱥᱮᱨᱮᱧᱟ, ᱩᱱᱨᱮ ᱥᱟᱺᱜᱤᱧ ᱠᱷᱚᱱ ᱜᱮ ᱥᱟᱺᱜᱤᱧ ᱨᱮᱱ ᱦᱚᱲ ᱫᱚᱠᱚ ᱵᱩᱡᱷᱟᱹᱣ ᱫᱟᱲᱮᱭᱟᱜᱼᱟ ᱡᱮ ᱪᱮᱫ ᱦᱩᱭᱩᱜ ᱠᱟᱱᱟ ᱢᱮᱱᱛᱮ᱾ ᱟᱵᱚᱣᱟᱜ ᱫᱚᱝ, ᱞᱟᱜᱽᱲᱮ, ᱵᱟᱦᱟ, ᱠᱟᱨᱟᱢ, ᱱᱚᱣᱟ ᱨᱮᱱᱟᱜ ᱥᱟᱱᱟᱢᱟᱜ ᱨᱮᱱᱟᱜ ᱨᱩ ᱛᱟᱞ ᱜᱮ ᱵᱷᱮᱜᱟᱨ ᱵᱷᱮᱜᱟᱨ ᱜᱮᱭᱟ ᱵᱟᱹᱵᱩ, ᱵᱷᱮᱜᱟᱨ ᱵᱷᱮᱜᱟᱨ ᱜᱮᱭᱟ᱾ ᱟᱨ ᱛᱮᱦᱮᱧ ᱡᱩᱫᱤ ᱟᱵᱚ ᱩᱱᱠᱩ ᱪᱷᱟᱹᱛᱤᱠ ᱞᱮᱠᱟᱜᱮ ᱱᱚᱰᱮ ᱢᱟᱭᱤᱠ ᱵᱚᱠᱥ ᱵᱚᱱ ᱥᱟᱰᱮ ᱦᱚᱪᱚᱭᱟ, ᱮᱱᱛᱮ ᱠᱷᱟᱱ ᱵᱟᱝ ᱵᱩᱡᱷᱟᱹᱜᱼᱟ ᱛᱮᱦᱮᱧ ᱱᱚᱰᱮ ᱵᱟᱯᱞᱟ ᱦᱩᱭᱩᱜ ᱠᱟᱱᱟ ᱥᱮ ᱮᱴᱟᱜ ᱡᱟᱦᱟᱱ ᱪᱷᱟᱹᱛᱤᱠᱟᱜ ᱵᱚᱸᱜᱟ ᱵᱩᱨᱩ ᱯᱩᱡᱟᱹ ᱯᱟᱥᱟ ᱦᱩᱭᱩᱜ ᱠᱟᱱᱟ᱾ ᱵᱷᱟᱜᱮ ᱴᱷᱤᱠ ᱵᱩᱡᱷᱟᱹᱣ ᱯᱮ᱾ ᱚᱱᱟᱛᱤᱧ ᱢᱮᱱᱫᱟ ᱵᱟᱹᱵᱩ, ᱟᱵᱚᱣᱟᱜ ᱞᱟᱠᱪᱟᱨ ᱫᱚ ᱢᱤᱫᱴᱟᱝ ᱡᱟᱹᱛᱤᱭᱟᱜ ᱩᱯᱨᱩᱢ ᱠᱟᱱᱟ᱾ ᱱᱮᱭ ᱱᱮᱢᱟᱪᱟᱨ ᱫᱷᱚᱨᱚᱢ ᱠᱚᱨᱚᱢ ᱨᱮ ᱡᱮᱢᱚᱱ ᱢᱮᱱᱟᱜᱼᱟ ᱢᱟᱹᱱᱢᱤ ᱡᱤᱭᱚᱱ ᱨᱮᱭᱟᱜ ᱥᱟᱹᱨᱭᱟᱹᱲ, ᱚᱱᱠᱟ ᱜᱮ ᱞᱟᱠᱪᱟᱨ ᱨᱮᱦᱚᱸ ᱢᱮᱱᱟᱜᱼᱟ ᱥᱟᱹᱨᱭᱟᱹᱲ ᱜᱟᱵᱟᱱ ᱥᱮᱨᱮᱧ ᱠᱟᱛᱷᱟ᱾ ᱞᱟᱠᱪᱟᱨ ᱨᱮ ᱢᱮᱱᱟᱜᱼᱟ ᱥᱟᱶᱛᱟ ᱨᱮ ᱥᱮᱛᱮᱡᱚᱜ ᱨᱮᱱᱟᱜ ᱠᱟᱛᱷᱟᱭᱟ ᱵᱟᱹᱵᱩ᱾ ᱮ ᱜᱚᱲᱚᱢ! ᱮ, ᱛᱟᱦᱮᱱᱚᱜ ᱟᱢᱟᱜ ᱞᱟᱠᱪᱟᱨ, ᱛᱟᱦᱮᱱᱚᱜ ᱟᱢᱨᱮᱱ ᱵᱚᱸᱜᱟ ᱵᱩᱨᱩ᱾ ᱮ, ᱞᱟᱠᱪᱟᱨ ᱠᱟᱛᱷᱟ ᱫᱚ ᱪᱮᱫ? ᱞᱟᱡᱟ ᱠᱟ ᱡᱩᱴᱟᱹ ᱥᱮ ᱪᱮᱫ ᱭᱟ? ᱛᱮᱦᱮᱧ ᱪᱤᱠᱟᱹᱛᱮ ᱱᱚᱝᱠᱟᱱ ᱠᱩᱠᱞᱤᱢ ᱛᱮᱨᱟᱝ ᱮᱫᱟ ᱦᱳ? ᱪᱤᱠᱟᱹᱛᱮ? ᱟᱢ ᱵᱟᱵᱟ ᱫᱚ ᱱᱚᱝᱠᱟ ᱫᱚ ᱵᱟᱭ ᱛᱟᱦᱮᱸ ᱠᱟᱱᱟ ᱜᱚᱲᱚᱢ, ᱵᱟᱭ ᱛᱟᱦᱮᱸ ᱠᱟᱱᱟ᱾ ᱮ ᱵᱚᱭᱦᱟ, ᱞᱟᱠᱪᱟᱨ ᱵᱟᱧᱪᱟᱣ ᱠᱟᱛᱮ ᱞᱟᱡ ᱫᱟᱠᱟ ᱡᱩᱴᱟᱹᱜᱼᱟ, ᱡᱩᱴᱟᱹᱜ ᱠᱟᱱ ᱜᱮᱭᱟ᱾ ᱵᱟᱰᱟᱭ ᱠᱟᱜ ᱢᱮ, ᱞᱟᱠᱪᱟᱨ ᱢᱟᱱᱮ ᱫᱚ ᱮᱠᱷᱮᱱ ᱮᱱᱮᱡ ᱥᱮᱨᱮᱧ ᱥᱩᱢᱩᱝ ᱫᱚ ᱵᱟᱝ ᱠᱟᱱᱟ᱾ ᱞᱟᱠᱪᱟᱨ ᱢᱟᱱᱮ ᱫᱚ ᱦᱩᱭᱩᱜ ᱠᱟᱱᱟ ᱞᱮᱠ ᱟᱱᱟᱜ ᱟᱪᱟᱨ ᱵᱮᱣᱦᱟᱨ ᱥᱟᱱᱟᱢ᱾ ᱱᱩᱠᱩ ᱫᱚ ᱱᱚᱣᱟ ᱫᱚ ᱵᱚᱦᱚᱜ ᱨᱮᱫᱚ ᱵᱟᱝ ᱵᱚᱞᱚ ᱟᱠᱚᱣᱟ᱾ ᱮᱨ, ᱤᱨ, ᱟᱨᱡᱟᱣ, ᱵᱚᱸᱜᱟ ᱵᱩᱨᱩ, ᱱᱟᱭ ᱱᱮᱢᱟᱪᱟᱨ ᱥᱟᱱᱟᱢᱟᱜ ᱜᱮ ᱦᱩᱭᱩᱜ ᱠᱟᱱᱟ ᱞᱟᱠᱪᱟᱨ᱾ ᱚᱱᱟ ᱛᱮᱜᱮ ᱛᱚ ᱥᱟᱦᱮᱵ ᱠᱚᱣᱟᱜ ᱯᱟᱹᱨᱥᱤ ᱛᱮ ᱮᱜᱽᱨᱤᱠᱟᱞᱪᱟᱨ, ᱥᱮᱨᱤᱠᱟᱞᱪᱟᱨ, ᱦᱚᱨᱴᱤᱠᱟᱞᱪᱟᱨ, ᱯᱷᱤᱥᱟᱨᱤᱠᱟᱞᱪᱟᱨ ᱥᱟᱱᱟᱢᱟᱜ ᱜᱮ ᱞᱟᱠᱪᱟᱨ᱾ ᱟᱨ ᱟᱵᱚᱣᱟᱜ ᱱᱤᱛᱚᱜ ᱚᱱᱟ ᱞᱟᱠᱪᱟᱨ ᱤᱫᱤ ᱠᱟᱛᱮ ᱱᱤᱛᱚᱜ ᱵᱟᱸᱠᱩᱲᱟ ᱤᱭᱩᱱᱤᱵᱷᱟᱨᱥᱤᱴᱤ ᱟᱨ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱟᱨ ᱚᱱᱟ ᱠᱤᱱ ᱤᱭᱩᱱᱤᱵᱷᱟᱨᱥᱤᱴᱤ ᱛᱟᱹᱨᱤ ᱨᱮ ᱢᱮᱱᱟᱜ ᱠᱚᱞᱮᱡᱽ ᱠᱚᱨᱮ ᱞᱟᱠᱪᱟᱨ ᱨᱮᱭᱟᱜ ᱱᱤᱛᱚᱜ ᱰᱤᱯᱞᱳᱢᱟ ᱠᱳᱨᱥ ᱯᱟᱲᱦᱟᱣ ᱦᱩᱭᱩᱜ ᱠᱟᱱᱟ᱾ ᱟᱨ ᱱᱤᱛᱚᱜ ᱟᱨᱦᱚᱸ ᱮᱢ.ᱮ. ᱯᱟᱲᱦᱟᱣ ᱨᱮᱭᱟᱜ ᱫᱟᱹᱵᱤ ᱦᱚᱸ ᱨᱟᱠᱟᱵ ᱦᱩᱭ ᱟᱠᱟᱱᱟ᱾ ᱱᱩᱠᱩ ᱫᱚ ᱛᱷᱟᱯᱚᱞ ᱨᱮᱜᱮ ᱰᱩᱵᱩᱡ ᱢᱮᱱᱟᱜ ᱠᱚᱣᱟ, ᱱᱚᱣᱟ ᱠᱚᱨᱮᱱᱟᱜ ᱠᱷᱚᱵᱚᱨ ᱫᱚᱠᱚ ᱫᱚᱦᱚᱭᱟ ᱪᱤᱠᱟᱹᱛᱮ? ᱮᱱᱠᱷᱟᱱ ᱡᱟᱦᱟᱸᱭ ᱥᱮᱨᱮᱧ ᱠᱟᱹᱨᱤᱜᱚᱞ ᱠᱚ, ᱮᱵᱷᱮᱱ ᱠᱚᱭᱮᱞ, ᱵᱷᱚᱡᱽ ᱠᱚᱭᱮᱞ, ᱯᱷᱟᱹᱜᱩᱱ ᱠᱚᱭᱮᱞ, ᱮᱢᱟᱱ ᱮᱢᱟᱱ ᱧᱩᱛᱩᱢ ᱛᱮᱠᱚ ᱪᱷᱟᱹᱴᱭᱟᱹᱨ ᱟᱠᱟᱱᱟ, ᱟᱵᱚ ᱱᱚᱣᱟ ᱥᱟᱶᱛᱟ ᱦᱚᱸᱭ ᱢᱟᱱᱟᱣ ᱵᱟᱛᱟᱣᱮᱫ ᱠᱚᱣᱟ᱾ ᱢᱮᱱᱠᱷᱟᱱ ᱩᱱᱠᱩᱣᱟᱜ ᱥᱮᱨᱮᱧ ᱨᱮ ᱮᱱᱮᱡ ᱛᱮ ᱟᱞᱮᱭᱟᱜ ᱠᱟᱹᱡ ᱫᱚ ᱪᱮᱫ ᱦᱩᱭᱮᱱ ᱛᱮ? ᱮᱭ ᱠᱟᱥᱛᱚ, ᱞᱟᱹᱭ ᱵᱟᱠᱷᱟᱱ ᱫᱚ ᱟᱹᱰᱤ ᱵᱟᱦᱟᱫᱩᱨ ᱯᱮ ᱢᱚᱱᱮ ᱜᱚᱫ ᱠᱟᱱᱟ ᱥᱮ ᱪᱮᱫ ᱭᱟ? ᱱᱚᱜᱼᱚᱭ ᱧᱮᱞ ᱢᱮ, ᱱᱩᱠᱩ ᱡᱟᱦᱟᱸᱭ ᱥᱮᱨᱮᱧ ᱠᱟᱹᱨᱤᱜᱚᱞ ᱠᱚᱣᱟᱜ ᱠᱟᱛᱷᱟᱢ ᱢᱮᱢᱮᱱ ᱠᱟᱱᱟ, ᱵᱩᱡᱷᱟᱹᱣ ᱠᱟᱜ ᱢᱮ, ᱩᱱᱠᱩ ᱥᱮᱨᱮᱧ ᱠᱟᱹᱨᱤᱜᱚᱞ ᱠᱚᱫᱚ ᱮᱠᱮᱱ ᱟᱠᱚᱣᱟᱜ ᱞᱟᱡ ᱫᱟᱠᱟ ᱞᱟᱹᱜᱤᱫ ᱜᱮᱠᱚ ᱮᱱᱮᱡ ᱥᱮᱨᱮᱧ ᱫᱟ, ᱵᱩᱡᱷᱟᱹᱣ? ᱟᱵᱚᱣᱟᱜ ᱥᱟᱶᱛᱟ ᱞᱟᱹᱜᱤᱫ ᱛᱮᱫᱚ ᱢᱤᱫ ᱪᱷᱮᱫᱟᱢ ᱦᱚᱸ ᱵᱟᱠᱚ ᱮᱱᱮᱡ ᱥᱮᱨᱮᱧ ᱫᱟ᱾ ᱟᱨ ᱟᱯᱮ ᱞᱮᱠᱟᱱ ᱡᱟᱹᱞᱤ ᱦᱟᱹᱞᱤ ᱠᱚᱲᱟ ᱜᱤᱫᱟᱹᱨ ᱟᱨ ᱱᱚᱣᱟ ᱥᱟᱶᱛᱟ ᱨᱮ ᱢᱮᱱᱟᱜ ᱟᱠᱟᱫ ᱠᱚᱣᱟ ᱟᱫᱷᱟ ᱥᱤᱠᱷᱱᱟᱹᱛᱟᱱ ᱯᱩᱨᱩᱫᱷᱩᱞ ᱠᱚ, ᱟᱨᱦᱚᱸ ᱱᱚᱝᱠᱟᱱ ᱜᱟᱹᱠᱷᱩᱲᱤᱭᱟᱹ ᱠᱚ, ᱩᱱᱠᱩ ᱠᱚᱦᱚᱸ ᱵᱟᱠᱚ ᱵᱩᱡᱷᱟᱹᱣ ᱫᱟ᱾ ᱵᱟᱝ ᱫᱚ ᱩᱱᱠᱩᱣᱟᱜ ᱮᱱᱮᱡ ᱥᱮᱨᱮᱧ ᱧᱮᱞ ᱛᱮᱠᱚ ᱠᱩᱥᱤᱭᱟᱜ ᱠᱟᱱ, ᱵᱟᱝ ᱫᱚ ᱪᱮᱫ, ᱮᱠᱫᱚᱢ ᱩᱱᱠᱩ ᱠᱚᱜᱮ ᱡᱟᱦᱟᱸᱭ ᱠᱚᱢ ᱞᱟᱹᱭᱮᱫ ᱠᱚᱣᱟ, ᱯᱷᱟᱹᱜᱩᱱ ᱠᱚᱭᱮᱞ, ᱵᱷᱚᱡᱽ ᱠᱚᱭᱮᱞ, ᱱᱩᱠᱩ ᱠᱚᱜᱮ ᱮᱠᱫᱚᱢ ᱢᱟᱹᱱ ᱠᱚ ᱮᱢᱟ ᱠᱚ ᱠᱟᱱᱟ᱾ ᱢᱟᱹᱱ ᱮᱢ ᱛᱮ ᱵᱟᱝ, ᱩᱥᱩᱞ ᱪᱩᱲᱟᱹ ᱨᱮᱠᱚ ᱛᱩᱞ ᱨᱟᱠᱟᱵ ᱤᱫᱤᱭᱮᱫ ᱠᱚᱣᱟ᱾ ᱱᱚᱜᱼᱚ ᱱᱚᱣᱟ ᱫᱚ ᱠᱤᱱᱛᱩ ᱵᱟᱠᱚ ᱩᱭᱦᱟᱹᱨ ᱫᱟᱲᱮᱭᱟᱜ ᱠᱟᱱᱟ᱾ ᱟᱵᱚ ᱥᱟᱶᱛᱟ ᱨᱮ ᱡᱟᱦᱟᱸᱭ ᱠᱚᱫᱚ ᱞᱟᱠᱪᱟᱨ ᱮᱱᱮᱡ ᱥᱮᱨᱮᱧ ᱠᱚ ᱪᱟᱨᱪᱟᱣᱮᱫ ᱛᱟᱵᱚᱱᱟ, ᱩᱱᱠᱩ ᱠᱚ ᱯᱩᱨᱩᱫᱷᱩᱞ ᱠᱚ, ᱩᱱᱠᱩ ᱠᱚ ᱨᱩᱥᱤᱠᱟ ᱠᱚᱫᱚ ᱢᱤᱫ ᱪᱷᱮᱫᱟᱢ ᱦᱚᱸ ᱢᱟᱹᱱ ᱵᱟᱠᱚ ᱧᱟᱢ ᱮᱫᱟ᱾ ᱟᱨ ᱟᱯᱮ ᱞᱮᱠᱟᱱ ᱡᱟᱹᱞᱤ ᱦᱟᱹᱞᱤ ᱠᱚᱲᱟ ᱜᱤᱫᱟᱹᱨ ᱠᱚᱦᱚᱸ ᱛᱚ ᱩᱱᱠᱩ ᱠᱚᱫᱚ ᱠᱩᱥᱤ ᱦᱚᱸ ᱵᱟᱯᱮ ᱠᱩᱥᱤᱭᱟᱠᱚ ᱠᱟᱱᱟ, ᱟᱨ ᱩᱱᱠᱩᱣᱟᱜ ᱥᱮᱨᱮᱧ ᱟᱸᱡᱚᱢ ᱦᱚᱸ ᱵᱟᱯᱮ ᱟᱸᱡᱚᱢ ᱮᱫᱟ, ᱟᱨ ᱱᱚᱣᱟ ᱫᱤᱥᱚᱢ ᱨᱮ ᱯᱟᱥᱱᱟᱣ ᱦᱚᱸ ᱵᱟᱯᱮ ᱵᱟᱝ ᱠᱚ ᱟᱸᱡᱚᱢᱟ ᱱᱩᱠᱩ ᱫᱚ᱾ ᱱᱚᱣᱟ ᱴᱟᱹᱴᱷᱩ ᱵᱚᱦᱚᱜ ᱨᱮ ᱵᱟᱝ ᱵᱚᱞᱚ ᱟᱠᱚᱣᱟ᱾ ᱛᱟᱦᱞᱮ ᱵᱚᱦᱚᱜ ᱠᱩᱛᱟᱹ ᱠᱷᱟᱱ᱾ ᱦᱮᱸ ᱡᱚᱜᱽ ᱢᱟᱹᱡᱷᱤ ᱫᱟᱫᱟ, ᱛᱤᱦᱤᱧ ᱡᱮᱞᱮᱠᱟ ᱟᱵᱚᱨᱮᱱ ᱥᱟᱸᱜᱮ ᱜᱟᱛᱟᱠ ᱦᱚᱲ ᱜᱮ ᱞᱟᱠᱪᱟᱨ ᱵᱟᱧᱪᱟᱣ ᱞᱟᱹᱜᱤᱫ ᱵᱟᱝ ᱠᱚ ᱩᱭᱦᱟᱹᱨ ᱵᱷᱟᱵᱽᱱᱟᱭᱮᱫᱟ, ᱚᱱᱠᱟ ᱜᱮ ᱛᱮᱦᱮᱧ ᱠᱷᱚᱱ 100 ᱥᱮᱨᱢᱟ ᱢᱟᱲᱟᱝ ᱦᱚᱸ ᱟᱵᱚᱨᱮᱱ ᱦᱟᱯᱲᱟᱢ ᱠᱚ ᱚᱞ ᱛᱚᱞ ᱠᱟᱛᱮ ᱞᱟᱠᱪᱟᱨ ᱵᱟᱧᱪᱟᱣ ᱞᱟᱹᱜᱤᱫ ᱫᱚ ᱵᱟᱝ ᱠᱚ ᱩᱭᱦᱟᱹᱨ ᱟᱠᱟᱫ ᱛᱟᱦᱮᱱᱟ᱾ ᱮᱱᱛᱮ ᱨᱮᱦᱚᱸ ᱛᱚ ᱵᱚᱠᱚᱧ, ᱞᱟᱠᱪᱟᱨ ᱥᱟᱵ ᱫᱚᱦᱚ ᱟᱠᱟᱫᱟ ᱠᱚ ᱛᱚ᱾ ᱡᱩᱫᱤ ᱤᱭᱩᱨᱳᱯ ᱟᱢᱮᱨᱤᱠᱟ ᱠᱷᱚᱱ ᱢᱤᱥᱚᱱᱟᱨᱤ ᱠᱚ ᱟᱵᱚ ᱫᱤᱥᱚᱢ ᱛᱮ ᱤᱥᱟᱹᱭ ᱫᱷᱚᱨᱚᱢ ᱯᱟᱥᱱᱟᱣ ᱧᱩᱛᱩᱢ ᱵᱟᱝ ᱠᱚ ᱦᱮᱡ ᱠᱚᱜ ᱠᱮᱭᱟ, ᱛᱟᱦᱞᱮ ᱠᱷᱟᱱ ᱟᱵᱚᱣᱟᱜ ᱱᱚᱣᱟ ᱥᱚᱱᱟᱵᱟᱨᱟᱠ ᱞᱟᱠᱪᱟᱨ ᱫᱚ ᱛᱤᱢᱤᱱ ᱫᱤᱱ ᱢᱟᱲᱟᱝ ᱨᱮ ᱪᱚᱝ ᱟᱸᱜᱮᱱ ᱟᱫ ᱠᱚᱜ ᱠᱮᱭᱟ᱾ ᱟᱸᱜᱮᱱ ᱟᱫ ᱠᱚᱜᱼᱟ ᱜᱚᱲᱚᱢ᱾ ᱦᱮᱸ ᱫᱟᱫᱩ, ᱟᱸᱜᱮᱱ ᱦᱮᱸ᱾ ᱟᱫ ᱠᱚᱜᱼᱟ᱾ ᱟᱨ ᱚᱱᱟ ᱦᱚᱨᱟ ᱛᱮᱜᱮ ᱛᱚ ᱱᱤᱛᱚᱜ ᱟᱵᱚ ᱫᱤᱥᱚᱢ ᱨᱮᱠᱚ ᱨᱟᱡᱚᱜ ᱠᱟᱱ ᱦᱤᱱᱫᱩ ᱠᱚ ᱟᱠᱚᱣᱟᱜ ᱞᱟᱠᱪᱟᱨ ᱟᱵᱚᱣᱟᱜ ᱚᱲᱟᱜ ᱵᱷᱤᱛᱟᱹᱨ ᱦᱟᱹᱵᱤᱡ ᱠᱚ ᱟᱫᱮᱨ ᱦᱚᱪᱚ ᱠᱮᱫ ᱵᱚᱱᱟ᱾ ᱩᱱᱠᱩ ᱨᱮᱱ ᱵᱚᱸᱜᱟ ᱵᱩᱨᱩ ᱠᱚ, ᱢᱮᱱᱫᱚ ᱱᱩᱠᱩ ᱞᱚᱠᱠᱷᱤ ᱵᱚᱸᱜᱟ, ᱠᱟᱨᱛᱤᱠ ᱵᱚᱸᱜᱟ, ᱠᱟᱹᱞᱤ ᱵᱚᱸᱜᱟ, ᱢᱚᱱᱥᱟ ᱵᱚᱸᱜᱟ, ᱱᱤᱛᱚᱜ ᱚᱲᱟᱜ ᱚᱲᱟᱜ ᱠᱚ ᱯᱩᱡᱟᱹ ᱯᱟᱥᱟ ᱟᱠᱚ ᱠᱟᱱᱟ᱾ ᱮᱠᱫᱚᱢ ᱡᱚᱛᱷᱟᱛ ᱠᱟᱛᱷᱟᱢ ᱞᱟᱹᱭ ᱠᱟᱫᱟ ᱯᱷᱩᱨᱜᱟᱹᱞ ᱵᱚᱠᱚᱧ᱾ ᱱᱚᱣᱟ ᱫᱚ ᱤᱧ ᱫᱚ ᱥᱟᱭ ᱥᱟᱭ ᱱᱚᱣᱟ ᱞᱟᱹᱜᱤᱫ ᱛᱮᱫᱚ ᱥᱟᱨᱦᱟᱣ ᱤᱧ ᱮᱢᱟᱢ ᱠᱟᱱᱟ᱾ ᱢᱮᱱᱠᱷᱟᱱ ᱢᱤᱥᱚᱱᱟᱨᱤ ᱠᱚᱫᱚ ᱟᱵᱚ ᱞᱟᱹᱜᱤᱫ ᱛᱮ ᱱᱟᱯᱟᱭ ᱜᱮᱠᱚ ᱠᱟᱹᱢᱤ ᱦᱚᱴᱚ ᱟᱠᱟᱫᱟ᱾ ᱩᱱᱠᱩ ᱟᱵᱚ ᱛᱟᱞᱟᱨᱮ ᱤᱥᱟᱹᱭ ᱫᱷᱚᱨᱚᱢ ᱯᱟᱥᱱᱟᱣ ᱢᱟᱲᱟᱝ ᱟᱵᱚᱣᱟᱜ ᱯᱟᱹᱨᱥᱤ ᱠᱚ ᱥᱮᱬᱟ ᱞᱮᱫᱟ ᱟᱨ ᱩᱱ ᱨᱮᱜᱮ ᱠᱚ ᱧᱮᱞ ᱩᱨᱩᱢ ᱞᱮᱫᱟ ᱟᱵᱚᱣᱟᱜ ᱞᱟᱠᱪᱟᱨ, ᱟᱵᱚᱣᱟᱜ ᱥᱟᱶᱛᱟ᱾ ᱟᱨ ᱚᱱᱟ ᱛᱮᱜᱮ ᱛᱚ ᱟᱵᱚᱣᱟᱜ ᱥᱟᱱᱟᱢ ᱵᱤᱱᱛᱤ, ᱵᱟᱠᱷᱮᱲ, ᱠᱩᱫᱩᱢ, ᱠᱟᱹᱦᱱᱤ ᱥᱟᱱᱟᱢᱟᱜ ᱢᱤᱢᱤᱫ ᱛᱮᱠᱚ ᱛᱩᱢᱟᱹᱞ ᱡᱟᱣᱨᱟ ᱞᱮᱫ ᱛᱮ ᱛᱮᱭᱟᱨ ᱦᱚᱴᱚ ᱠᱟᱫᱟ ᱠᱚ ᱥᱟᱶᱦᱮᱫ ᱢᱩᱨᱟᱹᱭ᱾ ᱥᱟᱶᱦᱮᱫ ᱢᱩᱨᱟᱹᱭ᱾ ᱟᱨ ᱩᱱᱠᱩ W.G. ᱟᱨᱪᱟᱨ, ᱨᱮᱵᱷᱟᱨᱮᱱᱰ A. Campbell, P.O. Boarding ᱥᱟᱦᱮᱵᱽ ᱟᱨ ᱠᱟᱨᱥᱴᱮᱭᱟᱨ ᱥᱟᱦᱮᱵᱽ ᱥᱟᱱᱟᱢ ᱠᱚᱜᱮ ᱢᱤᱫ ᱢᱤᱫ ᱛᱮ ᱟᱠᱚᱣᱟᱜ ᱠᱟᱹᱢᱤ ᱠᱟᱹᱥᱱᱤ ᱠᱚᱨᱟᱣ ᱦᱚᱴᱚ ᱠᱟᱛᱮ P.O. Boarding ᱥᱟᱦᱮᱵᱽ ᱞᱮᱠᱟᱱ ᱥᱟᱦᱮᱵᱽ ᱠᱚᱫᱚ ᱡᱚᱠᱷᱮᱡ ᱟᱵᱚ ᱫᱤᱥᱚᱢ ᱵᱟᱹᱜᱤ ᱠᱟᱛᱮ ᱟᱭᱟᱜ ᱱᱚᱨᱚᱭ ᱫᱤᱥᱚᱢ ᱛᱮ ᱨᱩᱣᱟᱹᱲ ᱥᱮᱱᱚᱜ ᱠᱟᱱ ᱛᱟᱦᱮᱱᱟ, ᱩᱱᱨᱮ ᱟᱵᱚᱣᱟᱜ ᱱᱚᱣᱟ ᱥᱟᱱᱟᱢ ᱫᱩᱨᱤᱵᱟᱱ ᱞᱟᱠᱪᱟᱨ ᱠᱚ ᱢᱮᱱᱫᱚ ᱛᱤᱨᱭᱳ, ᱵᱟᱱᱟᱢ, ᱛᱩᱢᱫᱟᱹᱜ, ᱴᱟᱢᱟᱠ, ᱡᱷᱟᱹᱭ, ᱠᱚᱨᱛᱟᱞ ᱢᱤᱫ ᱢᱤᱫ ᱛᱮ ᱥᱟᱜᱟᱲ ᱜᱟᱹᱰᱤ ᱨᱮ ᱞᱟᱫᱮᱭᱮᱫ ᱛᱟᱦᱮᱱᱟ᱾ ᱥᱟᱜᱟᱲ ᱜᱟᱹᱰᱤ ᱨᱮ ᱞᱟᱫᱮᱭᱮᱫ ᱛᱟᱦᱮᱸᱫ᱾ ᱟᱨ ᱩᱱ ᱨᱮᱠᱚ ᱠᱩᱞᱤ ᱞᱮᱫᱮᱭᱟ, "ᱥᱟᱦᱮᱵᱽ, ᱱᱚᱣᱟ ᱠᱚᱫᱚ ᱪᱮᱫᱟᱜ ᱮᱢ ᱤᱫᱤᱭᱮᱫᱟ?" ᱩᱱᱨᱮ ᱪᱮᱫ ᱛᱮᱞᱟ ᱮᱢ ᱠᱮᱫᱟ? ᱛᱮᱞᱟ ᱫᱚ ᱟᱹᱰᱤ ᱦᱟᱦᱟᱲᱟ, ᱟᱹᱰᱤ ᱦᱟᱦᱟᱲᱟ ᱛᱮᱞᱟᱭ ᱮᱢ ᱦᱚᱴᱚ ᱠᱟᱫᱟ᱾ ᱢᱮᱱ ᱞᱮᱫᱟᱭ, ᱢᱤᱫ ᱫᱤᱱ ᱦᱤᱞᱳᱜ ᱱᱚᱝᱠᱟᱱ ᱚᱠᱛᱚ ᱥᱮᱴᱮᱨᱚᱜᱼᱟ, ᱡᱚᱠᱷᱮᱡ ᱥᱟᱱᱟᱢ ᱥᱟᱱᱛᱟᱲ ᱟᱠᱚᱣᱟᱜ ᱩᱯᱨᱩᱢ ᱦᱤᱲᱤᱧ ᱛᱮᱠᱚ ᱵᱚᱲᱦᱮᱜᱼᱟ᱾ ᱟᱨ ᱩᱱᱜᱮ ᱠᱷᱚᱸᱫᱽᱨᱚᱫᱤᱭᱟᱹ ᱠᱚᱣᱟᱜ ᱞᱟᱹᱠᱛᱤ ᱯᱟᱲᱟᱜᱼᱟ, ᱪᱮᱫ ᱛᱟᱦᱮᱸ ᱠᱟᱱᱟ ᱢᱮᱱᱛᱮ ᱱᱩᱠᱩᱣᱟᱜ᱾ ᱟᱨ ᱚᱱᱟ ᱛᱮᱜᱮ ᱚᱱᱟ ᱠᱚ ᱥᱟᱱᱟᱢ ᱫᱩᱨᱤᱵᱽ ᱥᱟᱱᱟᱢ ᱠᱟᱹᱪ ᱚᱲᱟᱜ ᱵᱷᱤᱛᱤᱨ ᱨᱮ ᱥᱟᱡᱟᱣ ᱠᱟᱛᱮ ᱫᱚᱦᱚ ᱦᱚᱴᱚ ᱠᱟᱫᱟ᱾ ᱠᱟᱹᱪ ᱚᱲᱟᱜ ᱵᱷᱤᱛᱤᱨ ᱨᱮ ᱥᱟᱡᱟᱣ ᱠᱟᱛᱮ ᱫᱚᱦᱚ ᱦᱚᱴᱚ ᱠᱟᱫᱟᱭ ᱜᱚᱲᱚᱢ? ᱦᱮᱸ ᱫᱟᱫᱩ, ᱦᱮᱸ᱾ ᱟᱨ ᱚᱱᱟ ᱛᱮᱜᱮ ᱛᱚ ᱱᱤᱛᱚᱜ ᱟᱵᱚ ᱱᱚᱣᱟ ᱨᱟᱱᱤᱵᱟᱸᱫᱷ ᱡᱷᱤᱞᱤᱢᱤᱞᱤ ᱵᱟᱱᱫᱣᱟᱱ ᱴᱚᱴᱷᱟ ᱨᱮ ᱦᱮᱡ ᱠᱟᱛᱮ ᱱᱤᱛᱚᱜ ᱯᱤᱴᱟᱨ ᱮᱱᱰᱟᱨᱥᱚᱱ ᱥᱟᱦᱮᱵᱽ, ᱰᱚᱠᱴᱚᱨ ᱱᱤᱥᱟᱱᱛ ᱪᱚᱠᱥᱤ ᱥᱟᱦᱮᱵᱽ ᱛᱟᱠᱚ ᱦᱮᱡ ᱠᱟᱛᱮ ᱟᱵᱚᱣᱟᱜ ᱡᱤᱭᱚᱱ ᱪᱚᱨᱤᱛ ᱠᱚ ᱠᱷᱚᱸᱫᱽᱨᱚᱸᱫ ᱮᱫᱟ, ᱟᱵᱚᱣᱟᱜ ᱡᱤᱭᱚᱱ ᱦᱟᱞᱚᱛ ᱠᱚ ᱚᱞ ᱛᱚᱞ ᱮᱫᱟ᱾ ᱛᱟᱦᱞᱮ ᱠᱷᱟᱱ ᱟᱵᱚ ᱫᱚ ᱪᱮᱫ ᱥᱟᱹᱨᱤᱜᱮ ᱚᱱᱟ ᱢᱟᱞᱚᱴᱚᱜ ᱰᱟᱦᱟᱨ ᱛᱮᱜᱮ ᱵᱚᱱ ᱢᱚᱦᱰᱟᱣ ᱠᱟᱱᱟ? ᱥᱟᱹᱨᱤᱜᱮ ᱜᱚᱲᱚᱢ, ᱥᱟᱹᱨᱤᱜᱮ᱾ ᱪᱷᱟᱯᱚᱞ ᱵᱟᱹᱵᱩ, ᱱᱟᱦᱟᱜ ᱨᱮᱱ ᱠᱟᱛᱷᱟ ᱨᱮᱵᱮᱫ ᱫᱚᱦᱚᱭ ᱢᱮ ᱞᱩᱛᱩᱨ ᱨᱮ᱾ ᱥᱚᱥᱱᱚᱜ ᱨᱮᱱᱟᱜ ᱵᱟᱹᱲᱤᱡ ᱚᱨᱥᱚᱝ ᱛᱮ ᱞᱚᱵᱷᱟᱣ ᱠᱟᱛᱮ ᱟᱹᱨᱩ ᱯᱷᱮᱨᱟᱣ ᱰᱟᱦᱟᱨ ᱜᱮᱠᱚ ᱠᱩᱥᱤᱭᱟᱜ ᱠᱟᱱᱟ, ᱵᱟᱝ ᱠᱚ ᱦᱩᱫᱤᱥ ᱜᱟᱱᱚᱜ ᱫᱟᱲᱮᱭᱟᱜ ᱠᱟᱱᱟ ᱢᱮᱱᱛᱮ ᱱᱟᱥᱟ ᱰᱟᱦᱟᱨ ᱛᱮᱠᱚ ᱰᱟᱨᱦᱟᱣ ᱠᱟᱱᱟ᱾ ᱚᱱᱟ ᱛᱮᱜᱮ ᱛᱚ ᱛᱮᱦᱮᱧ ᱟᱭᱢᱟ ᱥᱟᱱᱛᱟᱲ ᱚᱲᱟᱜ ᱨᱮ ᱟᱜᱼᱥᱟᱨ ᱠᱟᱹᱯᱤ ᱛᱟᱲᱣᱟᱨᱤ ᱵᱟᱹᱱᱩᱜᱼᱟ᱾ ᱵᱤᱦᱟᱹ ᱵᱟᱯᱞᱟ ᱨᱮ ᱮᱴᱟᱜ ᱚᱲᱟᱜ ᱠᱷᱚᱱ ᱠᱚᱭ ᱟᱹᱜᱩ ᱠᱟᱛᱮ ᱵᱟᱯᱞᱟ ᱠᱟᱹᱢᱤ ᱵᱚᱱ ᱥᱤᱜᱤᱞ ᱮᱫᱟ᱾ ᱛᱮᱦᱮᱧ ᱟᱭᱢᱟ ᱥᱟᱱᱛᱟᱲ ᱚᱲᱟᱜ ᱨᱮ ᱛᱩᱢᱫᱟᱜ ᱴᱟᱢᱟᱠ ᱵᱟᱹᱱᱩᱜᱼᱟ, ᱮᱴᱟᱜ ᱟᱹᱛᱩ ᱠᱷᱚᱱ ᱵᱷᱟᱲᱟ ᱟᱹᱜᱩ ᱠᱟᱛᱮ ᱵᱟᱯᱞᱟ ᱠᱟᱹᱢᱤ ᱵᱚᱱ ᱥᱤᱜᱤᱞ ᱮᱫᱟ, ᱥᱮᱵᱚᱱ ᱢᱟᱜ ᱢᱚᱬᱮᱜ ᱠᱟᱱᱟ, ᱵᱟᱦᱟᱜ ᱠᱟᱱᱟ᱾ ᱟᱨ ᱛᱮᱦᱮᱧ ᱟᱵᱚ ᱱᱚᱣᱟ ᱴᱚᱴᱷᱟ ᱢᱚᱛᱚ ᱫᱚ ᱪᱮᱫᱟᱜ, ᱫᱷᱟᱹᱨᱛᱤ ᱫᱩᱱᱤᱭᱟᱹ ᱨᱮᱱ ᱥᱟᱱᱛᱟᱲ ᱦᱚᱯᱚᱱ ᱜᱮ ᱛᱮᱦᱮᱧ ᱟᱵᱚ ᱱᱚᱣᱟ ᱢᱟᱨᱮ ᱞᱟᱠᱪᱟᱨ ᱮᱱᱮᱡ ᱥᱮᱨᱮᱧ ᱫᱚ ᱵᱟᱝ ᱠᱚ ᱮᱱᱮᱡ ᱥᱮᱨᱮᱧ ᱮᱫᱟ, ᱢᱮᱱ ᱫᱚ ᱵᱟᱝ ᱠᱚ ᱵᱟᱲᱟᱭᱟ ᱜᱚᱲᱚᱢ᱾ ᱫᱟᱫᱩ᱾ ᱚᱱᱟ ᱛᱮᱜᱮ ᱛᱚ ᱵᱟᱦᱟ ᱨᱮ, ᱥᱚᱦᱨᱟᱭ ᱨᱮ, ᱢᱟᱜ ᱢᱚᱬᱮ ᱨᱮ, ᱵᱟᱯᱞᱟ ᱨᱮ ᱨᱩ ᱮᱱᱮᱡ ᱞᱟᱹᱜᱤᱫ ᱦᱚᱲ ᱠᱚ ᱵᱟᱹᱱᱤᱡ ᱟᱹᱜᱩᱭᱮᱫ ᱠᱚᱣᱟ᱾ ᱱᱤᱝᱠᱟᱹ ᱠᱟᱛᱮ ᱩᱱᱠᱩ ᱪᱷᱟᱹᱛᱤᱠ ᱥᱟᱝ ᱦᱤᱲᱟ ᱜᱮᱥᱟ ᱥᱟᱱᱛᱟᱲ ᱫᱚ ᱵᱟᱹᱭ ᱵᱟᱹᱭ ᱛᱮᱠᱚ ᱟᱹᱨᱩ ᱯᱷᱮᱨᱟᱜ ᱠᱟᱱᱟ, ᱵᱟᱝ ᱠᱚ ᱠᱩᱥᱤᱭᱟᱜ ᱠᱟᱱᱟ ᱟᱵᱚᱣᱟᱜ ᱱᱮᱭ ᱱᱮᱢᱟᱪᱟᱨ ᱫᱷᱚᱨᱚᱢ ᱠᱚᱨᱚᱢ, ᱥᱟᱱᱟᱢᱟᱜ ᱠᱚ ᱦᱤᱲᱤᱧ ᱮᱫᱟ᱾ ᱥᱮᱸᱫᱽᱨᱟ ᱠᱟᱨᱠᱟ ᱛᱮᱦᱮᱧ ᱦᱟᱹᱯᱤᱫ ᱮᱱᱟ, ᱟᱡᱚᱫᱤᱭᱟᱹ ᱵᱩᱨᱩ ᱞᱩᱴᱩᱜ ᱠᱟᱱᱟ, ᱫᱮᱣᱪᱟ ᱯᱟᱪᱟᱢᱤ ᱞᱤᱞᱟᱹᱢᱚᱜ ᱠᱟᱱᱟ᱾ ᱛᱮᱦᱮᱧ ᱵᱤᱦᱟᱹ ᱵᱟᱯᱞᱟ ᱨᱮ ᱵᱟᱢ ᱟᱸᱡᱚᱢᱟ ᱥᱩᱱᱩᱢ ᱥᱟᱥᱟᱝ ᱚᱡᱚᱜ ᱡᱟᱯᱟᱜ᱾ ᱟᱨ ᱟᱵᱚ ᱚᱱᱟ ᱢᱟᱨᱮ ᱞᱟᱠᱪᱟᱨ ᱮᱱᱮᱡ ᱥᱮᱨᱮᱧ, ᱰᱟᱱᱴᱟ, ᱞᱩᱨᱦᱤ, ᱢᱟᱛᱣᱟᱨ, ᱜᱩᱸᱡᱟᱹ, ᱨᱤᱡᱷᱟᱹ, ᱱᱚᱣᱟ ᱠᱚᱫᱚ ᱜᱚᱲᱚᱢ ᱛᱮᱦᱮᱧ ᱥᱟᱹᱨᱤᱜᱮ ᱟᱫᱚᱜ ᱦᱚᱨ ᱨᱮᱜᱮ ᱜᱚᱲᱚᱢ᱾ ᱫᱟᱫᱩ᱾ ᱟᱫᱚᱜ ᱦᱚᱨ ᱨᱮᱜᱮ᱾ ᱵᱟᱝᱟ ᱫᱟᱫᱩ, ᱵᱟᱝ᱾ ᱟᱵᱚᱣᱟᱜ ᱱᱚᱣᱟ ᱫᱷᱟᱹᱨᱛᱤ ᱫᱤᱯᱤᱞᱤᱭᱟᱹ ᱦᱚᱨᱟ ᱨᱮᱭᱟᱜ ᱡᱮᱞᱮᱠᱟ ᱱᱤᱛ ᱦᱟᱹᱵᱤᱡ ᱛᱮ ᱠᱳᱱᱳ ᱵᱤᱵᱚᱨᱛᱚᱱ ᱵᱟᱝ ᱦᱩᱭ ᱟᱠᱟᱱᱟ᱾ ᱡᱟᱦᱟᱸ ᱞᱮᱠᱟ ᱥᱤᱨᱡᱚᱱᱤᱭᱟᱹᱭ ᱥᱤᱨᱡᱚᱱ ᱟᱠᱟᱫ ᱠᱚᱣᱟ, ᱱᱤᱛ ᱦᱚᱸ ᱩᱱᱠᱩ ᱫᱚ ᱚᱱᱠᱟ ᱜᱮ ᱢᱮᱱᱟᱜ ᱠᱚᱣᱟ᱾ ᱱᱤᱛ ᱦᱚᱸ ᱚᱱᱠᱟ ᱜᱮ ᱢᱮᱱᱟᱜ ᱟᱠᱟᱫ ᱠᱚᱣᱟ ᱜᱚᱲᱚᱢ, ᱱᱤᱛ ᱦᱚᱸ ᱚᱱᱠᱟ ᱜᱮ ᱢᱮᱱᱟᱜ ᱠᱚᱣᱟ᱾ ᱟᱨ ᱚᱱᱟ ᱛᱮᱜᱮ ᱛᱚ ᱫᱷᱟᱹᱨᱛᱤ ᱡᱟᱠᱟᱛ ᱨᱮᱱ ᱮᱴᱟᱜ ᱮᱴᱟᱜ ᱟᱹᱫᱤᱢ ᱠᱚ ᱟᱠᱚᱣᱟᱜ ᱵᱷᱮᱱᱮᱜᱟᱨ ᱡᱟᱹᱛᱤ ᱨᱮᱭᱟᱜ ᱩᱯᱨᱩᱢ ᱢᱤᱫ ᱢᱤᱫ ᱛᱮᱠᱚ ᱟᱫ ᱪᱟᱵᱟᱭᱮᱫ ᱨᱮᱦᱚᱸ, ᱫᱷᱟᱹᱨᱛᱤ ᱯᱩᱨᱤ ᱠᱷᱚᱱ ᱪᱟᱸᱫᱚ ᱯᱤᱪᱷᱤ ᱵᱟᱨᱭᱟ ᱠᱟᱛᱮ ᱯᱟᱹᱨᱥᱤ ᱢᱟᱞᱚᱴᱚᱜ ᱠᱟᱱ ᱨᱮᱦᱚᱸ, ᱟᱵᱚ ᱛᱟᱞᱟᱨᱮ ᱟᱵᱚ ᱫᱤᱥᱚᱢ ᱥᱚᱨᱠᱟᱨ ᱞᱤᱵᱚᱱ ᱟᱹᱨᱤ ᱤᱭᱩᱱᱤᱯᱷᱚᱨᱢ ᱥᱤᱵᱤᱞ ᱠᱳᱰ ᱮ ᱡᱟᱹᱨᱤ ᱨᱮᱦᱚᱸ, ᱟᱵᱚ ᱥᱟᱱᱛᱟᱲ ᱡᱟᱹᱛᱤ ᱫᱚ ᱦᱚᱨᱚ ᱨᱟᱡᱽ ᱞᱮᱠᱟ ᱥᱮ ᱯᱟᱛᱟᱞ ᱨᱮᱭᱟᱜ ᱮᱭᱟᱭ ᱜᱚᱴᱟᱝ ᱯᱞᱮᱴ ᱞᱮᱠᱟ ᱡᱤᱭᱟᱹᱲ ᱜᱮ ᱡᱮᱣᱮᱫ ᱜᱮ ᱛᱟᱦᱮᱱᱟ᱾ ᱡᱤᱭᱟᱹᱲ ᱜᱮ ᱛᱟᱦᱮᱱᱟ ᱜᱚᱲᱚᱢ, ᱡᱤᱭᱟᱹᱲ ᱜᱮ ᱛᱟᱦᱮᱱᱟ᱾ ᱛᱟᱦᱞᱮ ᱠᱷᱟᱱ ᱪᱮᱫᱟᱜ ᱛᱤᱦᱤᱧ ᱟᱵᱚ ᱵᱟᱝ ᱵᱚᱱ ᱩᱭᱦᱟᱹᱨᱟ, ᱟᱵᱚᱣᱟᱜ ᱩᱯᱨᱩᱢ ᱵᱟᱧᱪᱟᱣ ᱞᱟᱹᱜᱤᱫ ᱛᱮ ᱵᱟᱝ ᱵᱚᱱ ᱠᱩᱨᱩᱢᱩᱴᱩᱭᱟ ᱪᱮᱫᱟᱜ? ᱵᱟᱝ᱾ ᱛᱤᱦᱤᱧ ᱩᱠᱩᱨ ᱦᱚᱪᱚᱜᱼᱟ? ᱩᱠᱩᱨ ᱛᱤᱦᱤᱧ ᱟᱵᱚ ᱦᱟᱯᱲᱟᱢ ᱠᱚᱣᱟᱜ ᱚᱱᱟ ᱧᱩᱛᱩᱢ ᱪᱷᱟᱹᱴᱭᱟᱹᱨ ᱦᱚᱨᱟ ᱪᱮᱫᱟᱜ ᱵᱟᱝ ᱵᱚᱱ ᱵᱟᱛᱟᱣ ᱮᱫᱟ? ᱛᱤᱦᱤᱧ ᱪᱮᱫᱟᱜ ᱟᱵᱚ ᱟᱵᱚᱨᱮᱱ ᱜᱚᱲᱚᱢ ᱛᱮᱫ ᱠᱚᱣᱟᱜ ᱧᱩᱛᱩᱢ ᱛᱮ ᱜᱤᱫᱟᱹᱨ ᱵᱟᱝ ᱵᱚᱱ ᱪᱷᱟᱹᱴᱭᱟᱹᱨᱮᱫ ᱠᱚᱣᱟ? ᱛᱤᱦᱤᱧ ᱪᱮᱫᱟᱜ ᱥᱟᱱᱛᱟᱲ ᱞᱮᱠᱟ ᱵᱟᱝ ᱵᱚᱱ ᱧᱩᱛᱩᱢᱮᱫ ᱠᱚᱣᱟ? ᱫᱤᱠᱩᱣᱟᱜ ᱧᱩᱛᱩᱢᱮᱢ ᱟᱸᱡᱚᱢ ᱞᱮᱠᱷᱟᱱ ᱜᱮᱢ ᱵᱩᱡᱷᱟᱹᱣᱟ ᱩᱱᱤ ᱫᱚ ᱫᱤᱠᱩ ᱜᱤᱫᱟᱹᱨ ᱠᱟᱱᱟᱭ᱾ ᱢᱩᱥᱞᱟᱹᱣᱟᱜ ᱧᱩᱛᱩᱢᱮᱢ ᱟᱸᱡᱚᱢ ᱞᱮᱠᱷᱟᱱ ᱜᱮᱢ ᱵᱩᱡᱷᱟᱹᱣᱟ ᱩᱱᱤ ᱫᱚ ᱢᱩᱥᱞᱟᱹ ᱜᱤᱫᱟᱹᱨ ᱠᱟᱱᱟᱭ᱾ ᱠᱷᱨᱤᱥᱴᱟᱱ ᱠᱚᱣᱟᱜ ᱧᱩᱛᱩᱢᱮᱢ ᱟᱸᱡᱚᱢ ᱞᱮᱠᱷᱟᱱ ᱜᱮᱢ ᱵᱩᱡᱷᱟᱹᱣᱟ ᱩᱱᱤ ᱫᱚ ᱠᱷᱨᱤᱥᱴᱟᱱ ᱠᱟᱱᱟᱭ᱾ ᱢᱮᱱᱠᱷᱟᱱ ᱟᱵᱚ ᱫᱚ ᱥᱟᱱᱟᱢ ᱥᱚᱲᱮ᱾ ᱛᱟᱦᱞᱮ ᱠᱷᱟᱱ ᱟᱵᱚ ᱫᱚ ᱪᱮᱫᱟᱜ? ᱜᱚᱲᱚᱢ, ᱟᱹᱰᱤ ᱫᱩᱠ ᱨᱮᱱᱟᱜ ᱠᱟᱛᱷᱟ᱾ ᱪᱮᱫᱟᱜ ᱜᱞᱳᱵᱟᱞ ᱠᱟᱞᱪᱟᱨ ᱨᱮᱭᱟᱜ ᱚᱨᱥᱚᱝ ᱛᱮᱵᱚᱱ ᱰᱚᱢᱤᱱᱮᱴ ᱦᱚᱪᱚᱜᱼᱟ? ᱵᱟᱝ, ᱵᱟᱝ ᱵᱚᱱ ᱰᱚᱢᱤᱱᱮᱴ ᱦᱚᱪᱚᱜᱼᱟ᱾ ᱟᱵᱚ ᱡᱩᱢᱤᱫᱚᱜᱼᱟ ᱵᱚᱱ, ᱞᱟᱹᱲᱦᱟᱹᱭᱟᱵᱚᱱ᱾ ᱮ ᱵᱚᱠᱚᱧ ᱫᱟᱫᱩ, ᱱᱚᱣᱟ ᱟᱸᱡᱚᱢ ᱢᱮ, ᱟᱵᱚ ᱦᱚᱸ ᱪᱮᱫᱟᱜ ᱵᱚᱱ ᱮᱥᱮᱫᱚᱜᱼᱟ? ᱱᱚᱜᱼᱚᱭ ᱧᱮᱞ ᱢᱮᱥᱮ, ᱟᱵᱚᱣᱟᱜ ᱱᱚᱣᱟ ᱡᱟᱹᱛᱤ, ᱥᱟᱶᱛᱟ, ᱱᱚᱣᱟ ᱠᱚ ᱨᱚᱯᱷᱟ ᱫᱚᱦᱚ ᱞᱟᱹᱭᱛᱮ ᱱᱩᱭ ᱟᱵᱚᱨᱮᱱ ᱡᱟᱦᱟᱸᱭ ᱯᱚᱱᱚᱛ ᱥᱚᱨᱠᱟᱨ, ᱱᱩᱭ ᱯᱚᱱᱚᱛ ᱥᱚᱨᱠᱟᱨ ᱦᱚᱸᱛᱚ ᱟᱵᱚ ᱥᱮᱨᱢᱟ ᱵᱷᱳᱨ ᱜᱮ ᱮᱱᱮᱡ ᱥᱮᱨᱮᱧ ᱦᱚᱪᱚᱭᱮᱫ ᱵᱚᱱ ᱛᱟᱦᱮᱱᱟ᱾ ᱟᱨ ᱱᱚᱛᱮ ᱟᱵᱚᱨᱮᱱ ᱱᱟᱪᱚᱱᱤᱭᱟᱹ, ᱢᱟᱹᱫᱟᱹᱲᱤᱭᱟᱹ, ᱱᱩᱠᱩ ᱠᱚᱦᱚᱸ ᱛᱚ ᱵᱷᱟᱛᱟ ᱴᱟᱠᱟ ᱠᱚ ᱮᱢᱟ ᱵᱟᱲᱟ ᱟᱠᱚ ᱠᱚᱣᱟ᱾ ᱟᱨ ᱱᱚᱜᱼᱚᱭ ᱧᱮᱞ ᱢᱮ, ᱥᱤᱵᱤᱠ ᱪᱟᱹᱠᱨᱤ ᱠᱚᱦᱚᱸ, ᱟᱨᱚ ᱟᱭᱢᱟ ᱟᱭᱢᱟ ᱪᱟᱹᱠᱨᱤ ᱠᱚᱦᱚᱸ ᱮᱢᱟ ᱟᱠᱟᱫ ᱠᱚᱜᱮᱭᱟ᱾ ᱟᱨ ᱱᱚᱜᱼᱚᱭ ᱧᱮᱞ ᱢᱮ, ᱡᱟᱦᱟᱸᱭ ᱠᱚ ᱟᱵᱚᱣᱟᱜ ᱥᱟᱶᱦᱮᱫ ᱦᱟᱨᱟ ᱵᱩᱨᱩ ᱨᱮ ᱡᱚᱯᱲᱟᱣ ᱢᱮᱱᱟᱜ ᱟᱠᱟᱫ ᱠᱚᱣᱟ, ᱱᱩᱠᱩ ᱢᱟᱹᱭ ᱵᱟᱹᱵᱩ ᱛᱟᱠᱚ ᱞᱟᱹᱜᱤᱫ ᱛᱮᱦᱚᱸ ᱛᱚ ᱥᱚᱨᱠᱟᱨ ᱥᱟᱨᱦᱟᱣ ᱥᱤᱨᱯᱟᱹᱭ ᱪᱟᱞ ᱮᱫᱟ᱾ ᱵᱟᱝ, ᱵᱟᱝ ᱟᱸᱡᱚᱢ ᱢᱟᱹᱡᱷᱤ ᱜᱚᱲᱚᱢ, ᱟᱯᱮ ᱫᱚ ᱱᱤᱛ ᱦᱚᱸ ᱜᱟᱹᱦᱤᱨ ᱛᱮᱫᱚ ᱟᱹᱣᱨᱤ ᱯᱮ ᱩᱭᱦᱟᱹᱨ ᱵᱷᱟᱵᱽᱱᱟᱭᱟ᱾ ᱱᱤᱛ ᱦᱚᱸ ᱵᱟᱝ ᱯᱮ ᱟᱸᱜᱚᱪ ᱛᱤᱭᱳᱜ ᱫᱟᱲᱮᱭᱟᱜ ᱠᱟᱱᱟ ᱱᱩᱠᱩ ᱨᱟᱡᱽᱟᱹᱨᱤ ᱥᱤᱭᱟᱹᱡᱟᱹᱨᱤ ᱠᱚᱣᱟᱜ ᱜᱷᱮᱨ ᱜᱷᱤᱨᱤ᱾ ᱥᱟᱱᱟᱢ ᱨᱟᱡᱽ ᱜᱟᱛᱟᱠ ᱜᱮ ᱛᱮᱦᱮᱧ ᱟᱠᱚᱣᱟᱜ ᱚᱱᱟ ᱨᱟᱡᱽ ᱢᱟᱹᱪᱤ ᱠᱟᱭᱮᱢ ᱫᱚᱦᱚᱭ ᱞᱟᱹᱜᱤᱫ ᱛᱮ ᱟᱵᱚ ᱫᱚᱠᱚ ᱮᱱᱮᱡ ᱟᱹᱪᱩᱨᱮᱫ ᱵᱚᱱᱟ᱾ ᱟᱠᱚᱣᱟᱜ ᱵᱷᱳᱴ ᱵᱮᱝᱠ ᱥᱟᱵ ᱫᱚᱦᱚᱭ ᱞᱟᱹᱜᱤᱫ ᱛᱮ ᱟᱵᱚ ᱠᱚ ᱵᱮᱣᱦᱟᱨᱮᱫ ᱵᱚᱱᱟ᱾ ᱢᱮᱞᱟ ᱠᱷᱮᱞᱟ ᱥᱤᱞᱯᱤ ᱵᱷᱟᱛᱟ, ᱱᱚᱣᱟ ᱠᱚᱫᱚ ᱥᱟᱱᱟᱢ ᱵᱷᱤᱞᱠᱤ ᱵᱷᱮᱱᱟ ᱠᱟᱱᱟ᱾ ᱩᱱᱠᱩ ᱫᱚ ᱦᱤᱱᱟᱹ ᱱᱤᱭᱟᱹ ᱮᱢ ᱠᱟᱛᱮ ᱟᱵᱚ ᱵᱩᱞᱟᱹᱣ ᱫᱚᱦᱚ ᱞᱟᱹᱜᱤᱫ ᱠᱚ ᱠᱩᱨᱩᱢᱩᱴᱩᱭᱮᱫᱟ᱾ ᱢᱮᱱᱠᱷᱟᱱ ᱛᱮᱦᱮᱧ ᱩᱠᱩᱨ ᱟᱵᱚᱣᱟᱜ ᱚᱱᱟ ᱞᱟᱠᱪᱟᱨ ᱵᱟᱧᱪᱟᱣ ᱞᱟᱹᱜᱤᱫ ᱛᱮᱫᱚ ᱩᱠᱩᱨ ᱠᱚ ᱛᱮᱭᱟᱨ ᱫᱟ ᱥᱟᱱᱛᱟᱲᱤ ᱠᱟᱞᱪᱟᱨ ᱮᱠᱟᱰᱮᱢᱤ? ᱥᱟᱹᱨᱤᱜᱮ ᱫᱟᱫᱩ, ᱮᱠᱫᱚᱢ ᱱᱩᱱᱟᱹᱜ ᱜᱟᱹᱦᱤᱨ ᱛᱮᱫᱚ ᱵᱟᱝᱞᱮ ᱩᱭᱦᱟᱹᱨ ᱛᱤᱭᱳᱜ ᱫᱟᱲᱮ ᱠᱟᱣᱫᱟ᱾ ᱵᱟᱝ ᱯᱮ ᱩᱭᱦᱟᱹᱨᱟ ᱜᱚᱲᱚᱢ, ᱵᱟᱝ ᱯᱮ ᱩᱭᱦᱟᱹᱨᱟ᱾ ᱮᱭᱟ ᱥᱟᱶᱛᱟ ᱥᱚᱢᱟᱡᱽ, ᱮᱭᱟ ᱥᱟᱶᱛᱟ ᱞᱟᱹᱲᱦᱟᱹᱭ, ᱰᱷᱮᱨ ᱧᱚᱜ ᱛᱮ ᱞᱟᱹᱭ ᱢᱮᱥᱮ, ᱞᱟᱠᱪᱟᱨ ᱵᱟᱧᱪᱟᱣ ᱠᱟᱛᱮ ᱫᱚ ᱪᱮᱫ ᱦᱩᱭᱩᱜᱼᱟ? ᱦᱮᱸ ᱵᱚᱭᱦᱟ, ᱞᱟᱠᱪᱟᱨ ᱨᱮᱫᱚ ᱟᱭᱢᱟ ᱜᱮ ᱮᱱᱮᱢ ᱢᱮᱱᱟᱜᱼᱟ, ᱡᱮᱞᱮᱠᱟ ᱦᱚᱲᱢᱚ ᱢᱚᱱᱮ ᱡᱤᱣᱤ ᱥᱩᱠ ᱥᱟᱶᱟᱨ ᱨᱮ ᱛᱟᱦᱮᱱᱟ᱾ ᱟᱯᱱᱮ ᱨᱟᱹᱥᱠᱟᱹ ᱨᱮ ᱛᱟᱦᱮᱱ ᱞᱟᱹᱜᱤᱫ ᱦᱚᱨᱢᱚᱱ ᱰᱳᱯᱟᱢᱤᱱ ᱡᱟᱹᱥᱛᱤ ᱥᱮᱴᱮᱨᱚᱜᱼᱟ᱾ ᱟᱢᱟᱜ ᱯᱮᱥᱤ ᱠᱚ ᱠᱮᱴᱮᱡᱚᱜᱼᱟ ᱨᱩ ᱛᱮ ᱟᱨ ᱮᱱᱮᱡ ᱛᱮ᱾ ᱟᱭᱢᱟ ᱥᱮᱨᱮᱧ ᱟᱸᱡᱚᱢ ᱥᱮᱬᱟ ᱛᱮ ᱟᱢᱟᱜ ᱜᱮᱭᱟᱱ ᱟᱨᱡᱟᱜᱼᱟ, ᱵᱚᱦᱚᱜ ᱨᱮᱭᱟᱜ ᱩᱭᱦᱟᱹᱨ ᱫᱟᱲᱮ ᱛᱤᱠᱷᱚᱲᱚᱜᱼᱟ, ᱟᱨ ᱥᱩᱠ ᱫᱩᱠ ᱨᱟᱹᱥᱠᱟᱹ ᱨᱚᱢᱚᱡᱽ ᱠᱟᱛᱷᱟ ᱮᱯᱮᱢ ᱪᱟᱯᱟᱞᱚᱜᱼᱟ, ᱥᱟᱶᱛᱟ ᱛᱟᱞᱟ ᱥᱩᱞᱩᱠ ᱥᱟᱹᱜᱟᱹᱭ ᱛᱚᱯᱚᱞ ᱛᱟᱦᱮᱱᱟ᱾ ᱢᱩᱪᱟᱹᱫ ᱠᱟᱛᱷᱟ ᱫᱚ ᱦᱩᱭᱩᱜ ᱠᱟᱱᱟ, ᱟᱢᱟᱜ ᱡᱟᱹᱛᱤᱭᱟᱹᱨᱤ ᱩᱯᱨᱩᱢ ᱵᱟᱧᱪᱟᱣ ᱛᱟᱦᱮᱱᱟ᱾ ᱟᱨ ᱡᱩᱫᱤ ᱟᱢᱟᱜ ᱩᱯᱨᱩᱢ ᱵᱟᱢ ᱵᱟᱧᱪᱟᱣ ᱫᱚᱦᱚ ᱫᱟᱲᱮᱭᱟᱜᱼᱟ, ᱛᱟᱦᱚᱞᱮ ᱠᱷᱟᱱ ᱫᱷᱟᱹᱨᱛᱤ ᱨᱮᱭᱟᱜ ᱢᱮᱞᱟᱱᱛᱤ ᱤᱭᱩᱱᱟᱭᱴᱮᱰ ᱱᱮᱥᱚᱱᱥ ᱨᱮ ᱟᱢ ᱤᱱᱰᱤᱡᱤᱱᱟᱥ ᱯᱤᱯᱩᱞᱥ ᱢᱮᱱᱛᱮ ᱵᱟᱝ ᱠᱚ ᱞᱮᱠᱷᱟ ᱢᱮᱭᱟ᱾ ᱵᱟᱝ ᱠᱚ ᱞᱮᱠᱷᱟ᱾ ᱫᱤᱥᱚᱢ ᱥᱚᱨᱠᱟᱨ ᱟᱹᱫᱤᱢ ᱟᱹᱫᱤᱵᱟᱹᱥᱤ ᱢᱮᱱᱛᱮ ᱵᱟᱝ ᱮ ᱢᱚᱱᱮ ᱢᱮᱱᱟ᱾ ᱟᱵᱚᱣᱟᱜ ᱥᱟᱱᱟᱢ ᱱᱚᱣᱟ ᱯᱷᱩᱨᱜᱟᱹᱞ ᱵᱟᱧᱪᱟᱜ ᱟᱹᱭᱫᱟᱹᱨ ᱨᱮᱡ ᱨᱩᱣᱟᱹᱲᱟᱭ ᱩᱱᱤ ᱥᱤᱭᱟᱹᱡᱟᱹᱨᱤ ᱥᱚᱨᱠᱟᱨ᱾ ᱟᱨᱦᱚᱸ ᱫᱚᱦᱲᱟ ᱜᱟᱨ ᱛᱮ ᱟᱵᱚᱣᱟᱜ ᱱᱚᱣᱟ ᱯᱷᱩᱨᱜᱟᱹᱞ ᱡᱤᱭᱚᱱᱮ ᱦᱮᱛᱮ ᱞᱮᱜᱮᱸᱡᱮᱞᱟ ᱛᱟᱜᱟᱲᱟ ᱱᱟᱪᱟᱲᱟᱭ ᱟᱥᱟᱢ ᱫᱤᱥᱚᱢ ᱢᱚᱱᱤᱯᱩᱨ ᱨᱮᱱ ᱦᱚᱲ ᱞᱮᱠᱟ ᱦᱟᱱᱛᱮ ᱱᱟᱛᱮ ᱡᱟᱛᱟᱨ ᱠᱷᱟᱛᱟᱨᱚᱜ ᱟᱵᱚᱱ ᱟᱨᱦᱚᱸ ᱫᱚᱦᱲᱟ᱾ ᱦᱮᱛᱮ ᱞᱮᱜᱮᱸᱡᱮᱞᱟᱭ ᱛᱟᱜᱟᱲ ᱱᱟᱪᱟᱲᱟᱭ᱾ ᱵᱟᱝᱟ ᱜᱚᱲᱚᱢ, ᱛᱷᱤᱨ ᱵᱟᱵᱚᱱ ᱛᱟᱦᱮᱱᱟ᱾ ᱜᱚᱲᱚᱢ, ᱛᱷᱤᱨ ᱵᱟᱵᱚᱱ ᱛᱟᱦᱮᱱᱟ᱾ ᱪᱤᱠᱟᱹ ᱛᱮᱱᱟᱜ ᱫᱚ ᱟᱫᱚ ᱪᱮᱫ ᱦᱚᱸ ᱵᱟᱝ ᱛᱟᱦᱮᱱᱟ ᱫᱟᱫᱩ, ᱪᱮᱫ ᱦᱚᱸ ᱵᱟᱝ ᱛᱟᱦᱮᱱᱟ᱾ ᱱᱚᱜᱼᱚᱭ ᱧᱮᱞ ᱢᱮ ᱯᱷᱩᱨᱜᱟᱹᱞ ᱵᱚᱠᱚᱧ, ᱟᱢ ᱡᱟᱦᱟᱸ ᱞᱮᱠᱟᱱ ᱠᱟᱛᱷᱟᱢ ᱢᱮᱱ ᱠᱮᱫᱟ, ᱚᱱᱟ ᱛᱮᱜᱮ ᱤᱧ ᱦᱚᱸᱧ ᱢᱮᱱᱟ᱾ ᱵᱩᱡᱷᱟᱹᱣ ᱠᱮᱫᱟ ᱯᱮ? ᱵᱩᱡᱷᱟᱹᱣ ᱠᱮᱫᱟ ᱯᱮ ᱵᱟᱹᱵᱩ? ᱤᱧᱟᱹᱝ ᱠᱟᱛᱷᱟ ᱢᱚᱱᱮ ᱢᱩᱨᱩᱠ ᱠᱟᱛᱮ ᱟᱸᱡᱚᱢ ᱯᱮ᱾ ᱤᱧ ᱫᱩᱧ ᱢᱮᱱᱟ ᱱᱚᱣᱟ ᱠᱟᱛᱷᱟ ᱜᱮ, ᱡᱮ ᱢᱤᱫᱴᱮᱱ ᱢᱟᱹᱱᱢᱤ ᱡᱚᱠᱷᱚᱱ ᱟᱭᱟᱜ ᱡᱟᱹᱛᱤᱭᱟᱹᱨᱤ ᱞᱮᱠᱟᱛᱮ ᱵᱟᱧᱪᱟᱜ ᱥᱟᱱᱟᱭᱮ ᱨᱤᱠᱟᱹᱭᱟ, ᱡᱚᱠᱷᱚᱱ ᱢᱟᱹᱱᱟᱱ ᱦᱚᱲ ᱠᱚ ᱩᱨᱩᱢᱮ ᱥᱮᱬᱟᱭᱟ, ᱟᱛᱳ ᱨᱮᱱ ᱜᱩᱱᱤ ᱜᱩᱨᱩ ᱯᱮ ᱩᱨᱩᱢ ᱠᱚᱣᱟ, ᱟᱭᱟᱜ ᱡᱟᱱᱟᱢ ᱯᱟᱹᱨᱥᱤ ᱛᱮ ᱨᱚᱲ ᱨᱮ ᱜᱚᱨᱚᱵ ᱮ ᱵᱩᱡᱷᱟᱹᱣᱟ, ᱞᱟᱭ ᱞᱟᱠᱪᱟᱨ ᱮᱱᱮᱡ ᱥᱮᱨᱮᱧ ᱨᱮ ᱨᱟᱹᱥᱠᱟᱹᱭ ᱵᱩᱡᱷᱟᱹᱣᱟ, ᱱᱟᱭ ᱱᱮᱢᱟᱪᱟᱨ ᱫᱷᱚᱨᱚᱢ ᱠᱚᱨᱚᱢ ᱮ ᱢᱟᱱᱟᱣ ᱵᱟᱛᱟᱣᱟ, ᱢᱤᱫ ᱠᱟᱛᱷᱟ ᱛᱮ ᱢᱮᱱ ᱜᱟᱱᱚᱜᱼᱟ, ᱥᱟᱶᱛᱟᱭ ᱩᱨᱩᱢ ᱴᱷᱤᱠᱟᱹᱭᱟ, ᱛᱚᱵᱮ ᱟᱱᱟᱜ ᱜᱮ ᱛᱟᱦᱮᱱᱟ ᱟᱯᱲᱮᱭᱟᱜ ᱚᱛ ᱦᱟᱥᱟ, ᱟᱛᱳ ᱚᱲᱟᱜ, ᱵᱤᱨ ᱵᱩᱨᱩ, ᱡᱟᱱᱟᱢ ᱫᱤᱥᱚᱢ᱾ ᱵᱩᱡᱷᱟᱹᱣ ᱠᱮᱫᱟ ᱯᱮ ᱵᱟᱹᱵᱩ? ᱟᱨ ᱡᱩᱫᱤ ᱵᱟᱯᱮ ᱵᱩᱡᱷᱟᱹᱣ ᱫᱟᱲᱮᱭᱟᱜ ᱠᱟᱱ ᱠᱷᱟᱱ, ᱤᱧ ᱫᱩᱧ ᱢᱮᱱᱟ, ᱟᱯᱮ ᱫᱚ ᱱᱤᱛᱚᱜ ᱜᱮ ᱱᱚᱣᱟ ᱟᱹᱛᱩ ᱠᱷᱚᱱ ᱜᱮᱞᱟᱝ ᱞᱟᱜᱟ ᱵᱟᱦᱮᱨ ᱜᱚᱫ ᱠᱟᱯᱮᱭᱟ᱾ ᱤᱧ ᱦᱚᱸ ᱚᱱᱟ ᱠᱟᱛᱷᱟ ᱜᱤᱧ ᱢᱮᱱᱟ᱾ ᱞᱟᱜᱟ ᱥᱮᱫ ᱫᱚ ᱟᱞᱚᱢ ᱞᱟᱜᱟ ᱞᱮᱭᱟ᱾ ᱟᱢ ᱡᱟᱦᱟᱸ ᱜᱮᱢ ᱞᱟᱹᱭᱟ, ᱚᱱᱟ ᱜᱮ ᱵᱚᱨᱚᱝ ᱞᱮ ᱢᱟᱱᱟᱣ ᱵᱟᱛᱟᱣᱟ᱾ ᱛᱚᱵᱩ ᱨᱮᱦᱚᱸ ᱞᱟᱜᱟ ᱫᱚ ᱟᱞᱚᱢ ᱞᱟᱜᱟ ᱞᱮᱭᱟ᱾ ᱞᱟᱭᱤᱱ ᱛᱮ ᱡᱚᱛᱚ ᱦᱚᱲ ᱛᱤᱸᱜᱩᱱ ᱯᱮ ᱟᱨ ᱢᱚᱬᱮ ᱫᱷᱟᱣ ᱠᱟᱛᱮ ᱩᱴ ᱵᱚᱥᱚᱜ ᱯᱮ, ᱡᱮ ᱛᱤᱦᱤᱧ ᱠᱷᱚᱱ ᱫᱚ ᱟᱞᱮ ᱫᱚ ᱟᱫᱚ ᱥᱟᱶᱛᱟ ᱜᱟᱱᱟᱰᱤ ᱵᱟᱞᱮ ᱛᱟᱲᱟᱢ ᱯᱟᱨᱚᱢᱟ, ᱪᱷᱟᱯᱚᱞ ᱪᱷᱟᱯᱨᱤ ᱵᱟᱝᱞᱮ ᱪᱟᱞᱟᱜᱼᱟ᱾ ᱫᱮᱞᱟ, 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 ᱫᱮᱞᱟ᱾ ᱞᱚᱜᱚᱱ ᱱᱚᱰᱮ ᱦᱤᱡᱩᱜ ᱯᱮ᱾ ᱟᱨ ᱵᱟᱠᱷᱟᱱ ᱠᱚ ᱞᱟᱜᱟᱣ ᱵᱚᱱᱟ᱾ ᱞᱟᱹᱭ ᱯᱮ, ᱛᱤᱦᱤᱧ ᱠᱷᱚᱱ ᱵᱤᱦᱟᱹ ᱵᱟᱯᱞᱟ ᱨᱮ ᱢᱟᱭᱤᱠ ᱵᱚᱠᱥ ᱨᱮ ᱫᱚᱱ ᱠᱩᱪᱩᱲ ᱯᱷᱮᱸᱫᱟ ᱟᱛᱮ ᱵᱟᱝᱞᱮ ᱮᱱᱮᱡᱼᱟ, ᱛᱩᱢᱫᱟᱜ ᱴᱟᱢᱟᱠ ᱟᱛᱮ ᱞᱮ ᱮᱱᱮᱡᱼᱟ᱾ ᱫᱩᱲᱩᱵ ᱛᱤᱸᱜᱩᱱ ᱯᱮ ᱢᱟ᱾ ᱦᱳᱭ ᱡᱚᱜᱽ ᱢᱟᱹᱡᱷᱤ ᱫᱟᱫᱟ, ᱛᱮᱦᱮᱧ ᱱᱩᱠᱩ ᱦᱟᱹᱞᱤ ᱡᱟᱹᱞᱤ ᱠᱚᱲᱟ ᱜᱤᱫᱽᱨᱟᱹ ᱠᱚᱠᱚ ᱵᱩᱡᱷᱟᱹᱣ ᱫᱟᱲᱮᱭᱟᱫᱟ ᱟᱠᱚᱣᱟᱜ ᱵᱷᱩᱞ, ᱢᱮᱱᱠᱷᱟᱱ ᱟᱵᱚᱨᱮᱱ ᱩᱱᱠᱩ ᱦᱟᱲᱟᱢ ᱠᱚ, ᱟᱵᱚᱨᱮᱱ ᱯᱩᱨᱩᱫᱷᱩᱞ ᱠᱚ, ᱩᱱᱠᱩ ᱫᱚ ᱵᱟᱝ ᱠᱚ ᱵᱩᱡᱷᱟᱹᱣ ᱫᱟᱲᱮᱭᱟᱜ ᱠᱟᱱᱟ ᱚᱠᱟ ᱥᱮᱫ ᱛᱮ ᱟᱵᱚ ᱥᱟᱶᱛᱟ ᱫᱩᱨᱱᱟᱢᱚᱜ ᱠᱟᱱᱟ᱾ ᱟᱨ ᱩᱱᱠᱩ ᱟᱵᱚᱨᱮᱱ ᱯᱟᱨᱜᱟᱱᱟ ᱢᱚᱦᱚᱞ ᱠᱚ ᱟᱨ ᱩᱱᱠᱩ ᱚᱱᱚᱞᱤᱭᱟᱹ, ᱥᱩᱥᱟᱹᱨᱤᱭᱟᱹ, ᱫᱷᱟᱱᱫᱟᱵᱟᱡᱽ ᱠᱚ ᱥᱟᱱᱟᱢ ᱚᱠᱟᱨᱮ ᱟᱠᱚᱣᱟᱜ ᱦᱮᱞᱢᱮᱞ ᱨᱮ ᱥᱟᱱᱟᱢ ᱚᱱᱟ ᱪᱷᱟᱯᱚᱞ ᱮᱱᱮᱡ ᱧᱮᱞ ᱠᱟᱛᱮ ᱩᱱᱠᱩ ᱠᱩᱲᱤ ᱜᱤᱫᱽᱨᱟᱹ ᱠᱚᱣᱟᱜ, ᱵᱟᱹᱦᱩᱲᱤᱭᱟᱹ ᱠᱚᱣᱟᱜ ᱮᱱᱮᱡ ᱧᱮᱞᱛᱮ ᱫᱚᱢᱮ ᱢᱟᱹᱞ ᱢᱩᱞᱤ ᱡᱚᱴᱟᱣ ᱟᱠᱟᱫ ᱠᱚᱣᱟ᱾ ᱡᱟᱹᱱᱤᱡ ᱠᱷᱟᱱ ᱩᱱᱠᱩ ᱦᱤᱞᱟᱹᱜ ᱠᱚᱲᱟᱢ ᱧᱮᱞᱛᱮ ᱟᱹᱰᱤ ᱪᱮᱦᱨᱟ ᱢᱮᱞᱚ ᱢᱮᱪᱚ ᱩᱞᱤ ᱫᱟᱜ ᱡᱚᱨᱚᱜ ᱠᱟᱱ ᱛᱟᱠᱚᱣᱟ᱾ ᱥᱟᱹᱨᱤ ᱜᱮ ᱵᱟᱹᱵᱩ, ᱥᱟᱹᱨᱤ ᱜᱮ᱾ ᱟᱹᱰᱤ ᱫᱟᱢᱟᱱ ᱠᱟᱛᱷᱟ᱾ ᱡᱚᱛᱚ ᱦᱚᱲ ᱜᱮ ᱛᱮᱦᱮᱧ ᱱᱤᱛᱚᱜ ᱵᱟᱯᱞᱟ ᱚᱲᱟᱜ ᱪᱷᱟᱴᱠᱟ ᱨᱮ ᱢᱮᱱᱟᱜ ᱵᱚᱱᱟ᱾ ᱱᱤᱛᱚᱜ ᱪᱮᱫ ᱞᱮᱠᱟ ᱠᱚ ᱮᱱᱮᱡ ᱥᱮᱨᱮᱧᱟ, ᱚᱱᱟ ᱜᱮ ᱱᱤᱛᱚᱜ ᱵᱚᱱ ᱮᱱᱮᱡ ᱥᱮᱨᱮᱧᱟ᱾ ᱟᱨ ᱚᱱᱟ ᱮᱱᱮᱡ ᱥᱮᱨᱮᱧ ᱨᱮ ᱛᱤᱱᱟᱹᱜ ᱜᱟᱱ ᱨᱟᱹᱥᱠᱟᱹ ᱵᱩᱡᱷᱟᱹᱜᱼᱟ, ᱛᱚᱵᱮ ᱮᱱᱟᱜ ᱯᱮ ᱵᱩᱡᱷᱟᱹᱣ ᱫᱟᱲᱮᱭᱟᱜᱼᱟ᱾ ᱟᱨ ᱦᱟᱸᱜ ᱡᱟᱦᱟᱸ ᱠᱚ ᱵᱟᱵᱚᱱ ᱫᱟᱲᱮᱭᱟᱜᱼᱟ, ᱡᱚᱛᱚᱱᱟᱜ ᱜᱮ ᱢᱤᱫ ᱢᱤᱫ ᱛᱮ ᱱᱩᱭ ᱜᱚᱲᱚᱢ ᱦᱟᱲᱟᱢ ᱦᱟᱸᱜ ᱮ ᱞᱟᱹᱭ ᱥᱚᱡᱷᱮ ᱵᱚᱱᱟ᱾ ᱤᱧ ᱱᱤᱛᱚᱜ ᱤᱧ ᱢᱮᱛᱟ ᱯᱮ ᱠᱟᱱᱟ, ᱪᱷᱟᱢᱰᱟ ᱞᱟᱛᱟᱨ ᱠᱷᱚᱱᱟᱜ ᱛᱩᱢᱫᱟᱜ, ᱴᱟᱢᱟᱠ, ᱡᱷᱟᱹᱭ, ᱠᱚᱨᱛᱟᱞ ᱡᱚᱛᱚ ᱱᱚᱰᱮ ᱱᱚᱣᱟ ᱪᱷᱟᱴᱠᱟ ᱛᱮ ᱟᱹᱜᱩᱭ ᱯᱮ᱾ ᱟᱨ ᱱᱚᱣᱟ ᱮᱱᱮᱡ ᱛᱟᱞᱟ ᱛᱮᱜᱮ ᱡᱟᱶᱟᱭ ᱫᱚᱵᱚᱱ ᱛᱟᱸᱜᱤ ᱫᱟᱨᱟᱢ ᱠᱟᱭᱟ᱾ ᱫᱩᱥᱮ ᱫᱩ ᱞᱚᱜᱚᱱ ᱟᱹᱜᱩᱭ ᱯᱮ ᱫᱩ᱾ ᱮ, ᱵᱩᱴᱟᱹ ᱫᱟ, ᱪᱚᱞᱚ, ᱪᱚᱞᱚ, ᱪᱚᱞᱚ ᱥᱮ, ᱚᱱᱟ ᱵᱚᱱ ᱟᱹᱜᱩ ᱞᱟᱹᱜᱤᱫ᱾ ᱡᱚᱜᱽ ᱢᱟᱹᱡᱷᱤ ᱜᱚᱲᱚᱢ, ᱟᱹᱰᱤ ᱜᱟᱹᱦᱤᱨ ᱩᱭᱦᱟᱹᱨ ᱵᱷᱟᱵᱽᱱᱟ ᱦᱳ, ᱟᱹᱰᱤ ᱜᱟᱹᱦᱤᱨ ᱩᱭᱦᱟᱹᱨ ᱵᱷᱟᱵᱽᱱᱟ᱾ ᱱᱚᱝᱠᱟ ᱡᱩᱫᱤ ᱵᱚᱱ ᱩᱭᱦᱟᱹᱨ ᱵᱷᱟᱵᱽᱱᱟᱭᱟ, ᱵᱟᱹᱵᱩ, ᱟᱨ ᱩᱱᱠᱩ ᱟᱵᱚᱣᱟᱜ ᱞᱟᱠᱪᱟᱨ ᱫᱚ ᱵᱟᱝ ᱢᱟᱞᱚᱴᱚᱜᱼᱟ, ᱡᱤᱭᱟᱹᱲ ᱜᱮ ᱛᱟᱦᱮᱱᱟ᱾ ᱯᱮᱲᱟ ᱟᱭᱳ ᱛᱟᱠᱚ ᱦᱚᱸ ᱦᱚᱦᱚ ᱫᱟᱨᱟ ᱟᱠᱚ ᱯᱮ, ᱦᱳᱭ ᱥᱮ? ᱟᱭᱳ, ᱜᱚᱲᱚᱢ, ᱢᱟᱥᱮ ᱪᱮᱫ ᱞᱮᱠᱟ ᱠᱚ ᱨᱩᱭᱟ? ᱩᱫᱩᱜ ᱟᱞᱮ ᱢᱮ᱾ ᱵᱚᱱᱫ ᱛᱟᱵᱚᱱ ᱢᱮ᱾ ᱵᱟᱝ, ᱵᱟᱝ, ᱟᱞᱮ ᱫᱚ ᱚᱱᱠᱟ ᱫᱚ ᱵᱟᱝ ᱜᱟᱱᱚᱜᱼᱟ᱾ ᱢᱟᱭᱤᱠ ᱵᱚᱠᱥ ᱨᱮ ᱫᱚᱢᱮ ᱯᱷᱟᱸᱫᱟ ᱟᱛᱮ ᱯᱮ ᱮᱱᱮᱡ ᱫᱟᱲᱮᱭᱟᱜᱼᱟ᱾ ᱟᱫᱚ ᱱᱚᱣᱟᱴᱟᱜ ᱞᱮ ᱧᱮᱞ ᱞᱮᱜᱮ ᱥᱮ᱾ ᱡᱩᱫᱤ ᱠᱩᱥᱤ ᱞᱮ ᱵᱩᱡᱟ, ᱱᱚᱝᱠᱟ ᱜᱮᱞᱮ ᱪᱟᱞᱟᱜᱼᱟ᱾ ᱛᱟᱹᱭ ᱜᱮ, ᱛᱮᱦᱮᱧ ᱱᱚᱣᱟ ᱦᱟᱲᱟᱢ ᱵᱚᱭᱮᱥ ᱨᱮ ᱫᱚᱲᱦᱟ ᱜᱟᱱ ᱛᱮ ᱟᱨᱦᱚᱸ ᱛᱩᱢᱫᱟᱜ ᱠᱚ ᱞᱟᱜᱟᱣ ᱠᱤᱫᱤᱧᱟ᱾ ᱡᱟᱠ ᱜᱮ, ᱡᱟᱦᱟᱸ ᱞᱮᱠᱟ ᱜᱮ ᱜᱟᱱᱚᱜ ᱪᱮᱥᱴᱟᱭᱟᱹᱧ᱾ ᱛᱟᱦᱞᱮ ᱱᱟᱦᱟᱜ ᱤᱧᱤᱧ ᱞᱟᱹᱭᱮᱫ ᱛᱟᱵᱚᱱᱟ, ᱦᱮᱸ, ᱥᱟᱦᱮᱫ ᱠᱚ ᱵᱟᱝ ᱠᱩᱲᱟᱹᱜᱼᱟ᱾ ᱦᱮᱸ, ᱟᱛᱟᱝ ᱟᱠᱚ ᱱᱩᱠᱩ, ᱦᱮᱸ, ᱜᱚᱲᱚᱢ ᱵᱩᱲᱦᱤ ᱛᱟᱠᱚ ᱥᱮ ᱵᱟᱹᱦᱩᱲᱤᱭᱟᱹ ᱠᱚ᱾ ᱛᱟᱦᱟᱨᱤ ᱛᱟᱱᱟ᱾ ᱵᱟᱲᱟᱭ ᱨᱮᱦᱚᱸ ᱵᱷᱟᱜᱮ ᱵᱟᱝ ᱠᱩᱲᱟᱹᱜ ᱠᱟᱱᱟ᱾ ᱚᱱᱛᱮ ᱨᱮᱫᱚ ᱦᱟᱸᱜ ᱞᱟᱹᱭ ᱛᱟᱵᱚᱱ ᱯᱮ᱾ ᱦᱮᱸ ᱜᱚᱲᱚᱢ, ᱛᱟᱦᱞᱮ ᱢᱟ ᱤᱧ ᱛᱩᱢᱫᱟᱜ ᱤᱧ ᱨᱩᱭᱮᱫᱟ᱾ ᱨᱩᱭ ᱢᱮ ᱦᱟᱸᱜ᱾ ᱟᱹᱰᱤ ᱡᱚᱴᱤᱞᱮᱢ ᱨᱮᱛᱟᱣ ᱠᱟᱫᱟ ᱜᱚᱲᱚᱢ᱾ ᱱᱚᱣᱟ ᱨᱮᱱᱟᱜ ᱫᱚ ᱤᱧ ᱫᱚ ᱠᱟᱹᱴᱤᱡ ᱠᱷᱟᱱ ᱠᱟᱹᱴᱤᱡ ᱦᱚᱸ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ, ᱚᱠᱟ ᱞᱮᱠᱟ ᱠᱚ ᱮᱛᱚᱦᱚᱵᱟ ᱢᱮᱱᱛᱮ᱾ ᱮ ᱦᱳ, ᱪᱮᱫ ᱟᱫᱚᱧ ᱢᱮᱛᱟ ᱯᱮᱭᱟ? ᱫᱮᱱ ᱛᱟᱦᱞᱮ᱾ ᱱᱚᱜᱼᱚ ᱱᱚᱝᱠᱟ᱾ ᱦᱮᱸ᱾ ᱜᱟᱱᱚᱜ ᱠᱟᱱᱟ ᱥᱮ ᱵᱟᱝ? ᱠᱷᱟᱹᱞᱤ ᱯᱮ ᱢᱮᱱᱟ, "ᱵᱟᱝ ᱜᱟᱱᱚᱜᱼᱟ, ᱵᱟᱝ ᱜᱟᱱᱚᱜᱼᱟ᱾" ᱪᱮᱥᱴᱟ ᱞᱮᱠᱷᱟᱱ ᱚᱠᱟᱴᱟᱜ ᱵᱟᱝ ᱜᱟᱱᱚᱜᱼᱟ ᱦᱳ? ᱥᱟᱱᱟᱢᱟᱜ ᱜᱟᱱᱚᱜᱼᱟ᱾ ᱟᱵᱚᱣᱟᱜ ᱞᱟᱠᱪᱟᱨ ᱮᱱᱮᱡ ᱥᱮᱨᱮᱧ, ᱟᱵᱚᱣᱟᱜ ᱞᱟᱠᱪᱟᱨ ᱮᱱᱮᱡ ᱥᱮᱨᱮᱧ ᱜᱮ ᱟᱵᱚᱣᱟᱜ ᱩᱯᱨᱩᱢ᱾ ᱱᱚᱣᱟ ᱠᱚ ᱡᱩᱫᱤ ᱵᱚᱱ ᱟᱫᱟ, ᱟᱵᱚ ᱥᱟᱱᱟᱢ ᱵᱚᱱ ᱟᱫ ᱪᱟᱵᱟᱜᱼᱟ᱾ ᱮ ᱢᱟᱹᱡᱷᱤ ᱵᱟᱵᱟ, ᱮ ᱡᱚᱜᱽ ᱢᱟᱹᱡᱷᱤ ᱵᱟᱵᱟ, ᱟᱵᱮᱱ ᱦᱚᱸ ᱱᱚᱰᱮ ᱫᱚᱝ ᱮᱱᱮᱡ ᱵᱮᱱ ᱪᱷᱩᱴᱟᱹᱣ ᱟᱠᱟᱱᱟ? ᱟᱯᱮᱭᱟᱜ ᱫᱚ ᱟᱨ 5 ᱢᱤᱱᱤᱴ ᱢᱮᱱᱟᱜᱼᱟ᱾ ᱟᱯᱮᱭᱟᱜ ᱫᱚ ᱟᱨ 5 ᱢᱤᱱᱤᱴ ᱢᱮᱱᱟᱜᱼᱟ᱾ ᱥᱟᱹᱛ ᱥᱟᱯᱲᱟᱣ ᱠᱟᱛᱮ ᱜᱨᱤᱱ ᱨᱩᱢ ᱛᱮ ᱦᱤᱡᱩᱜ ᱞᱟᱹᱜᱤᱫ ᱱᱮᱦᱚᱨᱟᱭ ᱠᱟᱱᱟ ᱢᱩᱨᱢᱩ ᱨᱩᱥᱤᱠᱟ ᱜᱟᱭᱟᱱ ᱢᱚᱦᱚᱞ᱾ ᱥᱟᱱᱟᱢᱟᱜ ᱞᱮ ᱠᱟᱹᱢᱤᱭᱟ, ᱨᱟᱭᱵᱟᱹᱥᱤᱭᱟᱹ ᱜᱮ ᱦᱮᱡ ᱦᱚᱪᱚᱣᱟᱭ ᱢᱮᱥᱮ ᱦᱟᱸᱜ᱾ ᱢᱟᱹᱡᱷᱤ ᱵᱟᱵᱟ, ᱡᱚᱜᱽ ᱢᱟᱹᱡᱷᱤ ᱵᱟᱵᱟ, ᱟᱹᱛᱩ ᱯᱮᱲᱟ, ᱫᱤᱥᱚᱢ ᱯᱮᱲᱟ, ᱥᱟᱱᱟᱢ ᱠᱚᱛᱮ ᱫᱚ ᱤᱧ ᱫᱚ ᱤᱠᱟᱹ ᱠᱟᱹᱧ ᱯᱮ᱾ ᱵᱤᱴᱤ᱾ ᱤᱧ ᱟᱯᱮᱭᱟᱜ ᱠᱟᱛᱷᱟ ᱠᱚ ᱟᱸᱡᱚᱢ ᱠᱟᱛᱮ ᱱᱚᱣᱟ ᱡᱟᱱᱟᱢᱤᱭᱟᱹ ᱥᱟᱶᱛᱟᱧ ᱩᱨᱩᱢ ᱠᱮᱫᱟ᱾ ᱵᱤᱴᱤ᱾ ᱟᱹᱱ ᱟᱹᱨᱤᱪᱟᱹᱞᱤ ᱨᱮᱱᱟᱜ ᱢᱟᱹᱱ ᱢᱚᱦᱚᱛ ᱤᱧ ᱵᱩᱡᱷᱟᱹᱣ ᱛᱤᱭᱳᱜ ᱠᱮᱫᱟ᱾ ᱵᱤᱴᱤ᱾ ᱤᱧ ᱡᱟᱦᱟᱸ ᱠᱚᱧ ᱠᱷᱚᱡ ᱞᱮᱫᱟ, ᱩᱱᱠᱩ ᱫᱤᱠᱩ ᱞᱮᱠᱟ ᱜᱟᱹᱰᱤ ᱯᱮᱨᱮᱡ ᱯᱟᱞᱚᱝᱠᱚ, ᱟᱞᱢᱟᱨᱤ, ᱯᱷᱨᱤᱡᱽ, ᱢᱚᱴᱚᱨ ᱥᱟᱭᱠᱮᱞ ᱨᱮᱱᱟᱜ ᱞᱟᱹᱠᱛᱤ ᱵᱟᱹᱱᱩᱜᱼᱟ᱾ ᱤᱧ ᱫᱚ ᱮᱠᱮᱱ ᱢᱤᱫᱴᱮᱱ ᱠᱟᱛᱮ ᱵᱟᱹᱴᱤ ᱞᱚᱴᱟ ᱜᱤᱞᱟᱥ ᱠᱟᱛᱮ ᱜᱮ᱾ ᱦᱮᱸ, ᱛᱟᱹᱭ ᱜᱮ, ᱛᱟᱹᱭ ᱜᱮ, ᱜᱚᱲᱚᱢ ᱠᱩᱲᱤ᱾ ᱤᱢᱟᱹᱧ ᱯᱮ᱾ ᱛᱟᱹᱭ ᱜᱮ᱾ ᱱᱚᱜᱼᱚᱭ ᱥᱤᱨᱟᱱᱤ, ᱟᱹᱰᱤ ᱟᱹᱰᱤ ᱥᱟᱨᱦᱟᱣ᱾ ᱟᱵᱚ ᱥᱟᱶᱛᱟ ᱨᱮ ᱡᱟᱶᱟᱭ ᱠᱚ ᱠᱟᱹᱣᱰᱤ ᱥᱮ ᱡᱤᱱᱤᱥ ᱯᱟᱹᱛᱤ ᱮᱢ ᱨᱮᱭᱟᱜ ᱪᱚᱞᱚᱱ ᱵᱟᱹᱱᱩᱜ ᱠᱷᱟᱹᱛᱤᱨ ᱛᱮ ᱟᱵᱚᱨᱮᱱ ᱦᱚᱯᱚᱱ ᱮᱨᱟ ᱢᱤᱥᱨᱟ ᱡᱟᱶᱟᱭ ᱚᱲᱟᱜ ᱨᱮ ᱥᱩᱞᱩᱠ ᱱᱤᱨᱟᱹᱭ ᱛᱮᱠᱚ ᱥᱚᱝᱥᱟᱨ ᱫᱟᱲᱮᱭᱟᱜ ᱠᱟᱱᱟ᱾ ᱵᱟᱝ ᱵᱚᱱ ᱫᱟᱞ ᱛᱚᱞᱮᱫ ᱠᱚᱣᱟ, ᱵᱟᱝ ᱵᱚᱱ ᱱᱟᱦᱟᱪᱟᱨᱮᱫ ᱠᱚᱣᱟ᱾ ᱩᱭᱦᱟᱹᱨ ᱫᱚᱦᱚᱭ ᱢᱟᱵᱚᱱ ᱥᱟᱱᱟᱢ, ᱡᱟᱦᱟᱸ ᱛᱤᱱᱟᱹᱜ ᱜᱮ ᱞᱟᱹᱴᱩ ᱦᱚᱲ ᱵᱚᱱ ᱦᱩᱭᱮᱱ, ᱡᱟᱦᱟᱸ ᱛᱤᱱᱟᱹᱜ ᱜᱮᱵᱚᱱ ᱪᱟᱹᱠᱨᱤ ᱵᱟᱹᱠᱨᱤ, ᱵᱟᱝ ᱵᱚᱱ ᱟᱥᱚᱜᱼᱟ, ᱵᱟᱝ ᱵᱚᱱ ᱮᱯᱮᱢᱟ ᱵᱟᱯᱞᱟ ᱨᱮ ᱵᱮᱞᱮᱜᱤᱱ ᱡᱤᱱᱤᱥ᱾ ᱛᱮᱦᱮᱧ ᱱᱩᱭ ᱥᱤᱨᱟᱞᱤ ᱢᱟᱹᱭ ᱞᱮᱠᱟᱜᱮ ᱥᱟᱱᱟᱢ ᱵᱚᱱ ᱵᱩᱡᱷᱟᱹᱣ ᱢᱟ, ᱥᱟᱱᱟᱢ ᱵᱚᱱ ᱜᱮᱭᱟᱱᱚᱜ ᱢᱟ, ᱛᱚᱵᱮᱱᱟ ᱵᱟᱧᱪᱟᱣ ᱛᱟᱦᱮᱱᱟ ᱟᱵᱚᱣᱟᱜ ᱥᱟᱢᱟᱱᱚᱢ ᱥᱟᱶᱛᱟ, ᱛᱚᱵᱮᱱᱟ ᱡᱤᱭᱟᱹᱲ ᱛᱟᱦᱮᱱᱟ ᱨᱤᱞᱟᱹᱢᱟᱞᱟᱹ ᱰᱟᱹᱰᱤ ᱡᱷᱟᱨᱱᱟ ᱫᱟᱜ ᱞᱮᱠᱟ ᱡᱟᱹᱛᱤᱭᱟᱹᱨᱤ ᱞᱟᱠᱪᱟᱨ᱾ ᱡᱚᱛᱷᱟᱛ ᱠᱟᱛᱷᱟ ᱢᱟᱹᱡᱷᱤ ᱦᱟᱲᱟᱢ᱾ ᱥᱟᱹᱨᱤᱜᱮ ᱢᱟᱹᱡᱷᱤ ᱵᱟᱵᱟ, ᱟᱢ ᱟᱹᱰᱤ ᱥᱟᱭ ᱥᱟᱭ ᱥᱟᱨᱦᱟᱣ ᱤᱧ ᱪᱟᱞᱟᱢ ᱠᱟᱱᱟ᱾ ᱟᱨ ᱟᱢᱟᱝ ᱠᱟᱛᱷᱟ ᱞᱮᱠᱟ ᱛᱮᱜᱮ ᱤᱧ ᱦᱚᱸ ᱢᱮᱢᱮᱱ ᱥᱟᱱᱟᱧ ᱠᱟᱱᱟ, ᱟᱵᱚᱣᱟᱜ ᱱᱚᱣᱟ ᱡᱟᱹᱛᱤᱭᱟᱹᱨᱤ ᱥᱟᱶᱛᱟ, ᱟᱵᱚ ᱱᱚᱣᱟ ᱞᱟᱠᱪᱟᱨ, ᱱᱚᱣᱟ ᱠᱚ ᱵᱟᱧᱪᱟᱣ ᱫᱚᱦᱚ ᱞᱟᱹᱜᱤᱫ ᱛᱮᱫᱚ ᱠᱤᱱᱛᱩ ᱟᱹᱛᱩ ᱚᱲᱟᱜ ᱠᱷᱚᱱ ᱮᱛᱚᱦᱚᱵ ᱠᱟᱛᱮ ᱵᱟᱡᱟᱨ ᱥᱟᱦᱟᱨ ᱥᱟᱱᱟᱢ ᱥᱟᱱᱛᱟᱲ ᱚᱠᱛᱚ ᱠᱩᱲᱟᱹᱣ ᱠᱟᱛᱮ ᱱᱩᱭ ᱞᱮᱠᱟᱱ ᱯᱩᱨᱩᱫᱷᱩᱞ ᱴᱷᱮᱱ ᱠᱷᱚᱱ ᱞᱟᱠᱪᱟᱨ ᱥᱮᱬᱟ ᱦᱩᱭ ᱟᱵᱚᱱᱟ᱾ ᱟᱨ ᱟᱹᱛᱩ ᱨᱮ ᱡᱟᱦᱟᱸ ᱛᱤᱱᱟᱹᱜ ᱢᱮᱱᱟᱜ ᱵᱚᱱᱟ ᱢᱟᱹᱡᱷᱤ, ᱫᱤᱥᱚᱢ ᱨᱮ ᱡᱟᱦᱟᱸ ᱛᱤᱱᱟᱹᱜ ᱢᱮᱱᱟᱜ ᱟᱠᱟᱫ ᱵᱚᱱᱟ ᱯᱟᱨᱜᱟᱱᱟ, ᱫᱤᱥᱚᱢ ᱫᱚᱨᱚᱫᱤᱭᱟᱹ, ᱫᱤᱥᱚᱢ ᱞᱟᱹᱣᱲᱤᱭᱟᱹ, ᱥᱟᱱᱟᱢ ᱠᱚᱴᱷᱮᱱ ᱜᱮ ᱢᱮᱱ ᱛᱟᱦᱮᱱ ᱠᱟᱱᱟ, ᱟᱵᱚᱣᱟᱜ ᱞᱟᱠᱪᱟᱨ ᱢᱮᱫ ᱵᱟᱧᱪᱟᱣ ᱞᱟᱹᱭ ᱛᱮᱫᱚ ᱩᱭᱦᱟᱹᱨ ᱦᱩᱭᱩᱜ ᱛᱟᱵᱚᱱᱟ᱾ ᱟᱨ ᱛᱚᱵᱮ ᱟᱱᱟᱜ ᱜᱮ ᱛᱟᱦᱮᱱ ᱛᱟᱵᱚᱱᱟ ᱟᱵᱚᱣᱟᱜ ᱱᱚᱣᱟ ᱥᱟᱶᱛᱟ, ᱵᱟᱧᱪᱟᱜ ᱛᱟᱵᱚᱱᱟ ᱟᱵᱚᱣᱟᱜ ᱞᱟᱠᱪᱟᱨ᱾ ᱦᱳᱭ ᱡᱚᱜᱽ ᱢᱟᱹᱡᱷᱤ ᱫᱟᱫᱟ, ᱚᱱᱟ ᱛᱮᱜᱮ ᱛᱚ ᱤᱧ ᱦᱚᱧ ᱢᱮᱱ ᱡᱩᱴᱤᱡᱟ, ᱚᱞ ᱯᱟᱲᱦᱟᱣ ᱥᱟᱶ ᱥᱟᱶᱛᱮ ᱧᱮᱞ ᱩᱨᱩᱢᱟᱵᱚᱱ ᱡᱟᱱᱟᱢᱤᱭᱟᱹ ᱥᱟᱶᱛᱟ ᱡᱟᱹᱛᱤ ᱫᱷᱚᱨᱚᱢ᱾ ᱟᱯᱲᱮᱭᱟᱜ ᱡᱟᱹᱛᱤᱭᱟᱹᱨᱤ ᱞᱟᱠᱪᱟᱨ ᱵᱟᱝᱵᱚᱱ ᱥᱚᱞᱚᱢ ᱞᱚᱴᱚᱢ᱾ ᱫᱤᱞᱞᱤ, ᱢᱩᱢᱵᱟᱭ, ᱠᱳᱞᱠᱟᱛᱟ ᱡᱟᱦᱟᱸ ᱨᱮᱜᱮ ᱵᱚᱱ ᱛᱟᱦᱮᱱ, ᱥᱮᱴᱮᱨᱚᱜᱼᱟ ᱵᱚᱱ ᱡᱟᱱᱟᱢ ᱵᱷᱤᱴᱟᱹ ᱛᱮ ᱵᱟᱦᱟ ᱥᱚᱦᱨᱟᱭ ᱨᱮ, ᱵᱚᱸᱜᱟ ᱵᱩᱨᱩ ᱨᱮ᱾ ᱨᱟᱡᱽᱟᱹᱨᱤ ᱥᱤᱭᱟᱹᱡᱟᱹᱨᱤ ᱠᱷᱟᱹᱛᱤᱨ ᱵᱟᱝᱵᱚᱱ ᱟᱹᱠᱷᱨᱤᱧᱚᱜᱼᱟ ᱡᱷᱟᱱᱰᱟ ᱞᱟᱛᱟᱨ, ᱵᱟᱝᱵᱚᱱ ᱠᱩᱪᱤᱛᱟ ᱫᱷᱚᱨᱚᱢ ᱰᱟᱦᱟᱨ, ᱟᱨ ᱵᱟᱝᱠᱷᱟᱱ ᱦᱟᱹᱯᱤ ᱦᱟᱹᱯᱤ ᱛᱮ ᱜᱞᱳᱵᱟᱞᱟᱭᱡᱮᱥᱚᱱ ᱨᱮᱭᱟᱜ ᱚᱜᱚᱢ ᱫᱚᱨᱭᱟ ᱨᱮ ᱟᱸᱜᱮᱱ ᱟᱫᱚᱜ ᱥᱟᱶᱛᱟ, ᱡᱟᱦᱟᱸ ᱛᱤᱱᱟᱹᱜ ᱜᱮᱵᱚᱱ ᱛᱮᱭᱟᱨ ᱵᱷᱟᱹᱞᱟᱹᱭ ᱞᱟᱹᱜᱤᱫ ᱜᱟᱶᱛᱟ᱾ ᱦᱮᱸ, ᱚᱱᱟ ᱛᱮᱜᱮ ᱛᱚ, ᱚᱱᱟ ᱛᱮᱜᱮ ᱛᱚ ᱤᱧ ᱦᱚᱸ ᱢᱮᱢᱮᱱ ᱥᱟᱱᱟᱧ ᱠᱟᱱᱟ᱾ ᱠᱤᱥᱟᱹᱬ ᱟᱵᱚᱱ ᱜᱮᱭᱟᱱ ᱵᱟᱸᱫᱤ, ᱞᱟᱥᱮᱨ ᱟᱵᱚᱱ ᱱᱚᱱᱚᱞ ᱦᱟᱹᱛᱤᱭᱟᱹᱨ, ᱨᱟᱡᱟ ᱵᱟᱵᱚᱱ ᱢᱟᱹᱡᱷᱤ ᱯᱟᱨᱜᱟᱱᱟ ᱨᱟᱡᱽ ᱯᱟᱨᱟᱦᱤ, ᱞᱮᱵᱮᱫ ᱜᱩᱸᱰᱟᱹᱭᱟᱵᱚᱱ ᱩᱱᱠᱩ ᱥᱟᱶᱛᱟ ᱵᱟᱹᱭᱨᱤ ᱠᱚᱣᱟᱜ ᱵᱷᱮᱯᱮᱜᱮᱫ ᱤᱛᱟᱹ᱾ ᱦᱮᱸ, ᱨᱚᱢᱚᱱ ᱟᱵᱚᱱ ᱡᱟᱹᱛᱤᱭᱟᱹᱨᱤ ᱞᱟᱠᱪᱟᱨ ᱠᱷᱮᱨᱣᱟᱞ ᱜᱟᱭᱟᱱ ᱢᱟᱰᱣᱟ ᱪᱟᱞᱛᱷᱟ ᱨᱟᱱᱤᱵᱟᱸᱫᱷ ᱵᱟᱸᱠᱩᱲᱟ ᱯᱟᱦᱴᱟ ᱠᱷᱚᱱ ᱡᱟᱦᱟᱸ ᱢᱤᱫ ᱠᱤᱛᱟᱹ ᱜᱟᱭᱟᱱ ᱵᱟᱹᱵᱩ ᱠᱟᱞᱤᱨᱟᱢ ᱢᱩᱨᱢᱩᱣᱟᱜ ᱚᱱᱚᱞ ᱤᱛᱟᱹ, ᱚᱱᱟ ᱜᱟᱭᱟᱱ ᱯᱩᱛᱷᱤ ᱫᱚ ᱱᱚᱰᱮ ᱜᱮᱞᱮ ᱦᱟᱹᱯᱤᱫ ᱠᱮᱫᱟ᱾ ᱢᱟ ᱮᱱᱠᱷᱟᱱ ᱪᱟᱭᱞᱚᱢ ᱨᱮ ᱛᱟᱦᱮᱸᱭᱮᱱᱟ ᱰᱚᱵᱚᱜ ᱡᱚᱦᱟᱨ᱾